ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱜᱩᱱᱢᱟᱱ ᱡᱚᱦᱟᱨ᱾ ᱤᱥᱚᱨ ᱵᱟᱧ ᱥᱟᱨᱦᱟᱣ ᱫᱮ ᱠᱟᱱᱟ ᱛᱮᱦᱮᱧᱟᱜ ᱢᱚᱡᱽ ᱚᱠᱛᱚ ᱞᱟᱹᱜᱤᱫ ᱛᱮ᱾ ᱟᱯᱮ ᱡᱚᱛᱚ ᱠᱚᱦᱚᱸ ᱚᱠᱚᱭ ᱫᱚ ᱤᱥᱚᱨᱟᱜ ᱠᱟᱛᱷᱟ ᱟᱸᱡᱚᱢ ᱞᱟᱹᱜᱤᱫ ᱯᱮ ᱥᱟᱯᱲᱟᱣ ᱜᱮ, ᱥᱟᱹᱨᱤᱜᱮ ᱱᱚᱣᱟ ᱫᱚ ᱢᱤᱫᱴᱮᱱ ᱢᱚᱡᱽ ᱠᱟᱛᱷᱟ ᱠᱟᱱᱟ᱾ ᱟᱨ ᱤᱥᱚᱨᱟᱜ ᱥᱟᱨᱦᱟᱣᱤ ᱞᱮᱠ ᱠᱟᱱᱟ ᱡᱮ ᱜᱷᱟᱱᱮ ᱜᱷᱟᱱᱮ ᱟᱵᱚ ᱫᱚ ᱤᱥᱚᱨ ᱵᱟᱵᱟ ᱱᱚᱣᱟ ᱟᱹᱛ ᱮ ᱮᱢᱟᱵᱚᱱ ᱠᱟᱱᱟ ᱡᱮ ᱟᱵᱚ ᱫᱚ ᱤᱥᱚᱨᱟᱜ ᱠᱟᱛᱷᱟ ᱠᱚᱵᱚᱱ ᱟᱸᱡᱚᱢ ᱫᱟᱲᱮᱭᱟᱜ ᱠᱟᱱᱟ ᱟᱨ ᱵᱚᱱ ᱜᱟᱱᱰᱚᱱ ᱫᱟᱲᱮᱭᱟᱜ ᱠᱟᱱᱟ᱾ ᱟᱫᱚ ᱫᱮᱞᱟ ᱛᱮᱦᱮᱧ ᱦᱚᱸ ᱤᱥᱚᱨ ᱵᱟᱵᱟᱣᱟᱜ ᱠᱟᱛᱷᱟ ᱵᱚᱱ ᱟᱸᱡᱚᱢᱟ᱾ ᱢᱟᱲᱟᱝ ᱨᱮ ᱵᱚᱱ ᱠᱚᱭᱟ ᱟᱨ ᱠᱚᱭ ᱡᱚᱝ ᱛᱮ ᱤᱥᱚᱨ ᱵᱟᱵᱟᱣᱟᱜ ᱛᱤ ᱨᱮᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱚ ᱞᱟᱹᱜᱤᱫ ᱛᱮ᱾ ᱟᱨ ᱞᱮ ᱠᱚᱭᱮᱫ ᱠᱟᱱᱟ ᱵᱟᱵᱟ, ᱱᱤᱭᱟᱹ ᱚᱠᱛᱮ ᱨᱮ ᱟᱞᱮ ᱥᱟᱶᱛᱮ ᱦᱩᱭᱩᱜ ᱢᱮ᱾ ᱡᱮᱢᱚᱱ ᱯᱨᱚᱵᱷᱩ, ᱟᱢᱟᱜ ᱠᱟᱛᱷᱟ ᱠᱚ ᱛᱤᱨᱮ ᱟᱞᱮ ᱫᱚᱞᱮ ᱟᱸᱡᱚᱢᱟ, ᱟᱞᱮ ᱫᱚ ᱟᱢᱟᱜ ᱵᱷᱚᱨ ᱠᱚᱞᱮ ᱧᱟᱢ ᱫᱟᱲᱮᱭᱟᱜ ᱢᱟ᱾ ᱯᱨᱚᱵᱷᱩ, ᱟᱢᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱦᱚᱲ ᱠᱚ ᱵᱷᱚᱨ ᱠᱚ ᱢᱮ᱾ ᱟᱨ ᱥᱟᱱᱟᱢ ᱞᱮᱠᱟᱱ ᱟᱜ ᱠᱚᱴᱟᱜ ᱠᱚ ᱟᱞᱮᱭᱟᱜ ᱡᱤᱭᱚᱱ ᱠᱷᱚᱱ ᱥᱟᱺᱜᱤᱧ ᱢᱮ, ᱡᱮᱢᱚᱱ ᱵᱟᱵᱟ ᱵᱮᱜᱚᱨ ᱟᱜ ᱠᱚᱴ ᱛᱮ ᱟᱞᱮ ᱫᱚ ᱟᱢᱟᱜ ᱠᱟᱛᱷᱟ ᱠᱚᱞᱮ ᱟᱸᱡᱚᱢ ᱫᱟᱲᱮᱭᱟᱜ ᱟᱨ ᱟᱞᱮᱭᱟᱜ ᱡᱤᱭᱚᱱ ᱨᱮ ᱟᱢᱟᱜ ᱵᱷᱚᱨ ᱠᱚᱞᱮ ᱦᱟᱢᱮᱴ ᱫᱟᱲᱮᱭᱟᱜ ᱢᱟ᱾ ᱦᱮᱸ ᱯᱨᱚᱵᱷᱩ, ᱟᱞᱮ ᱥᱟᱱᱟᱢ ᱠᱚ ᱥᱚᱸᱜᱮ ᱛᱮ ᱛᱟᱦᱮᱱ ᱢᱮ, ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱦᱮᱨ ᱠᱚ ᱡᱩᱱᱫᱽᱨᱤ ᱵᱟᱵᱟ ᱡᱤ, ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ, ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱵᱤᱥᱣᱟᱥᱤᱭᱟᱜ ᱵᱷᱟᱹᱜᱤ ᱜᱩᱱ ᱠᱚ, ᱱᱚᱣᱟ ᱵᱚᱦᱚᱜ ᱠᱟᱛᱷᱟ ᱥᱟᱞᱟᱜ ᱟᱵᱚ ᱫᱚᱵᱚᱱ ᱜᱟᱞᱢᱟᱨᱟᱣᱟ᱾ ᱵᱤᱥᱣᱟᱥᱤᱭᱟᱜ ᱵᱷᱟᱹᱜᱤ ᱜᱩᱱ ᱠᱚ᱾ ᱟᱫᱚ ᱱᱚᱣᱟ ᱞᱟᱹᱜᱤᱫ ᱟᱵᱚ ᱫᱚ ᱨᱳᱢᱤ ᱠᱚᱣᱟᱜ ᱪᱤᱴᱷᱤ ᱟᱨ ᱚᱱᱟ ᱨᱮ ᱯᱟᱹᱦᱤᱞ ᱦᱟᱹᱴᱤᱧ ᱟᱨ 8 ᱠᱟᱹᱞᱤ ᱠᱷᱚᱱ 17 ᱠᱟᱹᱞᱤ ᱵᱚᱱ ᱯᱟᱲᱦᱟᱣᱟ᱾ ᱟᱫᱚ ᱱᱚᱰᱮ ᱫᱚ ᱱᱚᱝᱠᱟ ᱚᱞ ᱠᱟᱱᱟ, ᱯᱟᱹᱦᱤᱞ ᱨᱮᱜᱮ ᱤᱧ ᱫᱚ ᱡᱤᱥᱩ ᱢᱟᱹᱥᱤ ᱦᱚᱛᱮᱛᱮ ᱟᱯᱮ ᱥᱟᱱᱟᱢ ᱠᱚ ᱤᱭᱟᱹᱛᱮ ᱤᱧ ᱨᱮᱱ ᱤᱥᱚᱨᱤᱧ ᱜᱩᱱ ᱢᱟᱱᱟᱣ ᱡᱚᱦᱟᱨᱟᱭ ᱠᱟᱱᱟ᱾ ᱮᱱᱛᱮ ᱟᱯᱮᱭᱟᱜ ᱵᱤᱥᱣᱟᱹᱥ ᱨᱮᱭᱟᱜ ᱠᱟᱛᱷᱟ ᱫᱚ ᱜᱚᱴᱟ ᱫᱷᱟᱹᱨᱛᱤ ᱨᱮ ᱯᱟᱥᱱᱟᱣ ᱟᱠᱟᱱᱟ᱾ ᱤᱥᱚᱨ ᱨᱮᱱ ᱦᱚᱯᱚᱱ ᱨᱮᱭᱟᱜ ᱵᱷᱟᱜᱮ ᱥᱚᱢᱵᱟᱫ ᱯᱨᱚᱪᱟᱨ ᱛᱮ ᱤᱧᱟᱹᱜ ᱜᱚᱴᱟ ᱚᱱᱛᱚᱨ ᱛᱮ ᱤᱧ ᱫᱚ ᱤᱥᱚᱨᱤᱧ ᱥᱮᱵᱟᱣᱟᱭ ᱠᱟᱱᱟ᱾ ᱤᱧ ᱫᱚ ᱛᱤᱱᱟᱹᱜ ᱫᱷᱟᱣ ᱤᱧ ᱠᱚᱭᱡᱚᱝ ᱠᱟᱱ, ᱩᱱᱟᱹᱜ ᱫᱷᱟᱣ ᱜᱮ ᱟᱯᱮᱧ ᱫᱤᱥᱟᱹ ᱟᱠᱟᱫ ᱯᱮᱭᱟ᱾ ᱟᱨ ᱚᱱᱟ ᱨᱮᱱ ᱜᱚᱦᱟ ᱫᱚ ᱩᱱᱤᱜᱮ᱾ ᱤᱧᱟᱹᱜ ᱠᱚᱭᱡᱚᱝ ᱫᱚ ᱱᱚᱣᱟ ᱜᱮ, ᱡᱟᱦᱟᱸ ᱞᱮᱠᱟᱛᱮ ᱤᱥᱚᱨᱟᱜ ᱥᱟᱱᱟᱛᱮ ᱡᱮᱢᱚᱱ ᱟᱯᱮ ᱴᱷᱮᱱᱤᱧ ᱥᱮᱱ ᱫᱟᱲᱮᱭᱟᱜ ᱟᱨ ᱟᱯᱮ ᱫᱟᱲᱮ ᱦᱚᱪᱚ ᱯᱮ ᱞᱟᱹᱜᱤᱫ ᱡᱮᱢᱚᱱ ᱡᱟᱦᱟᱱ ᱡᱤᱣᱟᱱᱟᱜ ᱫᱟᱭᱟ ᱫᱟᱱᱤᱧ ᱮᱢ ᱦᱟᱹᱴᱤᱧ ᱫᱟᱲᱮᱭᱟᱯᱮ᱾ ᱚᱱᱟᱛᱮ ᱟᱯᱮ ᱛᱩᱞᱩᱡ ᱧᱟᱯᱟᱢᱚᱜ ᱤᱧ ᱢᱮᱱ ᱡᱚᱝ ᱠᱟᱱᱟ᱾ ᱱᱚᱣᱟ ᱫᱚ ᱦᱩᱭᱩᱜ ᱠᱟᱱᱟ ᱟᱵᱚ ᱥᱟᱱᱟᱢ ᱠᱚ ᱡᱮᱢᱚᱱ ᱟᱯᱟᱱ ᱟᱹᱯᱤᱱ ᱵᱤᱥᱣᱟᱹᱥ ᱠᱷᱚᱱ ᱩᱫᱽᱜᱟᱹᱣ ᱵᱚᱱ ᱧᱟᱢ᱾ ᱮ ᱵᱚᱭᱦᱟ ᱠᱚ, ᱱᱚᱣᱟ ᱠᱟᱛᱷᱟ ᱛᱮ ᱵᱟᱰᱟᱭ ᱯᱮ, ᱰᱷᱮᱨ ᱫᱷᱟᱣ ᱟᱯᱮ ᱴᱷᱮᱱ ᱪᱟᱞᱟᱜ ᱥᱟᱱᱟ ᱞᱤᱫᱤᱧ ᱨᱮᱦᱚᱸ, ᱱᱤᱛ ᱦᱟᱹᱵᱤᱡ ᱟᱠᱚᱴᱟᱜ ᱫᱚ ᱦᱮᱡ ᱟᱹᱧ ᱠᱟᱱ ᱜᱮᱭᱟ᱾ ᱪᱮᱫ ᱞᱮᱠᱟ ᱮᱴᱟᱜ ᱮᱴᱟᱜ ᱡᱟᱭᱜᱟ ᱠᱚᱨᱮ ᱵᱚᱸᱜᱟᱱ ᱦᱚᱲ ᱡᱟᱹᱛ ᱨᱮᱱ ᱠᱚ ᱛᱟᱞᱟᱨᱮ ᱯᱨᱚᱪᱟᱨ ᱠᱟᱛᱮ ᱡᱚ ᱤᱧ ᱧᱟᱢ ᱟᱠᱟᱫ, ᱚᱱᱠᱟ ᱜᱮ ᱟᱯᱮ ᱠᱚ ᱛᱟᱞᱟ ᱨᱮᱦᱚᱸ ᱛᱷᱚᱲᱟ ᱡᱚ ᱧᱟᱢ ᱨᱮᱭᱟᱜ ᱟᱸᱥ ᱛᱮ ᱟᱯᱮ ᱴᱷᱮᱱ ᱪᱟᱞᱟᱜ ᱤᱧ ᱢᱮᱱ ᱡᱚᱝ ᱠᱟᱱᱟ᱾ ᱡᱩᱱᱟᱹᱱᱤ ᱠᱚ ᱟᱨ ᱚᱥᱚᱵᱷᱚ ᱠᱚ, ᱟᱹᱠᱤᱞᱟᱱ ᱠᱚ, ᱵᱮᱵᱩᱡᱽ ᱠᱚ ᱟᱨ ᱥᱟᱱᱟᱢ ᱠᱚ ᱴᱷᱮᱱ ᱜᱮ ᱤᱧ ᱫᱚ ᱨᱤᱱ ᱟᱠᱟᱫ ᱦᱚᱲ ᱞᱮᱠᱟ ᱠᱟᱹᱱᱟᱹᱧ᱾ ᱚᱱᱟᱛᱮ ᱚᱠᱚᱭ ᱨᱳᱢ ᱨᱮ ᱢᱮᱱᱟᱜ ᱯᱮ, ᱟᱯᱮ ᱴᱷᱮᱱ ᱦᱚᱸ ᱡᱤᱥᱩ ᱢᱟᱹᱥᱤ ᱨᱮᱭᱟᱜ ᱵᱷᱟᱜᱮ ᱥᱚᱢᱵᱟᱫ ᱡᱟᱹᱦᱤᱨ ᱟᱯᱮ ᱞᱟᱹᱜᱤᱫ ᱫᱚᱧ ᱠᱷᱟᱲᱟ ᱜᱮᱭᱟ᱾ ᱮᱱᱛᱮ ᱵᱷᱟᱜᱮ ᱥᱚᱢᱵᱟᱫ ᱨᱮᱭᱟᱜ ᱫᱚ ᱵᱟᱹᱧ ᱞᱟᱡᱟᱜ ᱠᱟᱱᱟ, ᱪᱮᱫᱟᱜ ᱡᱮ ᱚᱱᱟ ᱫᱚ ᱢᱤᱫ ᱯᱟᱹᱛᱭᱟᱹᱜ ᱠᱚ ᱞᱟᱹᱜᱤᱫ ᱵᱟᱧᱪᱟᱣ ᱨᱮᱭᱟᱜ ᱤᱥᱚᱨᱟᱜ ᱢᱤᱫᱴᱮᱱ ᱫᱟᱲᱮ ᱠᱟᱱᱟ, ᱡᱤᱦᱩᱫᱤ ᱠᱚ ᱞᱟᱹᱜᱤᱫ ᱦᱚᱸ ᱯᱟᱹᱦᱤᱞ ᱟᱨ ᱡᱩᱱᱟᱹᱱᱤ ᱠᱚ ᱞᱟᱹᱜᱤᱫ ᱦᱚᱸ᱾ ᱮᱱᱛᱮ ᱚᱱᱟᱨᱮ ᱤᱥᱚᱨᱟᱜ ᱫᱷᱚᱨᱚᱢ ᱥᱚᱫᱚᱨᱚᱜ ᱠᱟᱱᱟ ᱵᱤᱥᱣᱟᱹᱥ ᱛᱮ ᱯᱟᱹᱛᱭᱟᱹᱣ ᱞᱟᱹᱜᱤᱫ ᱜᱮ, ᱪᱮᱫ ᱞᱮᱠᱟ ᱚᱞ ᱟᱠᱟᱱᱟ, ᱢᱮᱱᱠᱷᱟᱱ ᱫᱷᱚᱨᱚᱢᱤᱡ ᱫᱚ ᱯᱟᱹᱛᱭᱟᱹᱣ ᱛᱮᱜᱮ ᱡᱤᱣᱮᱫ ᱮ ᱛᱟᱦᱮᱱᱟ᱾ ᱤᱥᱚᱨᱮ ᱥᱟᱨᱦᱟᱣ ᱠᱚᱜ ᱢᱟ᱾ ᱴᱷᱤᱠ ᱜᱮᱭᱟ, ᱱᱚᱣᱟ ᱫᱚ ᱨᱳᱢᱤ ᱠᱚᱣᱟᱜ ᱪᱤᱴᱷᱤ ᱠᱷᱚᱱ ᱟᱵᱚ ᱫᱚᱵᱚᱱ ᱯᱟᱲᱦᱟᱣ ᱠᱮᱫᱟ᱾ ᱨᱳᱢᱤ ᱠᱚ ᱞᱟᱹᱜᱤᱫ ᱪᱤᱴᱷᱤ ᱫᱚ ᱟᱯᱚᱥᱛᱚᱞ ᱯᱚᱞ ᱦᱚᱛᱮᱛᱮ ᱚᱞ ᱞᱮᱱᱟ, ᱟᱨ ᱩᱱᱤ ᱫᱚ ᱚᱱᱟ ᱨᱳᱢ ᱨᱮᱱ ᱵᱤᱥᱣᱟᱹᱥᱤ ᱠᱚ ᱚᱱᱟ ᱪᱤᱴᱷᱤ ᱫᱚᱭ ᱚᱞ ᱟᱠᱚ ᱠᱟᱱᱟ᱾ ᱨᱳᱢᱤ ᱠᱚᱣᱟᱜ ᱪᱤᱴᱷᱤ ᱫᱚ ᱥᱟᱱᱟᱢ ᱠᱷᱚᱱ ᱡᱤᱞᱤᱧ ᱪᱤᱴᱷᱤ ᱠᱟᱱᱟ, ᱟᱨ ᱱᱚᱣᱟ ᱨᱮᱫᱚ ᱟᱭᱢᱟ ᱩᱛᱟᱹᱨ ᱫᱷᱚᱨᱚᱢ ᱥᱤᱠᱷᱱᱟᱹᱛ ᱠᱚ ᱢᱮᱱᱟᱜᱼᱟ᱾ ᱟᱨ ᱚᱱᱟ ᱛᱮᱜᱮ ᱯᱟᱥᱮᱡ ᱱᱚᱣᱟ ᱪᱤᱴᱷᱤ ᱠᱚ ᱢᱩᱫᱽᱨᱮ, ᱵᱟᱭᱵᱮᱞ ᱨᱮ ᱪᱤᱴᱷᱤ ᱠᱚ ᱢᱩᱫᱽᱨᱮ ᱱᱚᱣᱟ ᱫᱚ ᱯᱟᱹᱦᱤᱞ ᱴᱷᱟᱹᱭ ᱨᱮ ᱢᱮᱱᱟᱜᱼᱟ᱾ ᱨᱳᱢᱤ ᱠᱚᱣᱟᱜ ᱪᱤᱴᱷᱤ ᱫᱚ ᱡᱤᱭᱚᱱ ᱵᱚᱫᱚᱞ ᱪᱤᱴᱷᱤ ᱠᱟᱱᱟ᱾ ᱱᱚᱣᱟ ᱪᱤᱴᱷᱤ ᱯᱟᱲᱦᱟᱣ ᱛᱮ ᱢᱟᱨᱴᱤᱱ ᱞᱩᱛᱷᱟᱨᱟᱜ ᱡᱤᱭᱚᱱ ᱫᱚ ᱵᱚᱫᱚᱞ ᱞᱮᱱᱟ᱾ ᱛᱤᱱᱨᱮ ᱩᱱᱤ ᱫᱚ 17 ᱠᱟᱹᱞᱤ, ᱢᱮᱛᱟᱜ ᱢᱮ ᱯᱟᱹᱦᱤᱞ ᱦᱟᱹᱴᱤᱧ ᱨᱮᱭᱟᱜ 17 ᱠᱟᱹᱞᱤ ᱨᱮᱭᱟᱜ ᱢᱩᱪᱟᱹᱫ ᱞᱟᱭᱤᱱ ᱮ ᱯᱟᱲᱦᱟᱣ ᱠᱮᱫᱟ, ᱚᱠᱟᱨᱮ ᱚᱞ ᱟᱠᱟᱱ, ᱢᱮᱱᱠᱷᱟᱱ ᱫᱷᱚᱨᱚᱢᱤᱡ ᱫᱚ ᱯᱟᱹᱛᱭᱟᱹᱣ ᱛᱮᱜᱮ ᱡᱤᱣᱮᱫ ᱮ ᱛᱟᱦᱮᱱᱟ, ᱚᱱᱟᱛᱮ ᱩᱱᱤᱭᱟᱜ ᱡᱤᱭᱚᱱ ᱫᱚ ᱵᱚᱫᱚᱞ ᱮᱱᱟ᱾ ᱟᱨ ᱛᱤᱱᱨᱮ ᱩᱱᱤᱭᱟᱜ ᱡᱤᱭᱚᱱ ᱵᱚᱫᱚᱞ ᱮᱱ ᱠᱷᱟᱱ, ᱩᱱ ᱚᱠᱛᱮ ᱨᱮ ᱚᱠᱟ ᱢᱟᱱᱰᱤ ᱨᱮᱠᱚ ᱛᱟᱦᱮᱸ ᱠᱟᱱ, ᱚᱱᱟᱨᱮ ᱵᱟᱹᱲᱤᱡᱟᱜ ᱠᱚ ᱪᱟᱞᱟᱜ ᱠᱟᱱ ᱛᱟᱦᱮᱸ, ᱩᱱᱤ ᱫᱚ ᱚᱱᱟᱭ ᱵᱤᱨᱳᱫᱷ ᱠᱮᱫᱟ᱾ ᱟᱨ ᱤᱱᱟᱹ ᱛᱟᱭᱚᱢ ᱠᱷᱚᱱ ᱜᱮ ᱩᱱᱤᱭᱟᱜ ᱵᱤᱨᱳᱫᱷ ᱤᱭᱟᱹ ᱛᱮᱜᱮ ᱟᱵᱚ ᱫᱚ ᱯᱨᱚᱴᱮᱥᱴᱮᱱᱴ ᱢᱤᱫᱴᱮᱱ ᱫᱚᱞ ᱵᱟᱵᱚᱫ ᱛᱮ ᱟᱵᱚ ᱫᱚᱵᱚᱱ ᱵᱟᱰᱟᱭ ᱧᱟᱢᱮᱫ ᱠᱟᱱᱟ᱾ ᱨᱳᱢᱤ ᱠᱚᱣᱟᱜ ᱪᱤᱴᱷᱤ ᱯᱟᱲᱦᱟᱣ ᱛᱮ ᱡᱚᱱ ᱣᱮᱥᱞᱤᱭᱟᱜ ᱡᱤᱭᱚᱱ ᱦᱚᱸ ᱵᱚᱫᱚᱞ ᱞᱮᱱ ᱛᱟᱭᱟ᱾ ᱟᱨ ᱩᱱᱤᱭᱟᱜ ᱡᱤᱭᱚᱱ ᱵᱚᱫᱚᱞ ᱮᱱᱛᱮ ᱤᱝᱞᱮᱱᱰ ᱨᱮ ᱢᱟᱨᱟᱝ ᱡᱟᱜᱽᱣᱟᱨ ᱦᱮᱡ ᱞᱮᱱᱟ᱾ ᱱᱚᱣᱟ ᱪᱤᱴᱷᱤ ᱫᱚ ᱛᱮᱦᱮᱧ ᱦᱚᱸ ᱢᱟᱱᱣᱟ ᱠᱚᱣᱟᱜ ᱡᱤᱭᱚᱱᱮ ᱵᱚᱫᱚᱞᱮᱫ ᱠᱟᱱᱟ᱾ ᱡᱩᱫᱤ ᱟᱯᱮ ᱠᱚ ᱢᱩᱫᱽᱨᱮ ᱡᱟᱦᱟᱸᱭ ᱱᱚᱣᱟ ᱪᱤᱴᱷᱤ ᱵᱟᱯᱮ ᱯᱟᱲᱦᱟᱣ ᱟᱠᱟᱫ ᱠᱷᱟᱱ, ᱤᱧ ᱱᱮᱦᱚᱨ ᱯᱮ ᱠᱟᱱᱟ, ᱡᱟᱹᱨᱩᱲ ᱜᱮ ᱱᱚᱣᱟ ᱪᱤᱴᱷᱤ ᱯᱟᱲᱦᱟᱣ ᱛᱟᱵᱚᱱ ᱯᱮ᱾ ᱮᱱᱛᱮᱫ ᱱᱚᱣᱟ ᱪᱤᱴᱷᱤ ᱯᱟᱲᱦᱟᱣ ᱛᱮ ᱡᱤᱭᱚᱱ ᱨᱮ ᱵᱚᱫᱚᱞ ᱦᱤᱡᱩᱜᱼᱟ᱾ ᱱᱚᱣᱟ ᱪᱤᱴᱷᱤ ᱯᱟᱲᱦᱟᱣ ᱛᱮ ᱟᱭᱢᱟ ᱩᱛᱟᱹᱨ ᱟᱵᱚ ᱫᱚ ᱫᱷᱚᱨᱚᱢ ᱥᱤᱫᱽᱫᱷᱟᱱᱛ ᱠᱚ, ᱫᱷᱚᱨᱚᱢ ᱪᱮᱪᱮᱫᱟᱜ ᱠᱚᱵᱚᱱ ᱵᱟᱰᱟᱭ ᱫᱟᱲᱮᱭᱟᱜᱼᱟ᱾ ᱡᱮᱞᱮᱠᱟ ᱵᱟᱧᱪᱟᱜ ᱵᱟᱵᱚᱫ ᱛᱮ, ᱫᱷᱚᱨᱚᱢ ᱵᱟᱵᱚᱫ ᱛᱮ, ᱥᱚᱱᱚᱛ ᱡᱤᱵᱚᱱ ᱵᱟᱵᱚᱫ ᱛᱮ, ᱟᱨ ᱟᱭᱢᱟ ᱞᱮᱠᱟᱱᱟᱜ ᱛᱮ᱾ ᱡᱩᱫᱤ ᱟᱵᱚ ᱫᱚ ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 7 ᱠᱟᱹᱞᱤ ᱵᱚᱱ ᱯᱟᱲᱦᱟᱣ ᱞᱮᱠᱷᱟᱱ, ᱱᱚᱰᱮ ᱫᱚ ᱟᱵᱚ ᱫᱚ ᱟᱯᱚᱥᱛᱚᱞ ᱯᱚᱞ ᱟᱡ ᱵᱟᱵᱚᱫ ᱛᱮ ᱯᱚᱨᱤᱪᱚᱭ ᱮ ᱮᱢᱚᱜ ᱠᱟᱱᱟ, ᱚᱱᱟ ᱵᱟᱵᱚᱫ ᱵᱚᱱ ᱯᱟᱲᱦᱟᱣ ᱧᱟᱢᱮᱫ ᱠᱟᱱᱟ᱾ ᱟᱵᱚ ᱫᱚ ᱯᱟᱹᱦᱤᱞ ᱠᱟᱹᱞᱤ ᱨᱮᱵᱚᱱ ᱯᱟᱲᱦᱟᱣ ᱞᱮᱠᱷᱟᱱ, ᱯᱟᱹᱦᱤᱞ ᱠᱟᱹᱞᱤ ᱨᱮᱭᱟᱜ ᱯᱟᱹᱦᱤᱞ ᱞᱟᱭᱤᱱ ᱨᱮ ᱢᱮᱱᱫᱟᱭ, ᱩᱱᱤ ᱫᱚ ᱡᱤᱥᱩ ᱢᱟᱹᱥᱤ ᱨᱮᱱ ᱜᱩᱞᱟᱢ ᱠᱟᱱᱟᱭ᱾ ᱯᱚᱞᱩᱥ ᱫᱚ ᱟᱡ ᱛᱮ ᱡᱤᱥᱩ ᱨᱮᱱ ᱜᱩᱞᱟᱢᱮ ᱧᱩᱢᱜᱚᱜ ᱠᱟᱱᱟ᱾ ᱚᱱᱟ ᱨᱮᱭᱟᱜ ᱢᱚᱛᱞᱚᱵ ᱫᱚ ᱪᱮᱫ? ᱱᱚᱣᱟ ᱠᱟᱱᱟ ᱡᱮ ᱡᱮᱞᱮᱠᱟ ᱢᱤᱫᱴᱮᱱ ᱜᱩᱞᱟᱢ ᱫᱚ ᱟᱡ ᱨᱮᱱ ᱢᱟᱹᱞᱤᱠᱟᱜ ᱠᱟᱛᱷᱟ ᱦᱩᱠᱩᱢᱮ ᱵᱟᱛᱟᱣᱮᱫ ᱠᱟᱱᱟ, ᱚᱱᱠᱟ ᱜᱮ ᱟᱯᱚᱥᱛᱚᱞ ᱯᱚᱞ ᱫᱚ ᱢᱟᱹᱥᱤᱭᱟᱜ ᱦᱩᱠᱩᱢᱮ ᱵᱟᱛᱟᱣᱮᱫ ᱠᱟᱱᱟ᱾ ᱤᱱᱟᱹ ᱠᱟᱛᱮ ᱚᱱᱟ ᱯᱟᱹᱦᱤᱞ ᱠᱟᱹᱞᱤ ᱨᱮᱭᱟᱜ ᱞᱟᱦᱟ ᱥᱮᱫ ᱟᱨᱵᱚᱱ ᱯᱟᱲᱦᱟᱣ ᱞᱮᱠᱷᱟᱱ, ᱚᱸᱰᱮ ᱫᱚ ᱟᱯᱚᱥᱛᱚᱞ ᱯᱚᱞ ᱟᱡ ᱵᱟᱵᱚᱫ ᱛᱮ ᱢᱮᱱᱮᱫ ᱠᱟᱱᱟ, ᱩᱱᱤ ᱫᱚᱭ ᱟᱯᱚᱥᱛᱚᱞ ᱠᱟᱱᱟ᱾ ᱟᱯᱚᱥᱛᱚᱞ ᱨᱮᱭᱟᱜ ᱢᱟᱱᱮ ᱫᱚ ᱠᱟᱱᱟ ᱢᱤᱫᱴᱮᱱ ᱵᱤᱥᱮᱥ ᱠᱟᱹᱢᱤ ᱞᱟᱹᱜᱤᱫ ᱠᱳᱞ ᱦᱚᱪᱚ ᱟᱠᱟᱱ ᱦᱚᱲ᱾ ᱯᱚᱞᱩᱥ ᱫᱚ ᱢᱤᱫᱴᱮᱱ ᱵᱤᱥᱮᱥ ᱠᱟᱹᱢᱤ ᱞᱟᱹᱜᱤᱫ, ᱢᱮᱛᱟᱜ ᱢᱮ, ᱵᱚᱸᱜᱟᱱ ᱡᱟᱹᱛ ᱦᱚᱲ ᱠᱚ ᱛᱟᱞᱟᱨᱮ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱟᱯᱚᱥᱛᱚᱞ ᱢᱮᱱ ᱠᱟᱛᱮ ᱠᱳᱞ ᱦᱚᱪᱚ ᱞᱮᱱᱟ᱾ ᱤᱱᱟᱹ ᱠᱟᱛᱮ ᱟᱵᱚ ᱫᱚ ᱡᱩᱫᱤ ᱯᱟᱹᱦᱤᱞ ᱠᱟᱹᱞᱤ ᱨᱮᱭᱟᱜ ᱠᱷᱚᱱ 4 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱱᱚᱣᱟ ᱵᱚᱱ ᱧᱮᱞᱮᱫ ᱠᱟᱱᱟ ᱡᱮ ᱟᱯᱚᱥᱛᱚᱞ ᱯᱚᱞ ᱫᱚᱭ ᱵᱷᱟᱹᱜᱤ ᱥᱚᱢᱵᱟᱫ ᱯᱨᱚᱪᱟᱨᱤᱡ ᱠᱟᱱᱟ᱾ ᱩᱱᱤ ᱫᱚ ᱵᱷᱟᱹᱜᱤ ᱥᱚᱢᱵᱟᱫ ᱮ ᱯᱨᱚᱪᱟᱨᱮᱫ ᱠᱟᱱ ᱛᱟᱦᱮᱸᱜᱼᱟ᱾ ᱟᱨ 5ᱭᱟᱜ ᱠᱟᱹᱞᱤ ᱠᱷᱚᱱ 7 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟ ᱵᱚᱱ ᱵᱟᱰᱟᱭ ᱧᱟᱢᱮᱫ ᱠᱟᱱᱟ ᱡᱮ ᱯᱚᱞ ᱫᱚ ᱢᱤᱫᱴᱮᱱ ᱢᱤᱥᱱᱟᱨᱤ ᱠᱟᱱᱟᱭ ᱟᱨ ᱩᱱᱤ ᱫᱚ ᱮᱴᱟᱜ ᱡᱟᱭᱜᱟ ᱨᱮ ᱪᱟᱞᱟᱣ ᱠᱟᱛᱮ ᱤᱥᱥᱚᱨᱟᱜ ᱮ ᱠᱟᱹᱢᱤᱭᱮᱫ ᱠᱟᱱᱟ᱾ ᱛᱮᱦᱮᱧ ᱫᱚ ᱠᱷᱟᱥ ᱠᱟᱭᱛᱮ 8 ᱠᱟᱹᱞᱤ ᱠᱷᱚᱱ 17 ᱠᱟᱹᱞᱤ ᱟᱵᱚ ᱫᱚᱵᱚᱱ ᱧᱮᱞᱟ ᱟᱨ ᱚᱸᱰᱮ ᱟᱵᱚ ᱫᱚ ᱢᱤᱫᱴᱮᱱ ᱵᱤᱥᱣᱟᱹᱥᱤᱭᱟᱜ ᱵᱷᱟᱜᱤ ᱜᱩᱱ ᱠᱚ ᱵᱟᱵᱚᱫ ᱛᱮ ᱟᱵᱚ ᱫᱚᱵᱚᱱ ᱵᱟᱰᱟᱭᱟ᱾ ᱛᱮᱦᱮᱧ ᱫᱚ ᱟᱵᱚ ᱫᱚ ᱱᱚᱣᱟ ᱵᱚᱱ ᱧᱮᱞ ᱨᱮᱭᱟᱜ ᱵᱚᱱ ᱠᱩᱨᱩᱢᱩᱴᱩᱭᱟ, ᱢᱤᱫᱴᱮᱱ ᱵᱤᱥᱣᱟᱹᱥᱤᱭᱟᱜ ᱵᱷᱟᱜᱤ ᱜᱩᱱ ᱠᱚ ᱥᱮ ᱥᱚᱵᱷᱟᱣ ᱠᱚᱫᱚ ᱪᱮᱫ ᱠᱚ ᱦᱩᱭᱩᱜ ᱡᱟᱹᱨᱩᱲ ᱠᱟᱱᱟ ᱢᱮᱱᱛᱮ᱾ ᱟᱯᱚᱥᱛᱚᱞ ᱯᱚᱞ ᱫᱚ ᱢᱤᱫᱴᱮᱱ ᱵᱤᱥᱣᱟᱹᱥᱤ ᱦᱚᱸᱭ ᱛᱟᱦᱮᱸ ᱠᱟᱱᱟ, ᱚᱱᱟᱛᱮ ᱩᱱᱤᱭᱟᱜ ᱡᱤᱭᱚᱱ ᱠᱷᱚᱱ ᱜᱮ ᱢᱤᱫ ᱵᱟᱨ ᱠᱟᱛᱷᱟ ᱠᱚᱵᱚᱱ ᱪᱮᱫᱟ᱾ ᱴᱷᱤᱠ ᱜᱮᱭᱟ, ᱛᱚᱵᱮ ᱢᱤᱫᱴᱮᱱ ᱵᱤᱥᱣᱟᱹᱥᱤᱭᱟᱜ ᱵᱷᱟᱜᱤ ᱜᱩᱱ ᱠᱚᱫᱚ ᱪᱮᱫ ᱠᱚ ᱦᱩᱭᱩᱜ ᱡᱟᱹᱨᱩᱲ ᱠᱟᱱᱟ? ᱟᱫᱚ ᱯᱟᱹᱦᱤᱞᱟᱜ ᱫᱚᱵᱚᱱ ᱧᱮᱞᱮᱫ ᱠᱟᱱᱟ 8 ᱠᱟᱹᱞᱤ ᱨᱮ, ᱚᱸᱰᱮ ᱫᱚᱵᱚᱱ ᱱᱚᱣᱟ ᱵᱚᱱ ᱧᱮᱞᱮᱫ ᱠᱟᱱᱟ ᱡᱮ ᱢᱤᱫᱴᱮᱱ ᱵᱤᱥᱣᱟᱹᱥᱤ ᱫᱚ ᱤᱥᱥᱚᱨ ᱥᱟᱨᱦᱟᱣ ᱦᱚᱲ ᱦᱩᱭᱩᱜ ᱡᱟᱹᱨᱩᱲ ᱠᱟᱱᱟ᱾ ᱢᱮᱛᱟᱜ ᱢᱮ, ᱢᱤᱫᱴᱮᱱ ᱵᱤᱥᱣᱟᱹᱥᱤ ᱨᱮᱫᱚ ᱤᱥᱥᱚᱨ ᱥᱟᱨᱦᱟᱣᱮ ᱜᱩᱱ ᱦᱩᱭᱩᱜ ᱡᱟᱹᱨᱩᱲ ᱠᱟᱱᱟ᱾ 8 ᱠᱟᱹᱞᱤ ᱢᱮᱱᱫᱟ, ᱯᱟᱹᱦᱤᱞ ᱨᱮᱜᱮ ᱤᱧ ᱫᱚ ᱡᱤᱥᱩ ᱢᱟᱹᱥᱤ ᱦᱚᱛᱮᱛᱮ ᱟᱯᱮ ᱥᱟᱱᱟᱢ ᱠᱚ ᱤᱭᱟᱹᱛᱮ ᱤᱧ ᱨᱮᱱ ᱤᱥᱥᱚᱨ ᱤᱧ ᱜᱩᱱ ᱢᱟᱱᱟᱣ ᱡᱚᱦᱟᱨᱟᱭ ᱠᱟᱱᱟ᱾ ᱮᱱᱛᱮ ᱟᱯᱮᱭᱟᱜ ᱵᱤᱥᱣᱟᱹᱥ ᱨᱮᱭᱟᱜ ᱠᱟᱛᱷᱟ ᱫᱚ ᱜᱚᱴᱟ ᱫᱷᱟᱹᱨᱛᱤ ᱨᱮ ᱯᱟᱥᱱᱟᱣ ᱟᱠᱟᱱᱟ᱾ ᱱᱚᱰᱮ ᱵᱚᱱ ᱧᱮᱞᱮᱫ ᱠᱟᱱᱟ, ᱟᱯᱚᱥᱛᱚᱞ ᱯᱚᱞ ᱫᱚ ᱤᱥᱥᱚᱨᱮ ᱜᱩᱱ ᱢᱟᱱᱟᱣ ᱡᱚᱦᱟᱨᱟᱭ ᱠᱟᱱᱟ᱾ ᱟᱵᱚ ᱡᱚᱛᱚ ᱠᱚᱜᱮ ᱤᱥᱥᱚᱨ ᱥᱟᱨᱦᱟᱣᱤ ᱡᱤᱭᱚᱱ ᱦᱩᱭᱩᱜ ᱡᱟᱹᱨᱩᱲ ᱠᱟᱱ ᱛᱟᱵᱚᱱᱟ᱾ ᱩᱱᱤ ᱜᱩᱱ ᱢᱟᱱᱟᱣ ᱡᱚᱦᱟᱨ ᱮᱢᱟᱣᱟᱭ ᱡᱤᱭᱚᱱ ᱦᱩᱭᱩᱜ ᱡᱟᱹᱨᱩᱲ ᱠᱟᱱ ᱛᱟᱵᱚᱱᱟ᱾ ᱪᱮᱫ ᱵᱟᱵᱚᱫ ᱛᱮ ᱤᱥᱥᱚᱨ ᱵᱟᱵᱟ ᱜᱩᱱ ᱢᱟᱱᱟᱣ ᱡᱚᱦᱟᱨ ᱡᱟᱹᱨᱩᱲ ᱠᱟᱱᱟ? ᱯᱟᱹᱦᱤᱞ ᱫᱚ ᱟᱯᱱᱟᱨᱟᱜ ᱡᱤᱭᱚᱱ ᱨᱮᱭᱟᱜ ᱡᱚᱛᱚ ᱠᱟᱛᱷᱟ ᱵᱟᱵᱚᱫ ᱞᱟᱹᱜᱤᱫ ᱛᱮ ᱤᱥᱥᱚᱨ ᱵᱟᱵᱟ ᱜᱩᱱ ᱢᱟᱱᱟᱣ ᱡᱚᱦᱟᱨᱮ ᱡᱟᱹᱨᱩᱲᱟᱭ ᱠᱟᱱᱟ᱾ ᱪᱟᱦᱮ ᱫᱚ ᱵᱩᱜᱤᱭᱟᱜ ᱠᱟᱱ, ᱪᱟᱦᱮ ᱫᱚ ᱵᱟᱹᱲᱤᱡᱟᱜ ᱠᱟᱱ, ᱥᱟᱱᱟᱢ ᱞᱟᱹᱜᱤᱫ ᱛᱮ ᱟᱵᱚ ᱫᱚ ᱩᱱᱤ ᱤᱥᱥᱚᱨ ᱵᱟᱵᱟ ᱜᱩᱱ ᱢᱟᱱᱟᱣ ᱡᱚᱦᱟᱨ, ᱢᱮᱛᱟᱜ ᱢᱮ, ᱥᱟᱨᱦᱟᱣ ᱮ ᱡᱟᱹᱨᱩᱲ ᱠᱟᱱᱟ᱾ ᱯᱟᱹᱦᱤᱞ ᱛᱷᱮᱥᱟᱞᱳᱱᱤᱠᱟ ᱠᱚᱣᱟᱜ ᱪᱤᱴᱷᱤ 5ᱭᱟᱜ ᱦᱟᱹᱴᱤᱧ ᱟᱨ 18 ᱠᱟᱹᱞᱤ ᱨᱮ ᱟᱵᱚ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱢᱮᱱᱫᱟ, ᱡᱚᱛᱚᱣᱟᱜ ᱨᱮ ᱤᱥᱥᱚᱨ ᱜᱩᱱ ᱢᱟᱱᱟᱣ ᱡᱚᱦᱟᱨᱟᱭ ᱯᱮ, ᱮᱱᱛᱮ ᱡᱤᱥᱩ ᱢᱟᱹᱥᱤ ᱦᱚᱛᱮᱛᱮ ᱟᱯᱮ ᱞᱟᱹᱜᱤᱫ ᱤᱥᱥᱚᱨᱟᱜ ᱢᱚᱱᱮ ᱡᱚᱝ ᱫᱚ ᱱᱚᱝᱠᱟ ᱠᱟᱱ ᱜᱮᱭᱟ᱾ ᱟᱹᱰᱤ ᱯᱩᱥᱴᱟᱹᱣ ᱛᱮ ᱟᱵᱚ ᱫᱚ ᱥᱚᱥᱚᱨ ᱠᱟᱛᱷᱟ ᱵᱚᱱ ᱯᱟᱲᱦᱟᱣᱮᱫ ᱠᱟᱱᱟ᱾ ᱥᱚᱥᱚᱨ ᱠᱟᱛᱷᱟᱭ ᱢᱮᱱᱮᱫ ᱠᱟᱱᱟ, ᱟᱵᱚᱣᱟᱜ ᱡᱤᱭᱚᱱ ᱨᱮ ᱡᱚᱛᱚᱣᱟᱜ ᱠᱟᱛᱷᱟ ᱞᱟᱹᱜᱤᱫ ᱤᱥᱥᱚᱨ ᱵᱟᱵᱟ ᱫᱚ ᱜᱩᱱ ᱢᱟᱱᱟᱣ ᱡᱚᱦᱟᱨ ᱮᱢᱟᱭ ᱡᱟᱹᱨᱩᱲ ᱠᱟᱱᱟ᱾ ᱤᱱᱟᱹ ᱠᱟᱛᱮ ᱪᱮᱫ ᱞᱟᱹᱜᱤᱫ ᱜᱩᱱ ᱢᱟᱱᱟᱣ ᱡᱚᱦᱟᱨ ᱮᱢᱟᱣᱟᱭ ᱡᱟᱹᱨᱩᱲᱟᱭ ᱠᱟᱱᱟ? ᱮᱴᱟᱜ ᱦᱚᱲ ᱠᱚ ᱞᱟᱹᱜᱤᱫ ᱛᱮ, ᱮᱴᱟᱜ ᱦᱚᱲ ᱠᱚᱣᱟᱜ ᱵᱷᱚᱨ ᱞᱟᱹᱜᱤᱫ ᱛᱮᱦᱚᱸ ᱤᱥᱥᱚᱨ ᱵᱟᱵᱟ ᱥᱟᱨᱦᱟᱣ ᱮ ᱡᱟᱹᱨᱩᱲ ᱠᱟᱱᱟ᱾ ᱟᱵᱚ ᱫᱚ 8 ᱠᱟᱹᱞᱤ ᱨᱮ ᱚᱸᱰᱮ ᱟᱯᱚᱥᱛᱚᱞ ᱯᱚᱞ ᱫᱚ ᱨᱳᱢ ᱨᱮᱱ ᱵᱤᱥᱣᱟᱥᱤ ᱠᱚ ᱞᱟᱹᱜᱤᱫ ᱛᱮ ᱤᱥᱥᱚᱨ ᱵᱟᱵᱟᱭ ᱥᱟᱨᱦᱟᱣ ᱫᱮ ᱠᱟᱱᱟ, ᱚᱱᱟ ᱟᱵᱚ ᱫᱚᱵᱚᱱ ᱯᱟᱲᱦᱟᱣ ᱧᱟᱢᱮᱫ ᱠᱟᱱᱟ᱾ 8 ᱠᱟᱹᱞᱤ ᱫᱚᱭ ᱢᱮᱱᱫᱟ, ᱯᱟᱹᱦᱤᱞ ᱨᱮᱜᱮ ᱤᱧ ᱫᱚ ᱢᱟᱹᱥᱤ ᱡᱤᱥᱩ ᱦᱚᱛᱮᱛᱮ ᱟᱯᱮ ᱥᱟᱱᱟᱢ ᱠᱚ ᱤᱭᱟᱹᱛᱮ ᱤᱧ ᱨᱮᱱ ᱤᱥᱥᱚᱨ ᱨᱤᱧ ᱜᱩᱱ ᱢᱟᱱᱟᱣ ᱡᱚᱦᱟᱨᱟᱭ ᱠᱟᱱᱟ᱾ ᱮᱱᱛᱮ ᱟᱯᱮᱭᱟᱜ ᱵᱤᱥᱣᱟᱹᱥ ᱨᱮᱭᱟᱜ ᱠᱟᱛᱷᱟ ᱫᱚ ᱜᱚᱴᱟ ᱫᱷᱟᱹᱨᱛᱤ ᱨᱮ ᱯᱟᱥᱱᱟᱣ ᱟᱠᱟᱱᱟ᱾ ᱱᱚᱰᱮ ᱵᱚᱱ ᱧᱮᱞᱮᱫ ᱠᱟᱱᱟ, ᱟᱯᱚᱥᱛᱚᱞ ᱯᱚᱞ ᱫᱚ ᱨᱳᱢ ᱨᱮᱱ ᱵᱤᱥᱣᱟᱹᱥᱤ ᱠᱚ ᱧᱩᱛᱩᱢ ᱛᱮ ᱤᱥᱥᱚᱨ ᱵᱟᱵᱟᱭ ᱥᱟᱨᱦᱟᱣ ᱫᱮ ᱠᱟᱱᱟ᱾ ᱚᱱᱟ ᱢᱟᱱᱰᱤᱨ ᱫᱚ, ᱢᱮᱛᱟᱜ ᱢᱮ, ᱨᱳᱢ ᱨᱮᱭᱟᱜ ᱢᱟᱱᱰᱤᱨ ᱫᱚ ᱟᱯᱚᱥᱛᱚᱞ ᱯᱚᱞ, ᱢᱮᱛᱟᱜ ᱢᱮ, ᱯᱚᱞ ᱫᱚ ᱵᱟᱭ ᱵᱟᱸᱫᱷᱟᱣ ᱞᱮᱫᱟ᱾ ᱮᱴᱟᱜ ᱦᱚᱲ ᱦᱚᱛᱮ ᱛᱮ ᱚᱱᱟ ᱢᱟᱱᱰᱤᱨ ᱫᱚ ᱛᱤᱸᱜᱩ ᱞᱮᱱᱟ᱾ ᱢᱮᱱᱠᱷᱟᱱ ᱩᱱᱤ ᱫᱚ ᱚᱸᱰᱮᱱ ᱠᱚ ᱵᱤᱥᱣᱟᱹᱥᱤ ᱠᱚᱣᱟᱜ ᱵᱤᱥᱣᱟᱹᱥ ᱵᱟᱵᱚᱫ ᱛᱮᱭ ᱟᱸᱡᱚᱢ ᱟᱠᱟᱫ ᱛᱟᱦᱮᱸᱜᱼᱟ᱾ ᱟᱨ ᱚᱱᱟ ᱟᱸᱡᱚᱢ ᱠᱟᱛᱮ ᱤᱥᱥᱚᱨ ᱵᱟᱵᱟᱭ ᱪᱤᱠᱟᱹᱭᱮᱫᱮ ᱠᱟᱱᱟᱭ? ᱥᱟᱨᱦᱟᱣ ᱮᱫᱮ ᱠᱟᱱ ᱛᱟᱦᱮᱸᱜᱼᱟ᱾ ᱪᱮᱫᱟᱜ ᱡᱮ ᱚᱸᱰᱮᱱ ᱠᱚ ᱵᱤᱥᱣᱟᱹᱥᱤ ᱫᱚ ᱟᱹᱰᱤ ᱢᱩᱥᱠᱤᱞ ᱚᱠᱛᱮ ᱨᱮ ᱠᱚ ᱡᱤᱵᱚᱱ ᱠᱚ ᱠᱷᱮᱢᱟᱣᱮᱫ ᱠᱟᱱ ᱛᱟᱦᱮᱸᱜᱼᱟ᱾ ᱩᱱᱠᱩ ᱫᱚ ᱥᱟᱱᱛᱟᱣ ᱛᱟᱞᱟᱛᱮ ᱡᱤᱵᱚᱱ ᱠᱚ ᱠᱷᱮᱢᱟᱣᱮᱫ ᱠᱟᱱ ᱛᱟᱦᱮᱸᱜᱼᱟ᱾ ᱟᱨ ᱚᱱᱟ ᱚᱠᱛᱮ ᱨᱮᱦᱚᱸ ᱱᱩᱠᱩ ᱫᱚ ᱵᱤᱥᱣᱟᱹᱥ ᱨᱮ ᱠᱮᱴᱮᱡ ᱠᱚ ᱛᱟᱦᱮᱸ ᱠᱟᱱᱟ᱾ ᱟᱨ ᱛᱤᱱᱨᱮ ᱟᱯᱚᱥᱛᱚᱞ ᱯᱚᱞ ᱫᱚ ᱱᱚᱣᱟ ᱠᱟᱛᱷᱟᱭ ᱵᱟᱰᱟᱭ ᱠᱮᱫᱟ, ᱛᱚᱵᱮ ᱠᱷᱟᱱ ᱚᱱᱟ ᱠᱚ ᱧᱩᱛᱩᱢ ᱛᱮ ᱤᱥᱥᱚᱨ ᱵᱟᱵᱟᱭ ᱥᱟᱨᱦᱟᱣ ᱮᱫᱮ ᱠᱟᱱ ᱛᱟᱦᱮᱸ ᱠᱟᱱᱟ᱾ ᱛᱚᱵᱮ ᱱᱚᱣᱟ ᱫᱚ ᱢᱤᱫᱴᱮᱱ ᱢᱚᱡᱽ ᱠᱟᱛᱷᱟ ᱠᱟᱱᱟ, ᱟᱨ ᱡᱮ ᱮᱴᱟᱜ ᱦᱚᱲ ᱠᱚᱣᱟᱜ ᱡᱤᱭᱚᱱ ᱞᱟᱹᱜᱤᱫ ᱛᱮ ᱟᱵᱚ ᱫᱚ ᱤᱥᱥᱚᱨ ᱵᱟᱵᱟ ᱵᱚᱱ ᱥᱟᱨᱦᱟᱣᱮ᱾ ᱯᱚᱞᱟᱜ ᱡᱤᱭᱚᱱ ᱨᱮ ᱡᱩᱫᱤ ᱵᱚᱱ ᱧᱮᱞ ᱞᱮᱠᱷᱟᱱ, ᱱᱚᱣᱟ ᱫᱚ ᱩᱱᱤᱭᱟᱜ ᱢᱤᱫᱴᱮᱱ ᱥᱚᱵᱷᱟᱣ ᱛᱟᱦᱮᱸ ᱠᱟᱱ ᱛᱟᱭᱟ, ᱢᱤᱫᱴᱮᱱ ᱢᱚᱡᱽ ᱜᱩᱱ ᱛᱟᱦᱮᱸ ᱠᱟᱱ ᱛᱟᱭᱟ᱾ ᱟᱨ ᱛᱤᱱᱨᱮ ᱩᱱᱤ ᱫᱚ ᱪᱤᱴᱷᱤ ᱠᱚᱭ ᱚᱞᱮᱫ ᱠᱟᱱ ᱛᱟᱦᱮᱸᱜᱼᱟ, ᱩᱱᱤᱭᱟᱜ ᱮᱦᱚᱵ ᱨᱮ ᱠᱚᱭ ᱡᱚᱝ ᱟᱨ ᱥᱟᱨᱦᱟᱣ ᱠᱟᱛᱷᱟ ᱫᱚ ᱛᱟᱦᱮᱱ ᱠᱟᱱ ᱛᱟᱭ ᱛᱟᱦᱮᱸ ᱜᱮᱭᱟ᱾ ᱡᱮᱞᱮᱠᱟ ᱵᱚᱱ ᱧᱮᱞ ᱞᱮᱠᱷᱟᱱ, ᱯᱟᱹᱦᱤᱞ ᱠᱚᱨᱤᱱᱛᱷᱤ ᱯᱟᱹᱦᱤᱞ ᱦᱟᱹᱴᱤᱧ ᱨᱮᱭᱟᱜ 4ᱟᱜ ᱠᱟᱹᱞᱤ ᱨᱮᱦᱚᱸ ᱚᱸᱰᱮ ᱢᱮᱱᱮᱫ ᱠᱟᱱᱟ, ᱤᱧ ᱫᱚ ᱥᱤᱧ ᱥᱟᱹᱴᱩᱵ ᱟᱯᱮ ᱞᱟᱹᱜᱤᱫ ᱤᱧ ᱨᱮᱱ ᱤᱥᱥᱚᱨ ᱤᱧ ᱜᱩᱱ ᱢᱟᱱᱟᱣ ᱡᱚᱦᱟᱨᱟᱭ ᱠᱟᱱᱟ᱾ ᱮᱱᱛᱮ ᱢᱟᱹᱥᱤ ᱡᱤᱥᱩ ᱛᱩᱞᱩᱡ ᱯᱮ ᱢᱤᱫ ᱟᱠᱟᱱ ᱛᱮ ᱟᱯᱮ ᱫᱚ ᱤᱥᱥᱚᱨᱟᱜ ᱫᱟᱭᱟ ᱯᱮ ᱧᱟᱢ ᱟᱠᱟᱫᱟ᱾ ᱠᱚᱨᱤᱱᱛᱷᱤ ᱢᱟᱱᱰᱤ ᱨᱮᱱ ᱵᱤᱥᱣᱟᱹᱥᱤ ᱠᱚ ᱛᱤᱨᱮ ᱚᱞ ᱟᱠᱚ ᱠᱟᱱᱟ, ᱩᱱᱠᱩ ᱧᱩᱛᱩᱢ ᱛᱮ ᱤᱥᱥᱚᱨ ᱵᱟᱵᱟᱭ ᱥᱟᱨᱦᱟᱣ ᱫᱮ ᱠᱟᱱᱟ᱾ ᱚᱱᱠᱟᱜᱮ ᱮᱯᱷᱤᱥᱤ ᱠᱚᱣᱟᱜ ᱢᱟᱱᱰᱤᱨ ᱵᱟᱵᱚᱫ ᱛᱮᱦᱚᱸ, ᱮᱯᱷᱤᱥᱤ ᱠᱚᱣᱟᱜ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 16 ᱠᱟᱹᱞᱤ ᱨᱮ ᱢᱮᱱᱫᱟ, ᱩᱱ ᱠᱷᱚᱱ ᱜᱮ ᱟᱯᱮ ᱧᱩᱛᱩᱢ ᱛᱮ ᱜᱩᱱ ᱢᱟᱱᱟᱣ ᱡᱚᱦᱟᱨ ᱮᱢᱚᱜ ᱫᱚ ᱵᱟᱝᱜᱤᱧ ᱛᱷᱤᱨ ᱟᱠᱟᱱᱟ᱾ ᱱᱟ ᱮᱯᱷᱤᱥᱤ ᱨᱮᱱ ᱠᱚ ᱢᱮᱛᱟ ᱠᱚ ᱠᱟᱱᱟ, ᱩᱱ ᱠᱷᱚᱱ ᱜᱮ, ᱢᱮᱛᱟᱜ ᱢᱮ, ᱛᱤᱱ ᱠᱷᱚᱱ ᱩᱱᱤ ᱩᱱᱠᱩ ᱵᱟᱵᱚᱫ ᱛᱮ ᱵᱟᱰᱟᱭ ᱠᱮᱫᱟ, ᱥᱮ ᱚᱱᱟ ᱞᱟᱦᱟᱨᱮ ᱪᱮᱫ ᱠᱚ ᱠᱟᱛᱷᱟ ᱦᱩᱭ ᱞᱮᱱᱟ, ᱩᱱ ᱠᱷᱚᱱ ᱜᱮ ᱩᱱᱤ ᱫᱚ ᱤᱥᱥᱚᱨᱮ ᱜᱩᱱ ᱢᱟᱱᱟᱣ ᱡᱚᱦᱟᱨᱟᱭ ᱠᱟᱱᱟ᱾ ᱚᱱᱠᱟ ᱜᱮ ᱟᱵᱚ ᱫᱚ ᱡᱩᱫᱤ ᱯᱷᱤᱞᱤᱯᱤ ᱠᱚᱣᱟᱜ ᱪᱤᱴᱷᱤ ᱯᱟᱹᱦᱤᱞ ᱦᱟᱹᱴᱤᱧ ᱟᱨ 3 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱠᱩᱞᱩᱥᱤ 1 ᱯᱟᱹᱦᱤᱞ ᱨᱮᱭᱟᱜ 3 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱯᱟᱹᱦᱤᱞ ᱛᱷᱮᱥᱟᱞᱳᱱᱤ ᱨᱮᱭᱟᱜ ᱯᱟᱹᱦᱤᱞ ᱦᱟᱹᱴᱤᱧ ᱨᱮᱭᱟᱜ ᱟᱨ ᱚᱱᱟ ᱨᱮ ᱫᱚᱥᱟᱨ ᱠᱟᱹᱞᱤ, ᱫᱚᱥᱟᱨ ᱦᱟᱹᱴᱤᱧ ᱨᱮᱭᱟᱜ 12 ᱠᱟᱹᱞᱤ ᱟᱨ ᱟᱭᱢᱟ ᱡᱟᱭᱜᱟ ᱨᱮ ᱚᱱᱠᱟ ᱵᱚᱱ ᱧᱟᱢᱟ᱾ ᱯᱟᱣᱩᱞ ᱟᱯᱚᱥᱛᱚᱞ ᱫᱚ ᱡᱟᱣᱜᱮ ᱠᱚᱭᱡᱚᱝ ᱟᱨ ᱥᱟᱨᱦᱟᱣ, ᱱᱚᱣᱟ ᱫᱚ ᱩᱱᱤᱭᱟᱜ ᱪᱤᱴᱷᱤ ᱨᱮᱭᱟᱜ ᱵᱤᱥᱮᱥᱛᱟ ᱛᱟᱦᱮᱸ ᱠᱟᱱ ᱛᱟᱭᱟ᱾ ᱱᱚᱣᱟ ᱫᱚ ᱢᱤᱫᱴᱮᱱ ᱢᱚᱡᱽ ᱜᱩᱱ ᱠᱟᱱᱟ᱾ ᱟᱵᱚ ᱡᱚᱛᱚ ᱠᱚᱜᱮ ᱱᱚᱣᱟ ᱜᱩᱱ, ᱱᱚᱝᱠᱟᱱ ᱜᱩᱱ ᱫᱚ ᱦᱟᱨᱟᱭ ᱡᱟᱹᱨᱩᱲ ᱠᱟᱱᱟ᱾ ᱟᱹᱰᱤ ᱫᱷᱟᱣ ᱟᱵᱚ ᱫᱚ ᱮᱴᱟᱜ ᱦᱚᱲ ᱠᱚ ᱞᱟᱹᱜᱤᱫ ᱛᱮ ᱤᱥᱥᱚᱨ ᱵᱟᱵᱟ ᱵᱟᱵᱚᱱ ᱥᱟᱨᱦᱟᱣᱮᱭᱟ᱾ ᱟᱭᱢᱟ ᱦᱚᱲ ᱢᱟᱠᱚ ᱦᱤᱥᱠᱟᱹ, ᱮᱴᱟᱜ ᱦᱚᱲ ᱠᱚᱣᱟᱜ ᱡᱤᱭᱚᱱ ᱨᱮ ᱵᱷᱚᱨ ᱧᱮᱞ ᱠᱟᱛᱮ, ᱮᱴᱟᱜ ᱦᱚᱲ ᱠᱚᱣᱟᱜ ᱡᱤᱭᱚᱱ ᱨᱮ ᱞᱟᱦᱟᱱᱛᱤ ᱧᱮᱞ ᱠᱟᱛᱮ ᱦᱚᱲ ᱠᱚ ᱪᱤᱠᱟᱹᱭᱟᱠᱚ? ᱦᱤᱥᱠᱟᱹ ᱟᱠᱚ᱾ ᱢᱮᱱᱠᱷᱟᱱ ᱟᱵᱚ ᱫᱚ ᱟᱯᱚᱥᱛᱚᱞ ᱯᱚᱞ ᱴᱷᱮᱱ ᱠᱷᱚᱱ ᱪᱮᱫ ᱡᱟᱹᱨᱩᱲ ᱠᱟᱱᱟ ᱡᱮ ᱮᱴᱟᱜ ᱦᱚᱲ ᱠᱚᱣᱟᱜ ᱡᱤᱭᱚᱱ ᱧᱮᱞᱛᱮ ᱟᱨ ᱩᱱᱠᱩᱣᱟᱜ ᱡᱤᱭᱚᱱ ᱨᱮ ᱵᱷᱚᱨ ᱧᱮᱞᱛᱮ ᱤᱥᱥᱚᱨ ᱵᱟᱵᱟ ᱟᱵᱚ ᱫᱚ ᱥᱟᱨᱦᱟᱣ ᱜᱮ ᱡᱟᱹᱨᱩᱲ ᱠᱟᱱᱟ᱾ ᱟᱵᱚ ᱫᱚ ᱯᱷᱤᱞᱤᱯᱤ ᱠᱚᱣᱟᱜ ᱪᱤᱴᱷᱤ ᱫᱚᱥᱟᱨ ᱦᱟᱹᱴᱤᱧ ᱟᱨ 2 ᱠᱟᱹᱞᱤ ᱠᱷᱚᱱ 3 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱟᱯᱚᱥᱛᱚᱞ ᱯᱚᱞ ᱫᱚ ᱪᱮᱫ ᱮ ᱢᱮᱱᱮᱫ ᱠᱟᱱᱟ? ᱢᱮᱱᱫᱟᱭ, ᱮᱸᱰᱮᱠᱷᱟᱱ ᱱᱚᱝᱠᱟ ᱜᱮ ᱤᱧᱟᱹᱜ ᱨᱟᱹᱥᱠᱟᱹ ᱯᱩᱨᱟᱹᱣ ᱛᱤᱧ ᱯᱮ, ᱟᱨ ᱟᱯᱮ ᱥᱟᱱᱟᱢ ᱠᱚ ᱢᱚᱱ ᱢᱤᱫ ᱟᱠᱟᱭ ᱛᱟᱦᱮᱱ ᱯᱮ᱾ ᱟᱯᱮ ᱢᱤᱢᱤᱫ ᱠᱚ ᱫᱩᱯᱩᱞᱟᱹᱲ ᱯᱮ, ᱟᱨ ᱢᱤᱫ ᱡᱤᱣᱤ ᱟᱨ ᱢᱤᱫ ᱢᱚᱱᱚᱜ ᱯᱮ᱾ ᱟᱯᱱᱟᱨᱟᱜ ᱯᱚᱨᱦᱚ ᱞᱟᱹᱜᱤᱫ ᱥᱮ ᱢᱤᱪᱷᱟᱹᱣ ᱵᱟᱹᱰᱟᱹᱭ ᱛᱮ ᱪᱮᱫ ᱦᱚᱸ ᱟᱞᱚᱯᱮ ᱪᱤᱠᱟᱹᱭᱟ, ᱵᱤᱪᱠᱚᱢ ᱱᱤᱫᱷᱟᱹᱱ ᱢᱚᱱ ᱛᱮ ᱮᱴᱟᱜ ᱠᱚ ᱟᱯᱱᱟᱨ ᱠᱷᱚᱱ ᱥᱚᱨᱚᱥ ᱢᱮᱱᱛᱮ ᱵᱩᱡᱷᱟᱹᱣ ᱠᱚᱯᱮ᱾ ᱛᱚᱵᱮ ᱛᱤᱱᱟᱹᱜ ᱢᱚᱡᱽ ᱠᱟᱛᱷᱟ ᱠᱟᱱᱟ, ᱟᱯᱚᱥᱛᱚᱞ ᱯᱚᱞ ᱫᱚ ᱟᱡ ᱤᱥᱥᱚᱨᱮ ᱥᱟᱨᱦᱟᱣ ᱫᱮ ᱠᱟᱱᱟ, ᱟᱨ ᱚᱱᱠᱟᱜᱮ ᱦᱚᱲ ᱠᱚᱦᱚᱸᱭ ᱩᱥᱠᱩᱨᱮᱫ ᱠᱚᱣᱟ ᱡᱮ ᱩᱱᱠᱩ ᱦᱚᱸ ᱢᱤᱫ ᱢᱚᱱ ᱟᱠᱟᱭ ᱠᱚ ᱛᱟᱦᱮᱱ᱾ ᱟᱵᱚ ᱥᱟᱱᱟᱢ ᱠᱚᱜᱮ ᱱᱤᱭᱟᱹ ᱠᱚ ᱫᱤᱱ ᱨᱮ ᱮᱴᱟᱜ ᱠᱚ ᱧᱩᱛᱩᱢ ᱛᱮ, ᱮᱴᱟᱜ ᱠᱚ ᱦᱚᱲ ᱠᱚ ᱞᱟᱹᱜᱤᱫ ᱛᱮᱦᱚᱸ ᱟᱵᱚ ᱫᱚ ᱤᱥᱥᱚᱨ ᱵᱟᱵᱟ ᱥᱟᱨᱦᱟᱣ ᱨᱮᱭᱟᱜ ᱡᱟᱹᱨᱩᱲ ᱠᱟᱱᱟ᱾ ᱮᱯᱷᱮᱥᱤ 5ᱭᱟᱜ ᱦᱟᱹᱴᱤᱧ ᱟᱨ 20 ᱠᱟᱹᱞᱤ ᱫᱚ ᱢᱮᱱᱫᱟ, ᱥᱤᱧ ᱥᱟᱹᱴᱩᱢ ᱟᱵᱚᱨᱮᱱ ᱯᱨᱚᱵᱷᱩ ᱡᱤᱥᱩ ᱢᱟᱹᱥᱤ ᱧᱩᱛᱩᱢ ᱛᱮ ᱤᱥᱥᱚᱨ ᱵᱟᱵᱟ ᱜᱩᱱ ᱢᱟᱱᱟᱣ ᱡᱚᱦᱟᱨᱟᱭ ᱯᱮ᱾ ᱟᱵᱚ ᱡᱚᱛᱚ ᱠᱚ ᱥᱤᱧ ᱥᱟᱹᱴᱩᱢ ᱤᱥᱥᱚᱨ ᱵᱟᱵᱟ ᱜᱩᱱ ᱢᱟᱱᱟᱣ ᱡᱚᱦᱟᱨᱟᱭ ᱡᱟᱹᱨᱩᱲ ᱠᱟᱱᱟ᱾ ᱴᱷᱤᱠ ᱜᱮᱭᱟ, ᱛᱚ ᱯᱟᱹᱦᱤᱞᱟᱜ ᱜᱩᱱ ᱫᱚᱵᱚᱱ ᱧᱮᱞ ᱠᱮᱫᱟ ᱡᱮ ᱢᱤᱫᱴᱮᱱ ᱵᱤᱥᱣᱟᱥᱤᱭᱟᱜ ᱡᱤᱭᱚᱱ ᱨᱮᱫᱚ ᱤᱥᱥᱚᱨ ᱥᱟᱨᱦᱟᱣᱤ ᱜᱩᱱ ᱦᱩᱭᱩᱜ ᱡᱟᱹᱨᱩᱲ ᱠᱟᱱᱟ᱾ ᱫᱚᱥᱟᱨᱟᱜ ᱫᱚᱵᱚᱱ ᱧᱮᱞᱮᱫ ᱠᱟᱱᱟ, ᱡᱩᱫᱤ 9 ᱠᱟᱹᱞᱤ ᱠᱷᱚᱱ 10 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟ ᱵᱚᱱ ᱧᱮᱞᱮᱫ ᱠᱟᱱᱟ, ᱢᱤᱫᱴᱮᱱ ᱵᱤᱥᱣᱟᱥᱤ ᱫᱚ ᱠᱚᱭ ᱡᱚᱝ ᱦᱚᱲ ᱦᱩᱭᱩᱜ ᱡᱟᱹᱨᱩᱲ ᱠᱟᱱᱟ᱾ ᱢᱮᱛᱟᱜ ᱢᱮ, ᱢᱤᱫᱴᱮᱱ ᱵᱤᱥᱣᱟᱥᱤ ᱨᱮᱫᱚ ᱠᱚᱭ ᱡᱚᱝ ᱡᱤᱵᱚᱱ ᱦᱩᱭᱩᱜ ᱡᱟᱹᱨᱩᱲ ᱠᱟᱱᱟ᱾ 9 ᱠᱟᱹᱞᱤ ᱟᱨ 10 ᱠᱟᱹᱞᱤ, ᱤᱥᱥᱚᱨ ᱨᱮᱱ ᱦᱚᱯᱚᱱ ᱨᱮᱭᱟᱝ ᱵᱷᱟᱜᱮ ᱥᱚᱢᱵᱟᱫ ᱯᱨᱚᱪᱟᱨ ᱛᱮ ᱤᱧᱟᱹᱜ ᱜᱚᱴᱟ ᱚᱱᱛᱚᱨ ᱛᱮ ᱤᱧ ᱫᱚ ᱤᱥᱥᱚᱨᱤᱧ ᱥᱮᱵᱟᱣᱟᱭ ᱠᱟᱱᱟ᱾ ᱤᱧ ᱫᱚ ᱛᱤᱱᱟᱹᱜ ᱫᱷᱟᱣ ᱤᱧ ᱠᱚᱭ ᱡᱚᱝ ᱠᱟᱱ, ᱩᱱᱟᱹᱜ ᱫᱷᱟᱣ ᱜᱮ ᱟᱯᱮᱧ ᱫᱤᱥᱟᱹ ᱟᱠᱟᱫ ᱯᱮᱭᱟ, ᱟᱨ ᱚᱱᱟ ᱨᱮᱱ ᱜᱚᱦᱟ ᱫᱚ ᱩᱱᱤ ᱜᱮ᱾ ᱤᱧᱟᱹᱜ ᱠᱚᱭ ᱡᱚᱝ ᱫᱚ ᱱᱚᱣᱟ ᱜᱮ, ᱡᱟᱦᱟᱸ ᱞᱮᱠᱟᱛᱮ ᱤᱥᱥᱚᱨᱟᱜ ᱥᱟᱱᱟ ᱛᱮ ᱡᱮᱢᱚᱱ ᱟᱯᱮ ᱴᱷᱮᱱ ᱤᱧ ᱥᱮᱱ ᱫᱟᱲᱮᱭᱟᱜ᱾ ᱛᱚᱵᱮ ᱱᱚᱰᱮ ᱵᱚᱱ ᱧᱮᱞᱮᱫ ᱠᱟᱱᱟ, ᱟᱯᱚᱥᱛᱚᱞ ᱯᱚᱞ ᱫᱚ ᱩᱱᱠᱩ ᱞᱟᱹᱜᱤᱫ ᱮ ᱪᱤᱠᱟᱭᱮᱫ ᱠᱟᱱᱟᱭ? ᱮ ᱠᱚᱭᱮᱫ ᱠᱟᱱᱟ᱾ ᱮᱴᱟᱜ ᱦᱚᱲ ᱠᱚ ᱠᱚᱭ ᱞᱟᱹᱜᱤᱫ ᱫᱚ ᱢᱚᱫᱽᱫᱷᱮᱥᱛᱟ ᱠᱤ ᱯᱨᱟᱨᱛᱷᱱᱟ ᱠᱚ ᱢᱮᱛᱟᱣᱟᱜᱼᱟ ᱦᱤᱱᱫᱤ ᱛᱮᱫᱚ᱾ ᱟᱯᱚᱥᱛᱚᱞ ᱯᱚᱞ ᱫᱚ ᱵᱷᱟᱜᱮ ᱥᱚᱢᱵᱟᱫ ᱨᱮᱭᱟᱜ ᱦᱚᱸᱭ ᱯᱨᱚᱪᱟᱨᱮᱫ ᱠᱟᱱ ᱛᱟᱦᱮᱸᱜᱼᱟ, ᱥᱮᱣᱟᱭᱮᱫ ᱠᱟᱱ ᱛᱟᱦᱮᱸᱜᱼᱟ, ᱟᱨ ᱠᱚᱭ ᱡᱚᱝ ᱨᱮᱭᱟᱜ ᱥᱮᱣᱟ ᱦᱚᱸ ᱩᱱᱤ ᱴᱷᱮᱱ ᱫᱚ ᱛᱟᱦᱮᱸ ᱠᱟᱱ ᱛᱟᱭᱟ᱾ ᱩᱱᱤ ᱫᱚ ᱨᱳᱢ ᱨᱮᱱ ᱢᱟᱱᱰᱤᱨ ᱠᱚ ᱞᱟᱹᱜᱤᱫ ᱩᱱᱤ ᱫᱚᱭ ᱠᱚᱭᱮᱫ ᱠᱟᱱ ᱛᱟᱦᱮᱸ ᱠᱟᱱᱟ᱾ ᱟᱨ ᱪᱮᱫ ᱮ ᱠᱚᱭᱮᱫ ᱠᱟᱱ ᱛᱟᱦᱮᱸ ᱩᱱᱠᱩ ᱞᱟᱹᱜᱤᱫ, ᱟᱹᱰᱤ ᱩᱛᱟᱹᱨ ᱫᱚ ᱵᱟᱰᱟᱭᱟᱜ ᱫᱚ ᱵᱟᱹᱱᱩᱜᱼᱟ, ᱢᱮᱱᱠᱷᱟᱱ 10 ᱠᱟᱹᱞᱤ ᱨᱮ ᱢᱤᱫᱴᱮᱡ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ ᱡᱮ ᱩᱱᱤᱭᱟᱜ ᱠᱚᱭ ᱡᱚᱝ ᱫᱚ ᱱᱚᱣᱟ ᱞᱟᱹᱜᱤᱫ ᱛᱟᱦᱮᱸ ᱠᱟᱱᱟ, ᱡᱮᱢᱚᱱ ᱡᱟᱦᱟᱸ ᱞᱮᱠᱟᱛᱮ ᱩᱱᱠᱩ ᱴᱷᱮᱱ ᱩᱱᱤ ᱫᱚᱭ ᱥᱮᱴᱮᱨ ᱫᱟᱲᱮᱭᱟᱜ᱾ ᱪᱮᱫᱟᱜ ᱡᱮ ᱩᱱᱤ ᱫᱚ ᱨᱳᱢ ᱨᱮᱱ ᱵᱤᱥᱣᱟᱥᱤ ᱠᱚ ᱛᱩᱞᱩᱡ ᱧᱟᱯᱟᱢᱚᱜ ᱨᱮᱭᱟᱜ ᱥᱟᱱᱟ ᱛᱟᱦᱮᱸ ᱠᱟᱱ ᱛᱟᱭᱟ᱾ ᱟᱭᱢᱟ ᱫᱤᱱ ᱠᱷᱚᱱ ᱱᱚᱣᱟᱭ ᱠᱚᱭᱚᱜ ᱦᱚᱨ ᱟᱠᱟᱫ ᱛᱟᱦᱮᱸ ᱠᱟᱱᱟ᱾ ᱫᱩᱲᱤ ᱠᱚ, ᱟᱵᱚ ᱠᱚᱦᱚᱸ ᱮᱴᱟᱜ ᱦᱚᱲ ᱠᱚ ᱞᱟᱹᱜᱤᱫ ᱱᱚᱝᱠᱟ ᱜᱮ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱩᱱᱠᱩ ᱫᱚ ᱠᱚᱭ ᱡᱚᱝ ᱛᱮ ᱥᱤᱯᱤᱧ ᱨᱟᱠᱟᱵ ᱠᱚ ᱨᱮᱭᱟᱜ ᱡᱟᱹᱨᱩᱲ ᱢᱮᱱᱟᱜᱼᱟ᱾ ᱮᱯᱷᱮᱥᱤ ᱠᱚᱣᱟᱜ ᱪᱤᱴᱷᱤ 3 ᱦᱟᱹᱴᱤᱧ ᱟᱨ 14 ᱠᱟᱹᱞᱤ ᱠᱷᱚᱱ 19 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱮᱯᱷᱮᱥᱤ ᱢᱟᱱᱰᱤᱨ ᱠᱚ ᱞᱟᱹᱜᱤᱫ ᱟᱯᱚᱥᱛᱚᱞ ᱯᱚᱞ ᱫᱚᱭ ᱠᱚᱭᱮᱫ ᱠᱟᱱᱟ᱾ ᱟᱫᱚᱧ ᱯᱟᱲᱦᱟᱣ ᱛᱟᱵᱚᱱᱟ᱾ ᱥᱮᱨᱢᱟ ᱟᱨ ᱫᱷᱟᱹᱨᱛᱤ ᱨᱮᱱ ᱥᱟᱱᱟᱢ ᱡᱤᱣᱤᱭᱟᱱ ᱠᱚ ᱢᱩᱫᱽ ᱨᱮ ᱢᱤᱫ ᱠᱮ ᱢᱤᱫ ᱜᱩᱥᱴᱤ ᱨᱮᱱ ᱚᱠᱚᱭ ᱫᱚ ᱩᱱᱤ ᱨᱮᱱ ᱦᱚᱯᱚᱱ ᱢᱮᱱᱛᱮ ᱠᱚ ᱧᱩᱢᱩᱜᱚᱜ ᱠᱟᱱ, ᱩᱱᱤ ᱵᱟᱵᱟ ᱥᱟᱢᱟᱝ ᱨᱮ ᱤᱧ ᱫᱚᱧ ᱤᱠᱲᱩᱢᱚᱜ ᱠᱟᱱᱟ᱾ ᱤᱧ ᱫᱚᱧ ᱠᱚᱭ ᱡᱚᱝ ᱠᱟᱱᱟ, ᱡᱮᱢᱚᱱ ᱤᱥᱚᱨᱟᱜ ᱟᱥᱟᱢᱵᱷᱮᱲ ᱴᱷᱚᱱᱚᱠ ᱞᱮᱠᱟᱛᱮ ᱩᱱᱤ ᱫᱚ ᱱᱚᱝᱠᱟᱱ ᱫᱟᱲᱮᱭᱮ ᱮᱢᱟ ᱯᱮ, ᱡᱮᱢᱚᱱ ᱥᱚᱱᱚᱛ ᱡᱤᱣ ᱦᱚᱛᱮᱛᱮ ᱟᱯᱮᱭᱟᱜ ᱚᱱᱛᱚᱨ ᱫᱚ ᱫᱟᱲᱮᱭᱟᱱᱟᱜ ᱦᱩᱭᱩᱜ ᱛᱟᱯᱮ, ᱟᱨ ᱵᱤᱥᱣᱟᱹᱥ ᱦᱚᱛᱮᱛᱮ ᱢᱟᱹᱥᱤ ᱫᱚ ᱟᱯᱮᱭᱟᱜ ᱢᱚᱱ ᱨᱮ ᱯᱩᱨᱟᱹ ᱛᱮ ᱜᱤᱨᱟᱹᱵᱟᱥ ᱟᱠᱟᱱᱮ ᱛᱟᱦᱮᱱ᱾ ᱤᱧ ᱫᱚ ᱟᱨᱦᱚᱸᱧ ᱠᱚᱭᱫᱟ, ᱡᱮᱢᱚᱱ ᱢᱟᱹᱥᱤᱭᱟᱜ ᱫᱩᱞᱟᱹᱲ ᱨᱮᱯᱮ ᱨᱮᱦᱮᱫ ᱟᱨ ᱵᱟᱹᱭᱥᱟᱹᱣ ᱟᱠᱟᱱ ᱯᱮ ᱛᱟᱦᱮᱱ, ᱟᱨ ᱤᱥᱚᱨ ᱨᱮᱱ ᱥᱟᱱᱟᱢ ᱦᱚᱲ ᱠᱚ ᱥᱟᱶᱛᱮ ᱟᱯᱮ ᱦᱚᱸ, ᱥᱚᱨᱤ, ᱟᱯᱮ ᱦᱚᱸᱯᱮ ᱵᱩᱡᱷᱟᱹᱣ ᱫᱟᱲᱮᱭᱟᱜ, ᱢᱟᱹᱥᱤᱭᱟᱜ ᱫᱩᱞᱟᱹᱲ ᱨᱮᱭᱟᱜ ᱡᱟᱦᱟᱱ ᱢᱩᱪᱟᱹᱫ ᱛᱮᱫ, ᱚᱥᱟᱨ ᱛᱮᱫ, ᱡᱮᱞᱮᱧ ᱛᱮᱫ, ᱩᱥᱩᱞ ᱛᱮᱫ ᱟᱨ ᱠᱷᱟᱹᱱᱫᱽᱨᱤ ᱛᱮᱫ ᱫᱚ ᱵᱟᱹᱱᱩᱜ ᱟᱱᱟᱝ᱾ ᱢᱟᱹᱥᱤᱭᱟᱜ ᱫᱩᱞᱟᱹᱲ ᱫᱚ ᱵᱩᱫ ᱛᱮ ᱚᱦᱚ ᱵᱟᱰᱟᱭ ᱞᱮᱱᱟ, ᱮᱱᱦᱚᱸ ᱤᱧ ᱫᱚᱧ ᱠᱚᱭ ᱡᱚᱝ ᱠᱟᱱᱟ, ᱡᱮᱢᱚᱱ ᱚᱱᱟ ᱫᱩᱞᱟᱹᱲ ᱯᱮ ᱵᱩᱡᱷᱟᱹᱣ ᱫᱟᱲᱮᱭᱟᱜ ᱟᱨ ᱤᱥᱚᱨᱟᱜ ᱜᱚᱴᱟ ᱯᱮᱨᱮᱡ ᱟᱜ ᱛᱮᱯᱮ ᱯᱮᱨᱮᱡᱚᱜ᱾ ᱱᱚᱰᱮ ᱟᱵᱚ, ᱯᱚᱞ ᱫᱚ ᱯᱤᱰᱤᱯᱤ, ᱥᱚᱨᱤ, ᱮᱯᱷᱤᱥᱤ ᱠᱚ ᱨᱮᱱ ᱵᱤᱥᱣᱟᱹᱥᱤ ᱠᱚ ᱞᱟᱹᱜᱤᱫ ᱮ ᱠᱚᱭᱮᱫ ᱠᱟᱱᱟ᱾ ᱪᱮᱫ ᱮ ᱠᱚᱭᱮᱫ ᱠᱟᱱ ᱛᱟᱦᱮᱸ ᱱᱚᱰᱮ ᱫᱚ? ᱡᱮᱢᱚᱱ ᱡᱤᱣ ᱥᱮᱫ ᱛᱮᱠᱚ ᱥᱮᱬᱟ ᱫᱟᱲᱮᱭᱟᱜ, ᱚᱱᱟ ᱞᱟᱹᱜᱤᱫ ᱠᱚᱭᱮᱫ ᱠᱟᱱ ᱛᱟᱦᱮᱸᱜᱼᱟ᱾ ᱟᱨ ᱪᱮᱫ ᱞᱟᱹᱜᱤᱫ ᱠᱚᱭᱮᱫ ᱠᱟᱱ ᱛᱟᱦᱮᱸᱜᱼᱟ? 17 ᱠᱟᱹᱞᱤ ᱨᱮᱵᱚᱱ ᱯᱟᱲᱦᱟᱣ ᱞᱮᱠᱷᱟᱱ ᱫᱚ, ᱢᱟᱹᱥᱤ ᱩᱱᱠᱩᱣᱟᱜ ᱚᱱᱛᱚᱨ ᱨᱮ ᱡᱮᱢᱚᱱᱮ ᱜᱤᱨᱟᱹ ᱵᱟᱥᱚᱜ, ᱚᱱᱟ ᱞᱟᱹᱜᱤᱫ ᱮ ᱠᱚᱭᱮᱫ ᱠᱟᱱ ᱛᱟᱦᱮᱸᱜᱼᱟ᱾ ᱟᱨ 17 ᱠᱟᱹᱞᱤ ᱨᱮᱭᱟᱜ ᱞᱟᱦᱟ ᱥᱮᱫ ᱵᱚᱱ ᱧᱮᱞ ᱞᱮᱠᱷᱟᱱ, ᱩᱱᱤ ᱫᱚ ᱩᱱᱠᱩ ᱫᱩᱞᱟᱹᱲ ᱨᱮᱠᱚ ᱨᱮᱦᱮᱫᱚᱜ, ᱚᱱᱟ ᱞᱟᱹᱜᱤᱫ ᱮ ᱠᱚᱭᱮᱫ ᱠᱟᱱ ᱛᱟᱦᱮᱸᱜᱼᱟ᱾ ᱤᱱᱟᱹ ᱠᱟᱛᱮ ᱢᱟᱹᱥᱤᱭᱟᱜ ᱫᱩᱞᱟᱹᱲ ᱡᱮᱢᱚᱱ ᱠᱚ ᱵᱟᱰᱟᱭ, ᱚᱱᱟ ᱞᱟᱹᱜᱤᱫ ᱮ ᱠᱚᱭᱮᱫ ᱠᱟᱱ ᱛᱟᱦᱮᱸᱜᱼᱟ᱾ ᱟᱨ ᱤᱱᱟᱹ ᱠᱟᱛᱮ 19ᱟᱜ ᱠᱟᱹᱞᱤ ᱨᱮᱵᱚᱱ ᱯᱟᱲᱦᱟᱣ ᱞᱮᱠᱷᱟᱱ ᱵᱚᱱ ᱧᱮᱞᱮᱫ ᱠᱟᱱᱟ, ᱤᱥᱚᱨᱟᱜ ᱜᱚᱴᱟ ᱯᱮᱨᱮᱡ ᱟᱜ ᱛᱮᱠᱚ ᱯᱮᱨᱮᱡᱚᱜ ᱞᱟᱹᱜᱤᱫ ᱮ ᱠᱚᱭᱮᱫ ᱠᱟᱱ ᱛᱟᱦᱮᱸ ᱠᱟᱱᱟ᱾ ᱱᱚᱝᱠᱟ ᱜᱮ ᱟᱨᱦᱚᱸ ᱮᱴᱟᱜ ᱪᱤᱴᱷᱤ ᱨᱮᱦᱚᱸ, ᱯᱷᱤᱞᱤᱯᱤ ᱠᱚᱣᱟᱜ ᱪᱤᱴᱷᱤ ᱨᱮ ᱯᱟᱹᱦᱤᱞ ᱦᱟᱹᱴᱤᱧ 6 ᱠᱟᱹᱞᱤ ᱠᱷᱚᱱ 11 ᱠᱟᱹᱞᱤ ᱨᱮᱦᱚᱸ ᱟᱵᱚ ᱫᱚ ᱩᱱᱤ ᱠᱚᱭ ᱡᱚᱝ ᱵᱚᱱ ᱧᱮᱞᱮᱫ ᱠᱟᱱᱟ᱾ ᱟᱨ ᱚᱱᱠᱟ ᱜᱮ ᱠᱩᱞᱩᱥᱤ ᱯᱟᱹᱦᱤᱞ ᱦᱟᱹᱴᱤᱧ 6 ᱠᱟᱹᱞᱤ ᱠᱷᱚᱱ 11 ᱠᱟᱹᱞᱤ ᱨᱮᱦᱚᱸ ᱟᱵᱚ ᱫᱚ ᱩᱱᱠᱩ ᱮᱴᱟᱜ ᱦᱚᱲ ᱠᱚ ᱞᱟᱹᱜᱤᱫ, ᱢᱮᱛᱟᱜ ᱢᱮ ᱵᱤᱥᱣᱟᱹᱥᱤ ᱠᱚ ᱞᱟᱹᱜᱤᱫ ᱠᱚᱭ ᱡᱚᱝ ᱵᱚᱱ ᱧᱮᱞᱮ ᱠᱟᱱᱟ᱾ ᱟᱵᱚᱣᱟᱜ ᱠᱚᱭ ᱡᱚᱝ ᱫᱚ ᱮᱠᱮᱱ ᱟᱵᱚ ᱞᱟᱹᱜᱤᱫ ᱫᱚ ᱵᱟᱝ ᱦᱩᱭᱩᱜ ᱡᱟᱹᱨᱩᱲ ᱠᱟᱱᱟ, ᱵᱮᱥ ᱠᱚᱢ ᱮᱴᱟᱜ ᱦᱚᱲ ᱠᱚ ᱞᱟᱹᱜᱤᱫ ᱦᱚᱸ ᱡᱟᱣᱜᱮ ᱦᱩᱭᱩᱜ ᱡᱟᱹᱨᱩᱲ ᱠᱟᱱᱟ᱾ ᱟᱫᱚ ᱡᱟᱣᱜᱮ ᱵᱚᱱ ᱫᱤᱥᱟᱹᱭ ᱢᱟ, ᱮᱴᱟᱜ ᱦᱚᱲ ᱠᱚ ᱞᱟᱹᱜᱤᱫ ᱠᱚᱭ ᱡᱚᱝ ᱞᱟᱹᱜᱤᱫ ᱫᱚ ᱢᱤᱫᱴᱮᱱ ᱵᱳᱡᱽ ᱥᱮ ᱨᱮᱸᱜᱮᱡ ᱥᱮ ᱢᱤᱫᱴᱮᱱ ᱛᱮᱛᱟᱝ ᱦᱚᱸ ᱦᱩᱭᱩᱜ ᱡᱟᱹᱨᱩᱲ ᱜᱮᱭᱟ᱾ ᱛᱤᱱ ᱦᱟᱹᱵᱤᱡ ᱚᱱᱟ ᱵᱳᱡᱽ ᱵᱟᱵᱚᱱ ᱟᱹᱭᱠᱟᱹᱣᱟ, ᱨᱮᱸᱜᱮᱡ ᱵᱟᱵᱚᱱ ᱟᱹᱭᱠᱟᱹᱣᱟ, ᱛᱚᱵᱮ ᱠᱷᱟᱱ ᱮᱴᱟᱜ ᱦᱚᱲ ᱠᱚ ᱞᱟᱹᱜᱤᱫ ᱫᱚ ᱵᱟᱵᱚᱱ ᱠᱚᱭ ᱡᱚᱝ ᱫᱟᱲᱮᱭᱟᱜᱼᱟ᱾ ᱜᱟᱞᱟᱛᱤ ᱠᱚ ᱪᱤᱴᱷᱤ ᱟᱨ ᱱᱚᱣᱟ ᱨᱮᱭᱟᱜ 6 ᱦᱟᱹᱴᱤᱧ ᱟᱨ ᱫᱚᱥᱟᱨ ᱠᱟᱹᱞᱤ ᱫᱚ ᱢᱮᱱᱫᱟᱭ, ᱵᱷᱟᱹᱨᱭᱟᱹ ᱫᱚ ᱜᱚᱯᱚᱲᱚᱜ ᱯᱮ, ᱟᱨ ᱚᱱᱟ ᱱᱚᱝᱠᱟᱛᱮ ᱟᱯᱮ ᱫᱚ ᱢᱟᱹᱥᱤᱭᱟᱜ ᱟᱹᱱ ᱠᱚᱯᱮ ᱯᱩᱨᱟᱹᱣ ᱫᱟᱲᱮᱭᱟᱜᱼᱟ᱾ ᱛᱚᱵᱮ ᱚᱸᱰᱮ ᱚᱱᱟ ᱡᱤᱱᱤᱥ ᱩᱱᱤ ᱦᱚᱸᱵᱚᱱ ᱧᱮᱞᱮ ᱠᱟᱱᱟ ᱡᱮ ᱢᱤᱫ ᱮᱴᱟᱜ ᱠᱚ ᱠᱚᱭ ᱡᱚᱝ ᱨᱮ ᱥᱮᱯᱮᱧ ᱨᱟᱠᱟᱵ ᱫᱚ ᱟᱹᱰᱤ ᱡᱟᱹᱨᱩᱲ ᱜᱮᱭᱟ ᱢᱮᱱᱛᱮ᱾ ᱮᱯᱷᱮᱥᱤ ᱠᱚᱣᱟᱜ ᱪᱤᱴᱷᱤ ᱟᱨ 6 ᱦᱟᱹᱴᱤᱧ 18 ᱠᱟᱹᱞᱤ ᱫᱚ ᱢᱮᱱᱫᱟ, ᱥᱚᱱᱚᱛ ᱡᱤᱣᱤ ᱦᱚᱛᱮᱛᱮ ᱟᱹᱭᱩᱨ ᱚᱪᱚᱜ ᱛᱮ ᱢᱚᱱ ᱚᱱᱛᱚᱨ ᱛᱮ ᱡᱟᱣ ᱜᱷᱩᱲᱤ ᱠᱚᱭ ᱡᱚᱝ ᱯᱮ, ᱚᱱᱟᱛᱮ ᱡᱟᱜᱽᱣᱟᱨ ᱟᱠᱟᱭ ᱛᱟᱦᱮᱱ ᱯᱮ᱾ ᱤᱥᱥᱚᱨ ᱨᱮᱱ ᱥᱟᱱᱟᱢ ᱦᱚᱲ ᱠᱚ ᱞᱟᱹᱜᱤᱫ ᱢᱤᱫ ᱛᱟᱞᱟ ᱠᱚᱭ ᱡᱚᱝ ᱨᱮ ᱡᱟᱢᱟᱲ ᱟᱠᱟᱭ ᱛᱟᱦᱮᱱ ᱯᱮ᱾ ᱢᱮᱱᱫᱟ, ᱤᱥᱥᱚᱨ ᱨᱮᱱ ᱥᱟᱱᱟᱢ ᱦᱚᱲ ᱠᱚ ᱞᱟᱹᱜᱤᱫ ᱢᱤᱫ ᱛᱟᱞᱟ ᱠᱚᱭ ᱡᱚᱝ ᱨᱮ ᱡᱟᱢᱟᱲ ᱟᱠᱟᱭ ᱛᱟᱦᱮᱱ ᱯᱮ᱾ ᱛᱚᱵᱮ ᱫᱩᱲᱤ ᱠᱚ, ᱟᱵᱚ ᱫᱚ ᱢᱤᱫᱴᱮᱱ ᱵᱤᱥᱣᱟᱥᱤᱭᱟᱜ ᱡᱤᱭᱚᱱ ᱨᱮ ᱫᱚᱥᱟᱨ ᱜᱩᱱ ᱫᱚ ᱱᱚᱣᱟ ᱵᱚᱱ ᱧᱮᱞ ᱠᱮᱫᱟ ᱡᱮ ᱢᱤᱫᱴᱮᱱ ᱵᱤᱥᱣᱟᱥᱤ ᱫᱚ ᱠᱚᱭ ᱡᱚᱝ ᱡᱤᱭᱚᱱ ᱦᱩᱭᱩᱜ ᱡᱟᱹᱨᱩᱲ ᱜᱮᱭᱟ, ᱩᱱᱤ ᱨᱮ ᱠᱚᱭ ᱡᱚᱝ ᱡᱤᱭᱚᱱ ᱦᱩᱭᱩᱜ ᱡᱟᱹᱨᱩᱲ ᱜᱮᱭᱟ᱾ ᱛᱮᱥᱟᱨᱟᱜ ᱜᱩᱱ ᱫᱚ 11ᱟᱜ ᱠᱟᱹᱞᱤ ᱟᱨ 12 ᱠᱟᱹᱞᱤ ᱨᱮᱵᱚᱱ ᱧᱮᱞᱮᱫ ᱠᱟᱱᱟ᱾ ᱚᱸᱰᱮ ᱫᱚ ᱱᱚᱣᱟ ᱵᱚᱱ ᱧᱮᱞᱮᱫ ᱠᱟᱱᱟ, ᱢᱤᱫᱴᱮᱱ ᱵᱤᱥᱣᱟᱥᱤ ᱫᱚ ᱮᱴᱟᱜ ᱠᱚ ᱩᱫᱽᱜᱟᱹᱣ ᱦᱚᱲ ᱦᱩᱭᱩᱜ ᱞᱮᱠ ᱠᱟᱱᱟ᱾ ᱢᱮᱛᱟᱜ ᱢᱮ, ᱢᱤᱫᱴᱮᱱ ᱵᱤᱥᱣᱟᱥᱤ ᱫᱚ ᱮᱴᱟᱜ ᱦᱚᱲ ᱠᱚ ᱡᱮᱢᱚᱱᱮ ᱩᱫᱽᱜᱟᱹᱣ ᱠᱚ, ᱱᱚᱣᱟ ᱜᱩᱱ ᱦᱩᱭᱩᱜ ᱡᱟᱹᱨᱩᱲ ᱠᱟᱱᱟ᱾ 11ᱟᱜ ᱠᱟᱹᱞᱤ ᱟᱨ 12 ᱠᱟᱹᱞᱤ, ᱟᱨ ᱟᱯᱮ ᱫᱟᱲᱮ ᱦᱚᱪᱚ ᱯᱮ ᱞᱟᱹᱜᱤᱫ ᱡᱮᱢᱚᱱ ᱡᱟᱦᱟᱱ ᱡᱤᱭᱚᱱᱟᱜ ᱫᱟᱭᱟ ᱫᱟᱱᱤᱧ ᱮᱢ ᱦᱟᱹᱴᱤᱧ ᱫᱟᱲᱮᱭᱟᱯᱮ, ᱚᱱᱟᱛᱮ ᱟᱯᱮ ᱛᱩᱞᱩᱡ ᱧᱟᱯᱟᱢᱚᱜ ᱤᱧ ᱢᱮᱱ ᱡᱚᱝ ᱠᱟᱱᱟ᱾ ᱱᱚᱣᱟ ᱫᱚ ᱦᱩᱭᱩᱜ ᱠᱟᱱᱟ ᱟᱵᱚ ᱥᱟᱱᱟᱢ ᱠᱚ ᱡᱮᱢᱚᱱ ᱟᱯᱟᱱ ᱟᱹᱯᱤᱱ ᱵᱤᱥᱣᱟᱹᱥ ᱠᱷᱚᱱ ᱩᱫᱽᱜᱟᱹᱣ ᱵᱚᱱ ᱧᱟᱢ᱾ ᱟᱵᱚ ᱥᱟᱱᱟᱢ ᱠᱚᱜᱮ ᱚᱱᱠᱟ ᱜᱮ ᱢᱤᱫ ᱮᱴᱟᱜ ᱠᱚ ᱩᱥᱠᱩᱨ ᱠᱚ ᱨᱮᱭᱟᱜ ᱢᱤᱫᱴᱮᱱ ᱥᱟᱱᱟ ᱦᱩᱭᱩᱜ ᱡᱟᱹᱨᱩᱲ ᱠᱟᱱᱟ, ᱩᱫᱽᱜᱟᱹᱣ ᱠᱚ ᱨᱮᱭᱟᱜ ᱢᱤᱫᱴᱮᱱ ᱥᱟᱱᱟ ᱦᱩᱭᱩᱜ ᱡᱟᱹᱨᱩᱲ ᱠᱟᱱᱟ᱾ ᱟᱵᱚ ᱭᱟ ᱛᱚ ᱮᱴᱟᱜ ᱦᱚᱲ ᱠᱚᱵᱚᱱ ᱩᱥᱠᱩᱨ ᱠᱚᱣᱟ ᱟᱨ ᱵᱟᱝᱠᱷᱟᱱ ᱵᱚᱱ ᱵᱷᱟᱵᱽᱱᱟ ᱦᱚᱪᱚ ᱠᱚᱣᱟ᱾ ᱢᱤᱫᱴᱮᱱ ᱵᱤᱥᱣᱟᱥᱤ ᱦᱚᱭᱮ ᱟᱵᱚ ᱫᱚ ᱡᱤᱣᱤ ᱥᱮᱫ ᱞᱮᱠᱟᱛᱮ ᱮᱴᱟᱜ ᱠᱚ ᱡᱮᱢᱚᱱ ᱠᱚ ᱠᱮᱴᱮᱡᱚᱜ, ᱱᱚᱣᱟ ᱞᱟᱹᱜᱤᱫ ᱛᱮ ᱟᱵᱚ ᱫᱚ ᱩᱥᱠᱩᱨ ᱠᱚ ᱡᱟᱹᱨᱩᱲ ᱠᱟᱱ ᱛᱟᱵᱚᱱᱟ᱾ 12 ᱠᱟᱹᱞᱤ ᱨᱮᱭᱟᱜ ᱢᱩᱪᱟᱹᱫ ᱞᱟᱭᱤᱱ ᱨᱮ ᱢᱮᱱᱮᱫ ᱠᱟᱱᱟ ᱡᱮ, ᱥᱮᱵᱚᱱ ᱢᱮᱱ ᱞᱮᱠᱷᱟᱱ 12 ᱠᱟᱹᱞᱤ ᱨᱮ, ᱱᱚᱣᱟ ᱫᱚ ᱦᱩᱭᱩᱜ ᱠᱟᱱᱟ ᱟᱵᱚ ᱥᱟᱱᱟᱢ ᱠᱚ ᱡᱮᱢᱚᱱ ᱟᱯᱟᱱ ᱟᱹᱯᱤᱱ ᱵᱤᱥᱣᱟᱹᱥ ᱠᱷᱚᱱ ᱩᱫᱽᱜᱟᱹᱣ ᱵᱚᱱ ᱧᱟᱢ᱾ ᱟᱯᱚᱥᱛᱚᱞ ᱯᱚᱞ ᱫᱚ ᱚᱱᱟ ᱠᱩᱨᱩᱢᱩᱴᱩ ᱛᱟᱦᱮᱸ ᱠᱟᱱ ᱛᱟᱭᱟ᱾ ᱟᱫᱚ ᱪᱤᱠᱟ ᱞᱮᱠᱟᱛᱮ ᱩᱱᱤ ᱫᱚᱭ ᱩᱥᱠᱩᱨ ᱠᱚᱣᱟ, ᱥᱮ ᱪᱤᱠᱟ ᱞᱮᱠᱟᱛᱮ ᱟᱵᱚ ᱫᱚ ᱮᱴᱟᱜ ᱠᱚᱵᱚᱱ ᱩᱥᱠᱩᱨ ᱫᱟᱲᱮ ᱠᱚᱣᱟ? ᱟᱫᱚ ᱚᱱᱟ ᱫᱚ ᱱᱚᱝᱠᱟ ᱦᱩᱭᱩᱜᱼᱟ, ᱡᱤᱣ ᱛᱮᱭᱟᱜ ᱡᱚ, ᱦᱤᱱᱫᱤ ᱛᱮᱠᱚ ᱢᱮᱱᱟ ᱟᱛᱢᱤᱠ ᱣᱚᱨᱫᱟᱱᱚ ᱠᱮ ᱤᱥᱛᱮᱢᱟᱞ ᱠᱮ ᱫᱣᱟᱨᱟ᱾ ᱡᱤᱣ ᱛᱮᱭᱟᱜ ᱡᱚ ᱞᱟᱲᱪᱟᱲ ᱛᱮ ᱤᱥᱚᱨ ᱵᱟᱵᱟ ᱚᱠᱟᱴᱟᱜ ᱫᱟᱱ ᱮ ᱮᱢ ᱟᱠᱟᱫ ᱵᱚᱱ, ᱡᱤᱣ ᱛᱮᱭᱟᱜ ᱫᱟᱱ ᱠᱚ, ᱚᱱᱟ ᱫᱟᱱ ᱠᱚ ᱞᱟᱲᱪᱟᱲ ᱛᱮ ᱟᱵᱚ ᱫᱚ ᱮᱴᱟᱜ ᱦᱚᱲ ᱠᱚᱵᱚᱱ ᱪᱤᱠᱟ ᱫᱟᱲᱮᱭᱟᱠᱚ ᱵᱚᱱ, ᱩᱥᱠᱩᱨ ᱫᱟᱲᱮᱭᱟᱠᱚ ᱵᱚᱱ᱾ ᱨᱳᱢᱤ ᱠᱚᱣᱟᱜ ᱪᱤᱴᱷᱤ ᱟᱨ 12 ᱦᱟᱹᱴᱤᱧ 3 ᱠᱟᱹᱞᱤ ᱠᱷᱚᱱ 7 ᱠᱟᱹᱞᱤ ᱨᱮ ᱚᱸᱰᱮ ᱚᱱᱟ ᱡᱤᱣ ᱛᱮᱭᱟᱜ ᱫᱟᱱ ᱠᱚ ᱟᱵᱚ ᱫᱚᱵᱚᱱ ᱧᱮᱞᱮᱫ ᱠᱟᱱᱟ᱾ ᱟᱨ ᱚᱱᱟᱛᱮ, ᱚᱱᱟ ᱞᱟᱲᱪᱟᱲ ᱛᱮ ᱟᱵᱚ ᱫᱚ ᱢᱤᱫ ᱮᱴᱟᱜ ᱠᱚᱵᱚᱱ ᱩᱥᱠᱩᱨ ᱫᱟᱲᱮᱭᱟᱠᱚᱣᱟ᱾ ᱢᱤᱫᱴᱮᱡ ᱠᱟᱹᱦᱱᱤ ᱫᱚ ᱱᱚᱝᱠᱟ ᱠᱚ ᱢᱮᱱᱟ ᱡᱮ ᱢᱤᱫ ᱡᱟᱭᱜᱟ ᱨᱮ ᱢᱤᱫᱴᱮᱱ ᱠᱟᱬᱟ ᱦᱚᱲ ᱟᱨ ᱢᱤᱫᱴᱮᱱ ᱞᱮᱰᱷᱟ ᱦᱚᱲ, ᱢᱮᱛᱟᱜ ᱢᱮ, ᱱᱩᱠᱤᱱ ᱵᱟᱨᱭᱟ ᱠᱤᱱ ᱛᱟᱦᱮᱸ ᱠᱟᱱᱟ᱾ ᱟᱫᱚ ᱢᱤᱫ ᱫᱷᱟᱣ ᱚᱱᱟ ᱟᱛᱳ ᱨᱮ ᱥᱮᱸᱜᱮᱞ ᱞᱟᱜᱟᱣ ᱮᱱᱟ᱾ ᱟᱫᱚ ᱚᱱᱟ ᱛᱤᱨᱮ ᱟᱛᱳ ᱨᱮ ᱥᱮᱸᱜᱮᱞ ᱞᱟᱜᱟᱣ ᱮᱱ ᱠᱷᱟᱱ, ᱛᱚᱵᱮ ᱡᱚᱛᱚ ᱦᱚᱲ ᱫᱚᱠᱚ ᱟᱯᱟᱱ ᱟᱹᱯᱤᱱ ᱠᱚ ᱫᱟᱹᱲ ᱠᱮᱫᱟ ᱠᱚ᱾ ᱢᱮᱱᱠᱷᱟᱱ ᱠᱟᱬᱟ ᱦᱚᱲ ᱢᱟ ᱵᱟᱭ ᱧᱮᱧᱮᱞ ᱠᱟᱱ ᱛᱟᱦᱮᱸᱫ ᱟᱨ ᱞᱮᱰᱷᱟ ᱦᱚᱲ ᱢᱟ ᱵᱟᱭ ᱛᱟᱲᱟᱢ ᱫᱟᱲᱮᱭᱟᱜ ᱠᱟᱱ ᱛᱟᱦᱮᱸᱫ᱾ ᱟᱫᱚ ᱚᱱᱟᱛᱮ ᱱᱩᱠᱤᱱ ᱫᱚ ᱵᱟᱠᱤᱱ ᱫᱟᱹᱲ ᱫᱟᱲᱮᱭᱟᱜ ᱠᱟᱱ ᱛᱟᱦᱮᱸ ᱠᱟᱱᱟ᱾ ᱟᱫᱚ ᱱᱩᱠᱤᱱ ᱛᱤᱨᱠᱤᱱ ᱢᱤᱫ ᱴᱷᱮᱡ ᱠᱤᱱ ᱛᱟᱦᱮᱸ ᱠᱟᱱᱟ, ᱟᱫᱚ ᱠᱤᱱ ᱜᱟᱞᱢᱟᱨᱟᱜ ᱠᱟᱱᱟ᱾ ᱢᱮᱱᱫᱟᱭ, "ᱡᱩᱫᱤ ᱟᱞᱟᱝ ᱫᱚ ᱱᱚᱰᱮ ᱜᱮᱞᱟᱝ ᱛᱟᱦᱮᱱ ᱠᱷᱟᱱ ᱠᱷᱟᱹᱴᱤ ᱜᱮ ᱟᱞᱟᱝ ᱫᱚ ᱥᱮᱸᱜᱮᱞ ᱛᱮᱞᱟᱝ ᱜᱩᱡᱩᱜᱼᱟ᱾ ᱚᱱᱟᱛᱮ ᱪᱮᱫ ᱞᱟᱝ ᱪᱤᱠᱟᱹᱭᱟ?" ᱠᱟᱬᱟ ᱫᱚᱭ ᱢᱮᱱ ᱠᱮᱫᱟ, ᱵᱚᱞᱮ, "ᱤᱧ ᱢᱟ ᱡᱟᱸᱜᱟ ᱢᱟ ᱴᱷᱤᱠ ᱜᱮᱛᱤᱧ, ᱢᱮᱱᱠᱷᱟᱱ ᱵᱟᱹᱧ ᱧᱮᱧᱮᱞᱟ᱾ ᱟᱢ ᱢᱟ ᱟᱢ ᱧᱮᱧᱮᱞ ᱜᱮ, ᱢᱮᱱᱠᱷᱟᱱ ᱡᱟᱸᱜᱟ ᱴᱷᱤᱠ ᱵᱟᱹᱱᱩᱜ ᱛᱟᱢᱟ᱾ ᱟᱫᱚ ᱞᱟᱝ ᱱᱚᱝᱠᱟᱭᱟ, ᱫᱮᱞᱟ ᱤᱧᱟᱹᱜ ᱛᱟᱨᱮᱱ ᱨᱮ ᱫᱮᱡᱚᱜ ᱢᱮ, ᱢᱮᱛᱟᱜ ᱢᱮ ᱜᱷᱚᱲᱟᱜ ᱢᱮ ᱤᱧ ᱨᱮ, ᱟᱨ ᱟᱢ ᱫᱚ ᱤᱧ ᱦᱚᱨ ᱩᱫᱩᱜ ᱤᱫᱤᱭᱟᱹᱧ ᱢᱮ, ᱟᱨ ᱤᱧ ᱫᱚᱧ ᱛᱟᱲᱟᱢ ᱛᱟᱞᱟᱝᱟ, ᱟᱨ ᱚᱱᱠᱟ ᱞᱮᱠᱟᱛᱮ ᱱᱚᱰᱮ ᱠᱷᱚᱱ ᱞᱟᱝ ᱧᱤᱨ ᱥᱟᱺᱜᱤᱧᱚᱜᱼᱟ, ᱫᱟᱹᱲᱟ᱾ ᱟᱨ ᱮᱱᱛᱮᱫ ᱵᱟᱞᱟᱝ ᱫᱟᱹᱲ ᱠᱷᱟᱱ, ᱛᱚᱵᱮ ᱠᱷᱟᱱ ᱥᱮᱸᱜᱮᱞ ᱛᱮ ᱟᱞᱟᱝ ᱫᱚᱞᱟᱝ ᱜᱚᱡ ᱫᱟᱲᱮᱭᱟᱜᱼᱟ᱾" ᱛᱚᱵᱮ ᱥᱟᱹᱨᱤᱜᱮ ᱠᱟᱬᱟ ᱚᱠᱟᱭ ᱨᱚᱲ ᱠᱮᱫ, ᱞᱮᱰᱷᱟ ᱚᱱᱟ ᱠᱟᱛᱷᱟ ᱫᱚ ᱟᱹᱰᱤ ᱠᱩᱥᱤᱭᱟᱫᱟ᱾ ᱟᱨ ᱩᱱᱤ ᱞᱮᱰᱷᱟ ᱦᱚᱲ ᱫᱚ ᱠᱟᱬᱟ ᱦᱚᱲᱟᱜ ᱛᱟᱨᱮᱱ ᱨᱮ ᱜᱷᱚᱲᱟᱭᱮᱱᱟ᱾ ᱟᱨ ᱩᱱᱤ ᱫᱚ ᱦᱚᱨᱮ ᱩᱫᱩᱜ ᱤᱫᱤᱣᱟᱭ ᱠᱟᱱ ᱛᱟᱦᱮᱸᱜᱼᱟ᱾ ᱟᱨ ᱚᱱᱠᱟ ᱞᱮᱠᱟᱛᱮ ᱱᱩᱠᱤᱱ ᱫᱚ ᱚᱸᱰᱮ ᱠᱷᱚᱱ ᱠᱤᱱ ᱥᱟᱺᱜᱤᱧ ᱮᱱᱟ, ᱚᱸᱰᱮ ᱠᱷᱚᱱ ᱠᱤᱱ ᱪᱟᱞᱟᱣ ᱮᱱᱟ ᱟᱨ ᱟᱹᱠᱤᱱᱟᱜ ᱡᱤᱣᱤ ᱠᱤᱱ ᱵᱟᱧᱪᱟᱣ ᱠᱮᱫᱟ᱾ ᱴᱷᱤᱠ ᱱᱚᱝᱠᱟ ᱜᱮ ᱟᱵᱚᱣᱟᱜ ᱡᱤᱭᱚᱱ ᱨᱮ ᱚᱱᱠᱟᱱ ᱚᱱᱠᱟᱱ ᱤᱥᱚᱨ ᱵᱟᱵᱟ ᱫᱚ ᱫᱟᱱ ᱠᱚᱭ ᱮᱢ ᱠᱟᱣᱟᱫ ᱵᱚᱱᱟ᱾ ᱡᱚᱛᱚ ᱦᱚᱲ ᱡᱚᱛᱚ ᱫᱟᱱ ᱫᱚ ᱵᱟᱹᱱᱩᱜ ᱛᱟᱵᱚᱱᱟ᱾ ᱟᱨ ᱢᱤᱫᱴᱮᱱ ᱦᱚᱲ ᱴᱷᱮᱱ ᱱᱚᱣᱟ ᱫᱟᱱ ᱢᱮᱱᱟᱜ ᱠᱷᱟᱱ ᱮᱴᱟᱜ ᱦᱚᱲ ᱴᱷᱮᱱ ᱱᱚᱣᱟ ᱫᱟᱱ ᱢᱮᱱᱟᱜᱼᱟ᱾ ᱟᱫᱚ ᱛᱤᱱᱨᱮ ᱟᱯᱟᱱ ᱟᱹᱯᱤᱱ ᱫᱟᱱ ᱢᱤᱫ ᱴᱷᱮᱱ ᱵᱚᱱ ᱡᱷᱮᱨᱣᱟᱭᱟ, ᱛᱚᱵᱮ ᱚᱱᱟ ᱛᱮᱵᱚᱱ ᱩᱥᱠᱩᱨ ᱫᱟᱲᱮᱭᱟᱜᱼᱟ ᱟᱨ ᱯᱨᱚᱵᱷᱩ ᱞᱟᱹᱜᱤᱫ ᱢᱚᱡᱟᱜ ᱵᱚᱱ ᱠᱟᱹᱢᱤ ᱫᱟᱲᱮᱭᱟᱜᱼᱟ᱾ ᱟᱫᱚ ᱱᱚᱝᱠᱟ ᱞᱮᱠᱟᱛᱮ ᱟᱵᱚ ᱫᱚ ᱟᱵᱚᱣᱟᱜ ᱡᱤᱭᱚᱱ ᱨᱮ ᱚᱠᱟ ᱫᱟᱱ ᱠᱚ ᱤᱥᱚᱨ ᱵᱟᱭ ᱮᱢ ᱟᱠᱟᱫ ᱵᱚᱱ, ᱡᱟᱹᱨᱩᱲ ᱜᱮ ᱡᱟᱹᱨᱩᱲ ᱡᱟᱦᱟᱸᱴᱟᱜ ᱵᱟᱝ ᱡᱟᱦᱟᱸᱴᱟᱜ ᱫᱟᱱ ᱫᱚ ᱟᱢ ᱴᱷᱮᱱ ᱢᱮᱱᱟᱜᱼᱟ, ᱤᱧ ᱴᱷᱮᱱ ᱢᱮᱱᱟᱜᱼᱟ᱾ ᱚᱱᱟ ᱫᱟᱱ ᱢᱤᱫ ᱮᱴᱟᱜ ᱠᱚ ᱞᱟᱹᱜᱤᱫ, ᱢᱤᱫ ᱮᱴᱟᱜ ᱠᱚᱣᱟᱜ ᱥᱮᱵᱟ ᱨᱮ ᱞᱟᱲᱪ ᱞᱮᱠᱟᱛᱮ ᱟᱵᱚ ᱫᱚ ᱦᱚᱲ ᱠᱚ ᱩᱥᱠᱩᱨ ᱠᱚ ᱨᱮᱭᱟᱜ ᱡᱟᱹᱨᱩᱲ ᱢᱮᱱᱟᱜᱼᱟ᱾ ᱴᱷᱤᱠ ᱜᱮᱭᱟ, ᱯᱩᱱᱟᱜ ᱜᱩᱱ ᱫᱚ ᱪᱮᱫ ᱦᱩᱭ ᱡᱟᱹᱨᱩᱲ ᱠᱟᱱᱟ? 13 ᱠᱟᱹᱞᱤ ᱨᱮ ᱚᱱᱟ ᱫᱚᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱱᱚᱣᱟ ᱵᱚᱱ ᱧᱮᱞᱮᱫ ᱠᱟᱱᱟ, ᱢᱤᱫᱴᱮᱱ ᱵᱤᱥᱣᱟᱹᱥᱤ ᱫᱚ ᱡᱚ ᱵᱟᱦᱟᱜ ᱦᱚᱲ ᱦᱩᱭᱩᱜ ᱡᱟᱹᱨᱩᱲ ᱠᱟᱱᱟ᱾ ᱢᱤᱫᱴᱮᱱ ᱵᱤᱥᱣᱟᱹᱥᱤ ᱫᱚ ᱪᱮᱫ ᱜᱩᱱ ᱦᱩᱭᱩᱜ ᱡᱟᱹᱨᱩᱲ ᱠᱟᱱᱟ? ᱡᱚ ᱵᱟᱦᱟᱜ ᱜᱩᱱ᱾ 13 ᱠᱟᱹᱞᱤ ᱪᱮᱫ ᱢᱮᱱᱫᱟ? ᱮ ᱵᱚᱭᱦᱟ ᱠᱚ, ᱱᱚᱣᱟ ᱠᱟᱛᱷᱟ ᱵᱟᱰᱟᱭ ᱯᱮ, ᱰᱷᱮᱨ ᱫᱷᱟᱣ ᱟᱯᱮ ᱴᱷᱮᱱ ᱪᱟᱞᱟᱜ ᱥᱟᱱᱟ ᱞᱤᱫᱤᱧ ᱨᱮᱦᱚᱸ, ᱱᱤᱛ ᱦᱟᱹᱵᱤᱡ ᱟᱜ ᱠᱚᱴᱟᱜ ᱫᱚ ᱦᱮᱡ ᱟᱹᱧ ᱠᱟᱱ ᱜᱮᱭᱟ᱾ ᱪᱮᱫ ᱞᱮᱠᱟ ᱮᱴᱟᱜ ᱮᱴᱟᱜ ᱡᱟᱭᱜᱟ ᱠᱚᱨᱮ ᱵᱚᱸᱜᱟᱱ ᱦᱚᱲ ᱡᱟᱹᱛ ᱨᱮᱱ ᱠᱚ ᱛᱟᱞᱟᱨᱮ ᱯᱨᱚᱪᱟᱨ ᱠᱟᱛᱮ ᱡᱚ ᱤᱧ ᱧᱟᱢ ᱟᱠᱟᱫ, ᱚᱱᱠᱟ ᱜᱮ ᱟᱯᱮ ᱠᱚ ᱛᱟᱞᱟ ᱨᱮᱦᱚᱸ ᱛᱷᱚᱲᱟ ᱡᱚ ᱧᱟᱢ ᱨᱮᱭᱟᱜ ᱟᱸᱥ ᱛᱮ ᱟᱯᱮ ᱴᱷᱮᱱ ᱪᱟᱞᱟᱜ ᱤᱧ ᱢᱮᱱ ᱡᱚᱝ ᱠᱟᱱᱟ᱾ ᱛᱚᱵᱮ ᱱᱚᱰᱮ ᱟᱯᱚᱥᱛᱚᱞ ᱯᱚᱞ ᱫᱚ ᱟᱭᱟᱜ ᱡᱤᱭᱚᱱ ᱨᱮ ᱡᱚ ᱢᱮᱱᱟᱜᱼᱟ, ᱟᱨ ᱩᱱᱤ ᱫᱚ ᱮᱴᱟᱜ ᱦᱚᱲ ᱠᱚᱣᱟᱜ ᱡᱤᱭᱚᱱ ᱨᱮᱦᱚᱸ ᱡᱚ ᱧᱮᱧᱮᱞ ᱥᱟᱱᱟᱭᱮᱫᱮ ᱠᱟᱱᱟ᱾ ᱩᱱᱤ ᱫᱚ ᱟᱡ ᱴᱷᱮᱱ ᱚᱠᱟ ᱢᱮᱱᱟᱜ, ᱚᱱᱟ ᱮᱴᱟᱜ ᱠᱚ ᱦᱟᱹᱴᱤᱧ ᱠᱚ ᱥᱟᱱᱟᱭᱮᱫᱮ ᱠᱟᱱᱟ᱾ ᱛᱤᱱᱨᱮ ᱟᱵᱚ ᱫᱚ, ᱢᱮᱛᱟᱜ ᱢᱮ, ᱢᱤᱫᱴᱮᱱ ᱵᱤᱥᱣᱟᱹᱥᱤ ᱫᱚᱭ ᱡᱚ ᱵᱟᱦᱟᱜᱼᱟ, ᱮᱸᱰᱮᱠᱷᱟᱱ ᱩᱱᱤ ᱡᱚ ᱵᱟᱦᱟᱜ ᱛᱮ ᱤᱥᱚᱨᱟᱜ ᱴᱷᱚᱱᱚᱠ ᱦᱤᱡᱩᱜᱼᱟ᱾ ᱟᱵᱚ ᱫᱚ ᱥᱟᱥᱛᱚᱨ ᱨᱮ ᱚᱱᱠᱟ ᱜᱮᱵᱚᱱ ᱯᱟᱲᱦᱟᱣ ᱧᱟᱢᱮᱫ ᱠᱟᱱᱟ᱾ ᱡᱩᱫᱤ ᱡᱚᱦᱟᱱᱟᱜ ᱵᱷᱟᱜᱮ ᱥᱚᱢᱵᱟᱫ 15ᱭᱟᱜ ᱦᱟᱹᱴᱤᱧ 8 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱟᱯᱮᱭᱟᱜ ᱡᱤᱭᱚᱱ ᱨᱮ ᱰᱷᱮᱨ ᱯᱮ ᱡᱚ ᱞᱮᱱᱠᱷᱟᱱ, ᱮᱸᱰᱮᱠᱷᱟᱱ ᱱᱚᱝᱠᱟᱛᱮ ᱟᱯᱮ ᱫᱚ ᱤᱧ ᱨᱮᱱ ᱪᱮᱞᱟ ᱯᱮ ᱥᱟᱹᱵᱩᱫᱚᱜᱼᱟ ᱟᱨ ᱤᱧ ᱨᱮᱱ ᱵᱟᱵᱟ ᱫᱚᱭ ᱴᱷᱚᱱᱚᱠ ᱦᱚᱪᱚᱜᱼᱟ᱾ ᱟᱹᱰᱤ ᱯᱩᱥᱴᱟᱹᱣ᱾ ᱛᱤᱨᱮ ᱟᱵᱚ ᱫᱚᱵᱚᱱ ᱡᱚ ᱵᱟᱦᱟᱜᱼᱟ, ᱡᱤᱣᱤ ᱛᱮᱭᱟᱜ ᱡᱚ ᱠᱚ ᱟᱵᱚᱣᱟᱜ ᱡᱤᱭᱚᱱ ᱨᱮ ᱥᱟᱵᱚᱜᱼᱟ, ᱛᱚᱵᱮ ᱠᱷᱟᱱ ᱟᱵᱚ ᱫᱚ ᱯᱨᱚᱵᱷᱩ ᱨᱮᱱ ᱥᱟᱹᱨᱤ ᱪᱮᱞᱟ ᱠᱚᱵᱚᱱ ᱦᱩᱭᱩᱜᱼᱟ᱾ ᱟᱨ ᱟᱵᱚ ᱵᱚᱱ ᱡᱚ ᱵᱟᱦᱟᱜ ᱛᱮ ᱤᱥᱚᱨᱟᱜ ᱴᱷᱚᱱᱚᱠ ᱠᱚ ᱥᱚᱫᱚᱨᱚᱜᱼᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ, ᱡᱩᱫᱤ ᱟᱵᱚ ᱵᱟᱵᱚᱱ ᱡᱚᱜ ᱠᱷᱟᱱ, ᱟᱵᱚᱨᱮ ᱡᱚ ᱠᱚ ᱵᱟᱝ ᱥᱟᱵᱚᱜ ᱠᱷᱟᱱ, ᱤᱥᱚᱨ ᱫᱚ ᱟᱵᱚᱣᱟᱜ ᱡᱤᱭᱚᱱ ᱠᱷᱚᱱ ᱴᱷᱚᱱᱚᱠ ᱵᱟᱭ ᱧᱟᱢᱟ᱾ ᱟᱫᱚ ᱢᱤᱫᱴᱮᱱ ᱵᱤᱥᱣᱟᱹᱥᱤ ᱨᱮ ᱪᱮᱫ ᱞᱮᱠᱟᱱ ᱡᱚ ᱠᱚ ᱟᱵᱚ ᱫᱚ ᱧᱮᱞ ᱡᱟᱹᱨᱩᱲ ᱠᱟᱱ ᱛᱟᱵᱚᱱᱟ, ᱥᱮ ᱪᱮᱫ ᱞᱮᱠᱟᱱ ᱡᱚ ᱠᱚ ᱩᱱᱤᱭᱟᱜ ᱡᱤᱭᱚᱱ ᱨᱮᱫᱚ ᱦᱩᱭᱩᱜ ᱡᱟᱹᱨᱩᱲ ᱠᱟᱱᱟ? ᱟᱫᱚ ᱱᱚᱣᱟ ᱛᱤᱨᱮ ᱡᱚ ᱵᱟᱵᱚᱛ ᱵᱚᱱ ᱜᱟᱞᱢᱟᱨᱟᱜ ᱠᱟᱱᱟ, ᱛᱚᱵᱮ ᱠᱷᱟᱱ ᱯᱮ ᱦᱟᱹᱴᱤᱧ ᱨᱮ ᱱᱚᱣᱟ ᱫᱚ ᱢᱮᱱᱟᱜᱼᱟ᱾ ᱯᱟᱹᱦᱤᱞᱟᱜ ᱫᱚᱠᱚ ᱢᱮᱛᱟᱜᱼᱟ ᱵᱮᱣᱦᱟᱨ ᱛᱮ, ᱥᱮ ᱠᱚ ᱢᱮᱱᱟ, ᱤᱝᱞᱤᱥ ᱛᱮᱠᱚ ᱢᱮᱛᱟᱜᱼᱟ ᱮᱴᱤᱪᱤᱭᱩᱰ ᱨᱮᱭᱟᱜ ᱡᱚ᱾ ᱦᱮᱸ, ᱚᱱᱟ ᱮᱴᱤᱪᱤᱭᱩᱰ ᱨᱩᱯ ᱨᱮ ᱥᱮ ᱵᱮᱣᱦᱟᱨ ᱨᱩᱯ ᱨᱮ ᱡᱚ ᱵᱚᱱ ᱧᱮᱞ ᱫᱟᱲᱮᱭᱟᱜᱼᱟ᱾ ᱟᱫᱚ ᱟᱨ ᱚᱱᱟ ᱫᱚ ᱜᱟᱞᱟᱛᱤ ᱠᱚᱣᱟᱜ ᱪᱤᱴᱷᱤ 5ᱭᱟ ᱦᱟᱹᱴᱤᱧ 22 ᱠᱟᱹᱞᱤ ᱠᱷᱚᱱ 23 ᱠᱟᱹᱞᱤ ᱨᱮ ᱚᱠᱟᱴᱟᱜ ᱟᱨᱮ ᱜᱚᱴᱮᱱ ᱡᱚ ᱢᱮᱱᱟᱜ, ᱚᱱᱟ ᱟᱵᱚ ᱫᱚ ᱚᱱᱟ ᱵᱚᱱ ᱧᱮᱞᱮᱫ ᱠᱟᱱᱟ᱾ ᱟᱨ ᱚᱱᱟ ᱢᱤᱢᱤᱫ ᱠᱚᱣᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ᱾ ᱫᱚᱥᱟᱨ ᱞᱮᱠᱟᱱᱟᱜ ᱡᱚ ᱫᱚ ᱠᱟᱱᱟ ᱠᱟᱹᱢᱤ ᱛᱮ, ᱥᱮᱵᱚᱱ ᱢᱮᱱᱟ ᱮᱠᱴᱤᱵᱷᱤᱴᱤ ᱛᱮ, ᱥᱮᱵᱚᱱ ᱢᱮᱱᱟ ᱜᱟᱛᱤᱵᱤᱫᱷᱤ ᱛᱮ᱾ ᱢᱤᱫᱴᱮᱱ ᱵᱤᱥᱣᱟᱹᱥᱤᱭᱟᱜ ᱡᱤᱭᱚᱱ ᱨᱮ ᱠᱟᱹᱢᱤ ᱛᱮ ᱡᱚ ᱫᱚ ᱥᱚᱫᱚᱨᱚᱜ ᱡᱟᱹᱨᱩᱲ ᱠᱟᱱᱟ᱾ ᱯᱮᱦᱞᱟ ᱫᱚᱵᱚᱱ ᱧᱮᱞ ᱠᱮᱫᱟ ᱵᱮᱵᱚᱦᱟᱨ ᱠᱚᱛᱮ ᱩᱱᱤᱭᱟᱜ ᱡᱤᱭᱚᱱ ᱨᱮ ᱟᱛᱢᱤᱠ ᱡᱚ ᱠᱚ, ᱡᱤᱣᱤ ᱛᱮᱭᱟᱜ ᱡᱚ ᱠᱚ ᱧᱮᱞᱚᱜ ᱡᱟᱹᱨᱩᱲ ᱠᱟᱱᱟ᱾ ᱫᱚᱥᱟᱨᱟᱜ ᱫᱚ ᱠᱟᱹᱢᱤ ᱛᱮ ᱩᱱᱤᱭᱟᱜ ᱡᱤᱭᱚᱱ ᱨᱮ, ᱮᱠᱴᱤᱵᱷᱤᱴᱤ ᱛᱮ ᱩᱱᱤᱭᱟᱜ ᱡᱤᱭᱚᱱ ᱨᱮ ᱟᱛᱢᱤᱠ ᱡᱚ ᱠᱚ ᱧᱮᱞᱚᱜ ᱡᱟᱹᱨᱩᱲ ᱠᱟᱱᱟ᱾ ᱡᱮᱞᱮᱠᱟ ᱯᱟᱹᱦᱤᱞᱟᱜ ᱫᱚᱵᱚᱱ ᱢᱮᱱ ᱞᱮᱠᱷᱟᱱ ᱥᱚᱱᱚᱛ ᱡᱤᱵᱚᱱ ᱡᱤᱵᱤᱫᱚᱜ ᱛᱮ, ᱥᱚᱱᱚᱛ ᱡᱤᱵᱚᱱ ᱠᱷᱮᱢᱟᱣ ᱨᱮᱭᱟᱜ ᱡᱚ ᱩᱱᱤ ᱨᱮᱫᱚ ᱧᱮᱞᱚᱜ ᱡᱟᱹᱨᱩᱲ ᱠᱟᱱᱟ᱾ ᱨᱳᱢᱤ ᱠᱚ ᱪᱤᱴᱷᱤ 6 ᱦᱟᱹᱴᱤᱧ ᱟᱨ 22 ᱠᱟᱹᱞᱤ ᱫᱚᱭ ᱢᱮᱱᱫᱟ, ᱢᱮᱱᱠᱷᱟᱱ ᱱᱤᱛᱚᱜ ᱫᱚ ᱠᱟᱹᱭ ᱠᱷᱚᱱ ᱯᱮ ᱥᱟᱹᱫᱷᱤᱱ ᱟᱠᱟᱱ ᱛᱮ ᱤᱥᱥᱚᱨ ᱨᱮᱱ ᱜᱩᱞᱟᱢ ᱯᱮ ᱦᱩᱭ ᱟᱠᱟᱱᱟ᱾ ᱚᱱᱟᱛᱮ ᱯᱚᱨᱦᱚ ᱫᱚ ᱱᱚᱣᱟ ᱜᱮ ᱦᱩᱭ ᱟᱠᱟᱱᱟ, ᱟᱯᱮ ᱫᱚᱯᱮ ᱥᱚᱱᱚᱛ ᱚᱪᱚᱜᱼᱟ ᱟᱨ ᱚᱱᱟ ᱨᱮᱭᱟᱜ ᱢᱩᱪᱟᱹᱫ ᱡᱚ ᱫᱚ ᱦᱩᱭᱩᱜ ᱠᱟᱱᱟ ᱡᱟᱭ ᱡᱩᱜᱽ ᱡᱤᱭᱚᱱ, ᱡᱟᱭ ᱡᱩᱜᱽ ᱡᱤᱭᱚᱱ᱾ ᱟᱫᱚ ᱟᱹᱰᱤ ᱯᱩᱥᱴᱟᱹᱣ ᱛᱮ ᱚᱱᱟ ᱡᱤᱱᱤᱥ ᱵᱚᱱ ᱯᱟᱲᱦᱟᱣ ᱧᱟᱢᱮᱫ ᱠᱟᱱᱟ᱾ ᱦᱤᱱᱫᱤ ᱛᱮᱫᱚ ᱢᱮᱱᱫᱟ, क्योंकि उनका अंत तो मृत्यु है, परंतु तब पाप से स्वतंत्र होकर परमेश्वर के दास बनकर तुमको फल मिला, जिससे पवित्रता प्राप्त होती है और उसका अंत अनंत जीवन है। ᱛᱚ ᱴᱷᱤᱠ ᱜᱮᱭᱟ, ᱛᱚᱵᱮ ᱱᱚᱰᱮ ᱵᱚᱱ ᱧᱮᱞᱮᱫ ᱠᱟᱱᱟ, ᱥᱚᱱᱚᱛ ᱡᱤᱵᱚᱱ ᱨᱮᱭᱟᱜ ᱡᱚ᱾ ᱟᱨ ᱱᱚᱣᱟ ᱫᱚ ᱦᱩᱭᱩᱜ ᱠᱟᱱᱟ ᱠᱟᱹᱢᱤ ᱛᱮ ᱥᱚᱫᱚᱨᱚᱜᱼᱟ᱾ ᱟᱵᱚᱣᱟᱜ ᱡᱤᱭᱚᱱ ᱨᱮ ᱛᱤᱨᱮ ᱢᱚᱡᱽ ᱠᱟᱹᱢᱤ ᱠᱚ ᱧᱮᱞᱚᱜᱚᱜᱼᱟ, ᱛᱚᱵᱮ ᱚᱱᱟᱛᱮ ᱥᱚᱱᱚᱛ ᱡᱤᱵᱚᱱ ᱨᱮᱭᱟᱜ ᱡᱚ ᱧᱮᱞ ᱥᱚᱫᱚᱨᱚᱜᱼᱟ᱾ ᱤᱱᱟᱹ ᱠᱟᱛᱮ ᱱᱚᱣᱟ ᱠᱟᱹᱢᱤ ᱛᱮ ᱥᱚᱫᱚᱨᱚᱜ ᱫᱚ ᱠᱟᱱᱟ, ᱨᱮᱭᱟᱜ ᱫᱚᱥᱟᱨᱟᱜ ᱡᱚ, ᱫᱚᱥᱟᱨ ᱞᱮᱠᱟᱱᱟᱜ ᱡᱚ ᱫᱚᱵᱚᱱ ᱧᱮᱞ ᱠᱮᱭᱟ ᱥᱟᱨᱦᱟᱣ, ᱯᱨᱚᱥᱚᱝᱥᱟ ᱠᱟ ᱯᱷᱚᱞ, ᱦᱮᱸ, ᱥᱟᱨᱦᱟᱣ ᱨᱮᱭᱟᱜ ᱡᱚ ᱠᱚ᱾ ᱟᱨ ᱱᱚᱣᱟ ᱫᱚᱵᱚᱱ ᱧᱟᱢᱮᱫ ᱠᱟᱱᱟ ᱤᱵᱨᱤ ᱠᱚᱣᱟᱜ ᱪᱤᱴᱷᱤ 13 ᱦᱟᱹᱴᱤᱧ 15 ᱠᱟᱹᱞᱤ ᱨᱮ ᱢᱮᱱᱫᱟᱭ, ᱚᱱᱟᱛᱮ ᱫᱮᱞᱟᱵᱚᱱ ᱢᱟᱹᱥᱤ ᱦᱚᱛᱮᱛᱮ ᱤᱥᱚᱨ ᱴᱷᱮᱱ ᱥᱟᱨᱦᱟᱣ ᱨᱮᱭᱟᱜ ᱥᱟᱢᱟᱝᱚᱜ ᱡᱟᱣᱜᱮ ᱵᱚᱱ ᱥᱟᱢᱟᱝ ᱢᱟ᱾ ᱢᱮᱛᱟᱜ ᱢᱮ, ᱤᱥᱚᱨ ᱨᱮᱱ ᱦᱚᱲ ᱢᱮᱱᱛᱮ ᱚᱠᱚᱭ ᱟᱯᱱᱟᱨ ᱛᱮᱠᱚ ᱟᱸᱜᱚᱪᱮᱫ ᱠᱟᱱ, ᱩᱱᱠᱩ ᱫᱚ ᱟᱠᱚᱣᱟᱜ ᱢᱚᱪᱟ ᱛᱮ ᱤᱥᱚᱨ ᱠᱚ ᱜᱩᱱ ᱢᱟᱱᱟᱣ ᱡᱚᱦᱟᱨᱟᱭ ᱢᱟ᱾ ᱦᱤᱱᱫᱤ ᱛᱮᱫᱚ ᱚᱞ ᱠᱟᱱᱟ, इसलिए हम उसके द्वारा स्तुति रूपी बलिदान, अर्थात उन होठों का फल जो उसके नाम का अंगीकार करते हैं, परमेश्वर के लिए सर्वदा चढ़ाए करें। ᱴᱷᱤᱠ ᱜᱮᱭᱟ, ᱛᱚᱵᱮ ᱥᱟᱨᱦᱟᱣ ᱨᱮᱭᱟᱜ ᱡᱚ ᱟᱵᱚ ᱫᱚ ᱟᱵᱚᱣᱟᱜ ᱡᱤᱭᱚᱱ ᱨᱮ ᱧᱮᱞᱚᱜ ᱡᱟᱹᱨᱩᱲ ᱠᱟᱱᱟ᱾ ᱱᱚᱣᱟ ᱫᱚ ᱠᱟᱹᱢᱤ ᱛᱮ ᱥᱚᱫᱚᱨᱚᱜ ᱡᱟᱹᱨᱩᱲ ᱠᱟᱱᱟ᱾ ᱟᱨ ᱤᱱᱟᱹ ᱠᱟᱛᱮ ᱱᱚᱣᱟ ᱮᱠᱴᱤᱵᱷᱤᱴᱤ ᱨᱮᱭᱟᱜ ᱛᱮᱥᱟᱨ ᱞᱮᱠᱟᱱ ᱡᱚ ᱫᱚ ᱠᱟᱱᱟ ᱮᱢᱚᱜ ᱨᱮᱭᱟᱜ ᱡᱚ, ᱫᱮᱱᱮ ᱠᱟ ᱯᱷᱚᱞ᱾ ᱟᱵᱚᱣᱟᱜ ᱡᱤᱭᱚᱱ ᱨᱮ ᱮᱢᱚᱜ ᱨᱮᱭᱟᱜ ᱡᱚ ᱦᱚᱸ ᱧᱮᱞᱚᱜ ᱡᱟᱹᱨᱩᱲ ᱠᱟᱱᱟ᱾ ᱯᱷᱤᱞᱤᱯᱤ ᱠᱚᱣᱟᱜ ᱪᱤᱴᱷᱤ ᱟᱨ ᱚᱱᱟ ᱨᱮ 4ᱟᱜ ᱦᱟᱹᱴᱤᱧ 16 ᱠᱟᱹᱞᱤ ᱠᱷᱚᱱ 17 ᱠᱟᱹᱞᱤ᱾ ᱟᱨ ᱛᱷᱮᱥᱟᱞᱳᱱᱤᱠᱤᱭᱟᱹ ᱨᱮᱧ ᱛᱟᱦᱮᱸ ᱠᱟᱱ ᱨᱮ ᱦᱚᱸ ᱟᱯᱮ ᱫᱚ ᱢᱤᱫ ᱵᱟᱨ ᱫᱷᱟᱣ ᱯᱮ ᱜᱚᱲᱚᱣᱟᱫᱤᱧ ᱛᱟᱦᱮᱸ ᱠᱟᱱᱟ, ᱤᱧᱟᱹᱜ ᱨᱮᱸᱜᱮᱡ ᱯᱮ ᱯᱩᱨᱩᱱ ᱞᱮᱫ ᱛᱤᱧᱟᱹ᱾ ᱡᱟᱦᱟᱱ ᱫᱟᱱᱤᱧ ᱠᱷᱚᱡᱚᱜ ᱠᱟᱱᱟ ᱚᱱᱟ ᱫᱚ ᱵᱟᱝᱟ, ᱢᱮᱱᱠᱷᱟᱱ ᱱᱚᱝᱠᱟ ᱡᱚᱜᱤᱧ ᱟᱥᱚᱜ ᱠᱟᱱᱟ, ᱚᱱᱟᱛᱮ ᱚᱠᱟ ᱫᱚ ᱟᱯᱮ ᱧᱩᱛᱩᱢ ᱛᱮ ᱫᱚᱦᱚ ᱡᱟᱨᱣᱟ ᱤᱫᱤᱜ᱾ ᱦᱤᱱᱫᱤ ᱛᱮᱵᱚᱱ ᱯᱟᱲᱦᱟᱣ ᱞᱮᱠᱷᱟᱱ ᱢᱮᱱᱫᱟ, इसी कारण जब मैं थिस्सलुनीकी में था, तब भी तुमने मेरी घटी पूरी करने के लिए एक बार क्या, वरन दो बार कुछ भेजा था। यह नहीं कि मैं दान चाहता हूं, परंतु ऐसा फल चाहता हूं जो तुम्हारे लाभ के लिए बढ़ता जाए। ᱛᱚᱵᱮ ᱱᱚᱰᱮ ᱫᱚ ᱯᱩᱥᱴᱟᱹᱣ ᱛᱮ ᱠᱷᱟᱴᱚ ᱛᱮᱵᱚᱱ ᱢᱮᱱ ᱞᱮᱠᱷᱟᱱ ᱮᱢᱚᱜ ᱨᱮᱭᱟᱜ ᱡᱚ ᱱᱩᱭ ᱫᱚ ᱵᱤᱥᱣᱟᱥᱤ ᱠᱚᱣᱟᱜ ᱡᱤᱭᱚᱱ ᱨᱮ ᱧᱮᱞ ᱥᱟᱱᱟᱭᱮᱫᱮ ᱠᱟᱱ ᱛᱟᱦᱮᱸ ᱠᱟᱱᱟ᱾ ᱟᱵᱚᱣᱟᱜ ᱡᱤᱭᱚᱱ ᱨᱮᱦᱚᱸ ᱱᱚᱣᱟ ᱮᱢᱚᱜ ᱨᱮᱭᱟᱜ ᱡᱚ, ᱤᱥᱥᱚᱨ ᱵᱟᱵᱟ ᱞᱟᱹᱜᱤᱫ ᱛᱮ ᱚᱠᱟ ᱮᱢᱚᱜ ᱡᱟᱹᱨᱩᱲ ᱠᱟᱱ ᱛᱟᱵᱚᱱ, ᱚᱱᱟ ᱡᱚ ᱫᱚ ᱧᱮᱞᱚᱜᱚᱜ ᱡᱟᱹᱨᱩᱲ ᱠᱟᱱᱟ᱾ ᱛᱮᱥᱟᱨᱟᱜ ᱡᱚ ᱫᱚ, ᱛᱮᱥᱟᱨ ᱞᱮᱠᱟᱱᱟᱜ ᱡᱚ ᱫᱚ ᱠᱟᱱᱟ ᱱᱟᱣᱟ ᱟᱛᱢᱟ ᱠᱚ ᱨᱮᱭᱟᱜ ᱡᱚ᱾ ᱢᱮᱛᱟᱜ ᱢᱮ, ᱢᱤᱫᱴᱮᱱ ᱵᱤᱥᱣᱟᱹᱥᱤ ᱨᱮᱫᱚ ᱱᱟᱣᱟ ᱟᱛᱢᱟ ᱠᱚ ᱨᱮᱭᱟᱜ ᱡᱚ ᱟᱹᱜᱩᱭ ᱨᱮᱭᱟᱜ ᱜᱩᱱ ᱦᱩᱭᱩᱜ ᱡᱟᱹᱨᱩᱲ ᱠᱟᱱᱟ᱾ ᱢᱮᱛᱟᱜ ᱢᱮ, ᱩᱱᱤ ᱫᱚ ᱱᱟᱣᱟ ᱦᱚᱲ ᱠᱚ ᱡᱤᱥᱩ ᱢᱟᱹᱥᱤ ᱴᱷᱮᱱ ᱟᱹᱜᱩ ᱠᱚ ᱨᱮᱭᱟᱜ ᱡᱟᱹᱨᱩᱲ ᱠᱟᱱ ᱛᱟᱭᱟ᱾ ᱡᱩᱫᱤ ᱪᱮᱞᱟ ᱠᱟᱱ ᱠᱷᱟᱱ, ᱡᱩᱫᱤ ᱵᱤᱥᱣᱟᱹᱥᱤ ᱠᱟᱱ ᱠᱷᱟᱱ, ᱛᱚᱵᱮ ᱠᱷᱟᱱ ᱩᱱᱤ ᱫᱚ ᱱᱟᱣᱟ ᱦᱚᱲ ᱠᱚ ᱡᱤᱥᱩ ᱞᱟᱹᱜᱤᱫ ᱮ ᱵᱟᱧᱪᱟᱣ ᱠᱚᱣᱟ, ᱱᱟᱣᱟ ᱦᱚᱲ ᱠᱚ ᱡᱤᱥᱩ ᱢᱟᱹᱥᱤ ᱴᱷᱮᱱ ᱮ ᱟᱹᱜᱩ ᱠᱚᱣᱟ᱾ ᱟᱯᱚᱥᱛᱚᱞ ᱯᱚᱞ ᱫᱚ ᱱᱚᱣᱟ ᱟᱛᱢᱟ ᱵᱟᱧᱪᱟᱣ ᱠᱚ ᱨᱮᱭᱟᱜ ᱡᱚ ᱵᱟᱵᱚᱫ ᱛᱮ ᱩᱱᱤ ᱫᱚᱭ ᱜᱟᱞᱢᱟᱨᱟᱣ ᱠᱟᱱ ᱛᱟᱦᱮᱸ ᱠᱟᱱᱟ᱾ ᱟᱵᱚ ᱛᱤᱱᱟᱹᱜ ᱵᱤᱥᱣᱟᱹᱥ ᱨᱮᱵᱚᱱ ᱦᱟᱨᱟᱣ ᱠᱟᱱᱟ, ᱵᱤᱥᱣᱟᱹᱥ ᱨᱮᱵᱚᱱ ᱢᱟᱨᱮ ᱤᱫᱤᱜ ᱠᱟᱱᱟ, ᱟᱨ ᱵᱚᱱ ᱥᱮᱬᱟ ᱤᱫᱤᱜ ᱠᱟᱱᱟ, ᱟᱵᱚ ᱫᱚ ᱡᱟᱹᱨᱩᱲ ᱠᱟᱱ ᱛᱟᱵᱚᱱᱟ ᱵᱷᱟᱜᱮ ᱥᱚᱢᱵᱟᱫ ᱯᱨᱚᱪᱟᱨ ᱠᱟᱛᱮ, ᱜᱚᱦᱟ ᱮᱢ ᱠᱟᱛᱮ, ᱡᱮᱢᱚᱱ ᱱᱟᱣᱟ ᱦᱚᱲ ᱠᱚᱵᱚᱱ ᱵᱟᱧᱪᱟᱣ ᱠᱚ᱾ ᱟᱯᱚᱥᱛᱚᱞ ᱠᱟᱹᱢᱤ ᱯᱩᱛᱷᱤ ᱟᱨ ᱚᱱᱟ ᱨᱮᱭᱟᱜ 16 ᱦᱟᱹᱴᱤᱧ 5 ᱠᱟᱹᱞᱤ ᱫᱚᱭ ᱢᱮᱱᱫᱟ, ᱱᱚᱝᱠᱟᱛᱮ ᱢᱟᱱᱰᱤ ᱨᱮᱱ ᱦᱚᱲ ᱠᱚᱫᱚ ᱵᱤᱥᱣᱟᱹᱥ ᱨᱮᱠᱚ ᱠᱮᱴᱮᱡ ᱤᱫᱤᱭᱮᱱᱟ ᱟᱨ ᱫᱤᱱ ᱠᱮ ᱫᱤᱱ ᱠᱚ ᱥᱟᱸᱜᱮ ᱤᱫᱤᱭᱮᱱᱟ᱾ ᱛᱤᱱᱟᱹᱜ ᱦᱚᱲ ᱫᱚ ᱵᱤᱥᱣᱟᱹᱥ ᱨᱮᱠᱚ ᱠᱮᱴᱮᱡ ᱤᱫᱤᱜ ᱠᱟᱱ ᱛᱟᱦᱮᱸᱫ, ᱩᱱᱠᱩ ᱫᱚ ᱱᱟᱣᱟ ᱦᱚᱲ ᱠᱚ ᱟᱹᱜᱩᱭᱮᱫ ᱠᱚ ᱛᱟᱦᱮᱸᱫᱼᱟ᱾ ᱫᱩᱲᱤ ᱠᱚ, ᱱᱚᱣᱟ ᱡᱚ ᱟᱵᱚᱣᱟᱜ ᱡᱤᱭᱚᱱ ᱦᱚᱛᱮ ᱛᱮᱦᱚᱸ ᱧᱮᱞᱚᱜ ᱡᱟᱹᱨᱩᱲ ᱠᱟᱱᱟ᱾ ᱢᱚᱬᱮᱭᱟᱜ ᱫᱚ ᱠᱟᱱᱟ, ᱢᱚᱬᱮᱭᱟᱜ ᱜᱩᱱ ᱫᱚ ᱠᱟᱱᱟ ᱨᱤᱱ ᱟᱠᱟᱫ ᱦᱚᱲ ᱞᱮᱠᱟ ᱟᱵᱚ ᱫᱚ ᱵᱩᱡᱷᱟᱹᱜ ᱡᱟᱹᱨᱩᱲ ᱠᱟᱱ ᱛᱟᱵᱚᱱᱟ᱾ ᱟᱯᱚᱥᱛᱚᱞ ᱯᱚᱞ ᱫᱚᱭ ᱢᱮᱱᱫᱟ, "ᱤᱧ ᱫᱚ ᱨᱤᱱ ᱟᱠᱟᱫ ᱦᱚᱲ ᱠᱚ ᱞᱮᱠᱟᱱ ᱠᱟᱹᱱᱟᱹᱧ᱾" 14ᱟᱜ ᱠᱟᱹᱞᱤ ᱫᱚᱭ ᱢᱮᱱᱫᱟᱭ, ᱥᱚᱵᱷᱚ ᱠᱚ, ᱢᱮᱛᱟᱜ ᱢᱮ, ᱡᱩᱱᱟᱹᱱᱤ ᱠᱚ ᱟᱨ ᱚᱥᱚᱵᱷᱚ ᱠᱚ, ᱟᱹᱠᱤᱞᱟᱱ ᱠᱚ, ᱵᱮᱵᱩᱡᱽ ᱠᱚ ᱟᱨ ᱥᱟᱱᱟᱢ ᱠᱚ ᱴᱷᱮᱱ ᱜᱮ ᱤᱧ ᱫᱚ ᱨᱤᱱ ᱟᱠᱟᱫ ᱦᱚᱲ ᱞᱮᱠᱟ ᱠᱟᱹᱱᱟᱹᱧ᱾ ᱟᱨ ᱯᱚᱞ ᱫᱚᱭ ᱨᱤᱱ ᱟᱠᱟᱫ ᱦᱚᱲ ᱠᱚ ᱞᱮᱠᱟᱭ ᱵᱩᱡᱷᱟᱹᱜ ᱠᱟᱱᱟ᱾ ᱟᱵᱚ ᱦᱚᱸ ᱨᱤᱱ ᱟᱠᱟᱫ ᱞᱮᱠᱟ ᱵᱩᱡᱷᱟᱹᱜ ᱨᱮᱭᱟᱜ ᱜᱩᱱ ᱦᱩᱭᱩᱜ ᱡᱟᱹᱨᱩᱲ ᱠᱟᱱ ᱛᱟᱵᱚᱱᱟ᱾ ᱪᱮᱫᱟᱜ? ᱮᱱᱛᱮᱫ ᱟᱯᱚᱥᱛᱚᱞ ᱯᱚᱞ ᱫᱚ ᱵᱚᱸᱜᱟᱱ ᱡᱟᱹᱛ ᱦᱚᱲ ᱠᱚ ᱵᱷᱟᱜᱮ ᱥᱚᱢᱵᱟᱫ ᱯᱨᱚᱪᱟᱨ ᱟᱠᱚ ᱞᱟᱹᱜᱤᱫ ᱩᱱᱤ ᱫᱚᱭ ᱦᱚᱦᱚ ᱦᱚᱪᱚ ᱠᱟᱱ ᱛᱟᱦᱮᱸᱜᱼᱟ᱾ ᱟᱨ ᱚᱱᱟ ᱠᱟᱹᱢᱤ ᱟᱹᱣᱨᱤ ᱯᱩᱨᱟᱹᱣ ᱦᱟᱹᱵᱤᱡ ᱩᱱᱤ ᱫᱚ ᱨᱤᱱ ᱟᱠᱟᱫ ᱞᱮᱠᱟᱭ ᱵᱩᱡᱷᱟᱹᱜ ᱠᱟᱱ ᱛᱟᱦᱮᱸ ᱠᱟᱱᱟ᱾ ᱟᱵᱚ ᱦᱚᱸ ᱤᱥᱚᱨ ᱵᱟᱭ ᱵᱟᱧᱪᱟᱣ ᱮᱢ ᱟᱠᱟᱫ ᱵᱚᱱᱟ᱾ ᱟᱨ ᱡᱩᱫᱤ ᱟᱵᱚ ᱫᱚ ᱚᱠᱟ ᱠᱟᱹᱢᱤ ᱞᱟᱹᱜᱤᱫ ᱮ ᱵᱟᱧᱪᱟᱣ ᱟᱠᱟᱫ ᱵᱚᱱᱟ, ᱚᱱᱟ ᱠᱟᱹᱢᱤ ᱵᱟᱵᱚᱱ ᱠᱟᱹᱢᱤᱭᱮᱫ ᱠᱟᱱ ᱠᱷᱟᱱ, ᱟᱵᱚ ᱦᱚᱸ ᱨᱤᱱ ᱨᱮ ᱢᱮᱱᱟᱜ ᱵᱚᱱᱟ᱾ ᱨᱳᱢᱤ 10 ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱫᱚ ᱢᱮᱱᱫᱟ, ᱮ ᱵᱚᱭᱦᱟ ᱠᱚ, ᱤᱥᱨᱟᱭᱮᱞ ᱠᱚ ᱞᱟᱹᱜᱤᱫ ᱤᱧᱟᱹᱜ ᱚᱱᱛᱚᱨ ᱨᱮᱭᱟᱜ ᱥᱟᱱᱟ ᱟᱨ ᱤᱥᱚᱨ ᱴᱷᱮᱱ ᱤᱧᱟᱹᱜ ᱠᱚᱭ ᱡᱚᱝ ᱫᱚ ᱱᱚᱣᱟ ᱜᱮ, ᱩᱱᱠᱩ ᱡᱮᱢᱚᱱ ᱠᱟᱹᱭ ᱠᱷᱚᱱ ᱵᱟᱧᱪᱟᱣ ᱠᱚ ᱧᱟᱢ᱾ ᱢᱤᱫ ᱟᱯᱚᱥᱛᱚᱞ ᱯᱚᱞ ᱫᱚ ᱮᱴᱟᱜ ᱦᱚᱲ ᱠᱚ ᱵᱟᱧᱪᱟᱣ ᱧᱮᱧᱮᱞ ᱥᱟᱱᱟᱭᱮᱫᱮ ᱠᱟᱱ ᱛᱟᱦᱮᱸᱜᱼᱟ ᱟᱨ ᱩᱱᱠᱩ ᱴᱷᱮᱱ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱢᱤᱫᱴᱮᱱ ᱨᱮᱸᱜᱮᱡ ᱛᱟᱦᱮᱸ ᱠᱟᱱᱟ᱾ ᱟᱨ ᱚᱱᱟ ᱛᱮᱜᱮ ᱩᱱᱤ ᱫᱚ ᱨᱤᱱ ᱟᱠᱟᱫ ᱞᱮᱠᱟᱭ ᱵᱩᱡᱷᱟᱹᱜ ᱠᱟᱱ ᱛᱟᱦᱮᱸᱜᱼᱟ᱾ ᱨᱳᱢᱤ ᱠᱚ ᱪᱤᱴᱷᱤ 9 ᱦᱟᱹᱴᱤᱧ ᱛᱮᱥᱟᱨ ᱠᱟᱹᱞᱤ ᱫᱚ ᱢᱮᱱᱫᱟ, ᱤᱧ ᱨᱮᱱ ᱵᱚᱭᱦᱟ ᱠᱚ ᱵᱚᱫᱚᱞ ᱛᱮ, ᱢᱮᱛᱟᱜ ᱢᱮ, ᱤᱧ ᱨᱮᱱ ᱡᱟᱹᱛ ᱨᱮᱱ ᱦᱚᱲ ᱠᱚ ᱵᱚᱫᱚᱞ ᱛᱮ, ᱦᱩᱭ ᱫᱟᱲᱮᱭᱟᱜ ᱠᱷᱟᱱ ᱤᱧ ᱟᱯᱱᱟᱨ ᱜᱮ ᱢᱟᱹᱥᱤ ᱴᱷᱮᱱ ᱠᱷᱚᱱ ᱯᱷᱟᱨᱟᱠᱚᱜ ᱨᱮᱭᱟᱜ ᱥᱟᱨᱟᱯ ᱤᱧ ᱦᱟᱛᱟᱣ ᱠᱮᱭᱟ᱾ ᱢᱮᱛᱟᱜ ᱢᱮ, ᱩᱱᱤ ᱫᱚ ᱱᱩᱱᱟᱹᱜ ᱨᱮᱸᱜᱮᱡ ᱛᱮᱛᱟᱝ ᱢᱮᱱᱟᱜ ᱛᱟᱭᱟ, ᱩᱱᱠᱩ ᱵᱟᱧᱪᱟᱣ ᱧᱮᱧᱮᱞ ᱥᱟᱱᱟ ᱞᱟᱹᱜᱤᱫ, ᱢᱮᱱᱫᱟ ᱟᱡ ᱜᱮ ᱩᱱᱤ ᱫᱚ ᱥᱟᱨᱟᱯᱮ ᱦᱟᱛᱟᱣ ᱮ ᱢᱮᱱᱮᱫ ᱠᱟᱱᱟ, ᱢᱮᱱᱫᱟᱭ, ᱯᱷᱟᱨᱟᱠᱚᱜ ᱨᱮᱭᱟᱜ ᱥᱟᱨᱟᱯ ᱤᱧ ᱦᱟᱛᱟᱣ ᱠᱮᱭᱟ᱾ ᱟᱵᱚᱣᱟᱜ ᱡᱤᱭᱚᱱ ᱨᱮᱦᱚᱸ ᱱᱚᱣᱟ ᱨᱮᱸᱜᱮᱡ ᱛᱮᱛᱟᱝ ᱫᱚ ᱦᱩᱭᱩᱜ ᱡᱟᱹᱨᱩᱲ ᱠᱟᱱᱟ᱾ ᱟᱯᱚᱥᱛᱚᱞ ᱯᱚᱞ ᱟᱨᱦᱚᱸ ᱟᱭᱢᱟ ᱡᱟᱭᱜᱟ ᱨᱮ ᱩᱱᱤᱭᱟᱜ ᱪᱤᱴᱷᱤ ᱨᱮ ᱟᱵᱚ ᱫᱚ ᱱᱚᱣᱟ ᱵᱚᱱ ᱧᱮᱞᱮᱫ ᱠᱟᱱᱟ᱾ ᱟᱵᱚ ᱡᱚᱛᱚ ᱠᱚᱦᱚᱸ ᱤᱥᱚᱨ ᱵᱟᱭ ᱵᱟᱧᱪᱟᱣ ᱟᱠᱟᱫ ᱵᱚᱱᱟ, ᱟᱨ ᱩᱱᱤᱭᱟᱜ ᱦᱩᱠᱩᱢ ᱫᱚ ᱠᱟᱱᱟ ᱡᱮ ᱟᱵᱚ ᱫᱚ ᱡᱮᱢᱚᱱ ᱥᱮᱱ ᱠᱟᱛᱮ ᱵᱷᱟᱜᱮ ᱥᱚᱢᱵᱟᱫ ᱵᱚᱱ ᱞᱟᱹᱭ ᱟᱨ ᱩᱱᱠᱩ ᱯᱨᱚᱵᱷᱩ ᱴᱷᱮᱱ ᱵᱚᱱ ᱟᱹᱜᱩ ᱠᱚ᱾ ᱛᱤᱱ ᱦᱟᱹᱵᱤᱡ ᱵᱟᱵᱚᱱ ᱚᱱᱠᱟᱭᱮᱫᱟ, ᱟᱵᱚ ᱫᱚ ᱟᱵᱚᱨᱮ ᱨᱤᱱ ᱢᱮᱱᱟᱜᱼᱟ, ᱨᱤᱱ ᱟᱠᱟᱫ ᱦᱚᱲ ᱠᱚ ᱞᱮᱠᱟ ᱟᱵᱚ ᱦᱚᱸ ᱠᱟᱱᱟ ᱵᱚᱱ᱾ ᱢᱟᱨᱠᱟᱜ ᱵᱷᱟᱜᱮ ᱥᱚᱢᱵᱟᱫ 16 ᱦᱟᱹᱴᱤᱧ 15 ᱠᱟᱹᱞᱤ ᱢᱮᱱᱫᱟ, ᱡᱤᱥᱩᱭ ᱢᱮᱛᱟᱫ ᱠᱚᱣᱟ, ᱟᱯᱮ ᱫᱚ ᱫᱷᱟᱹᱨᱛᱤ ᱨᱮᱭᱟᱜ ᱥᱟᱱᱟᱢ ᱡᱟᱭᱜᱟ ᱛᱮ ᱪᱟᱞᱟᱜ ᱯᱮ ᱟᱨ ᱥᱟᱱᱟᱢ ᱦᱚᱲ ᱠᱚ ᱴᱷᱮᱱ ᱤᱥᱚᱨᱟᱜ ᱵᱷᱟᱜᱮ ᱥᱚᱢᱵᱟᱫ ᱯᱨᱚᱪᱟᱨ ᱯᱮ᱾ ᱱᱚᱣᱟ ᱫᱚ ᱤᱥᱚᱨᱟᱜ ᱯᱨᱚᱵᱷᱩ ᱡᱤᱥᱩ ᱢᱟᱥᱤᱭᱟᱜ ᱦᱩᱠᱩᱢ ᱠᱟᱱᱟ᱾ ᱱᱚᱣᱟ ᱟᱹᱣᱨᱤ ᱯᱩᱨᱟᱹᱣ ᱦᱟᱹᱵᱤᱡ ᱟᱵᱚ ᱫᱚ ᱨᱤᱱ ᱨᱮ ᱛᱮᱱ ᱢᱮᱱᱟᱜ ᱵᱚᱱᱟ᱾ ᱴᱷᱤᱠ ᱜᱮᱭᱟ᱾ ᱛᱩᱨᱩᱭᱟᱜ ᱜᱩᱱ, ᱛᱩᱨᱩᱭᱟᱜ ᱟᱨ ᱢᱩᱪᱟᱹᱫ ᱟᱜ ᱜᱩᱱ ᱫᱚ ᱢᱤᱫᱴᱮᱱ ᱵᱤᱥᱣᱟᱹᱥᱤ ᱨᱮ ᱚᱠᱟᱴᱟᱜ ᱜᱩᱱ ᱦᱩᱭᱩᱜ ᱡᱟᱹᱨᱩᱲ ᱠᱟᱱᱟ, ᱚᱱᱟ ᱫᱚ ᱠᱟᱱᱟ ᱢᱤᱫᱴᱮᱱ ᱵᱤᱥᱣᱟᱹᱥᱤ ᱫᱚ ᱵᱷᱟᱜᱮ ᱥᱚᱢᱵᱟᱫ ᱯᱨᱚᱪᱟᱨ ᱦᱚᱲ ᱦᱩᱭᱩᱜ ᱡᱟᱹᱨᱩᱲ ᱠᱟᱱᱟ᱾ ᱢᱮᱛᱟᱜ ᱢᱮ, ᱢᱤᱫᱴᱮᱱ ᱵᱤᱥᱣᱟᱹᱥᱤ ᱨᱮᱫᱚ ᱵᱷᱟᱜᱮ ᱥᱚᱢᱵᱟᱫ ᱯᱨᱚᱪᱟᱨ ᱨᱮᱭᱟᱜ ᱜᱩᱱ ᱦᱩᱭᱩᱜ ᱡᱟᱹᱨᱩᱲ ᱠᱟᱱ ᱜᱮᱭᱟ᱾ 15ᱟᱜ ᱠᱟᱹᱞᱤ ᱠᱷᱚᱱ 17ᱟᱜ ᱠᱟᱹᱞᱤ᱾ ᱚᱱᱟᱛᱮ ᱚᱠᱚᱭ ᱨᱳᱢ ᱨᱮ ᱢᱮᱱᱟᱜ ᱯᱮ, ᱟᱯᱮ ᱴᱷᱮᱱ ᱦᱚᱸ ᱡᱤᱥᱩ ᱢᱟᱹᱥᱤ ᱨᱮᱭᱟᱝ ᱵᱷᱟᱜᱮ ᱥᱚᱢᱵᱟᱫ ᱡᱟᱹᱦᱤᱨ ᱟᱯᱮ ᱞᱟᱹᱜᱤᱫ ᱫᱚᱧ ᱠᱷᱟᱲᱟ ᱜᱮᱭᱟ᱾ ᱡᱤᱥᱩ ᱢᱟᱹᱥᱤ ᱨᱮᱭᱟᱝ ᱱᱚᱣᱟ ᱵᱷᱟᱜᱮ ᱥᱚᱢᱵᱟᱫ ᱤᱭᱟᱹᱛᱮ ᱤᱧ ᱫᱚ ᱵᱟᱹᱧ ᱞᱟᱡᱟᱣᱜ ᱠᱟᱱᱟ᱾ ᱮᱱᱛᱮ ᱱᱚᱣᱟ ᱵᱷᱟᱜᱮ ᱥᱚᱢᱵᱟᱫ ᱫᱚ ᱤᱥᱚᱨᱟᱜ ᱫᱟᱲᱮ ᱠᱟᱱᱟ, ᱚᱱᱮ ᱚᱠᱟ ᱦᱚᱛᱮᱛᱮ ᱩᱱᱤ ᱫᱚ ᱥᱟᱱᱟᱢ ᱵᱤᱥᱣᱟᱹᱥᱤ ᱠᱚ ᱠᱟᱹᱭ ᱠᱷᱚᱱᱮ ᱵᱟᱧᱪᱟᱣ ᱠᱚ, ᱯᱟᱹᱦᱤᱞ ᱛᱮ ᱫᱚ ᱡᱤᱦᱩᱫᱤ ᱠᱚ ᱟᱨ ᱚᱱᱟ ᱛᱟᱭᱚᱢ ᱫᱚ ᱵᱚᱸᱜᱟᱱ ᱦᱚᱲ ᱡᱟᱹᱛ ᱨᱮᱱ ᱠᱚᱜᱮ᱾ ᱤᱥᱚᱨ ᱢᱟᱱᱣᱟ ᱠᱚ ᱪᱮᱫ ᱞᱮᱠᱟᱛᱮ ᱫᱷᱚᱨᱚᱢ ᱢᱮᱱᱛᱮᱭᱮ ᱟᱛᱟᱝ ᱠᱚ, ᱚᱱᱟ ᱫᱚ ᱵᱷᱟᱜᱮ ᱥᱚᱢᱵᱟᱫ ᱦᱚᱛᱮᱛᱮ ᱥᱚᱫᱚᱨ ᱟᱠᱟᱱᱟ᱾ ᱮᱛᱚᱦᱚᱵ ᱠᱷᱚᱱ ᱢᱩᱪᱟᱹᱫ ᱦᱟᱹᱵᱤᱡ ᱯᱟᱹᱛᱭᱟᱹᱣ ᱦᱚᱛᱮᱛᱮ ᱢᱟᱱᱣᱟ ᱫᱚ ᱮᱠᱮᱱ ᱫᱷᱚᱨᱚᱢ ᱢᱮᱱᱛᱮᱭᱮ ᱟᱛᱟᱝ ᱚᱪᱚᱜᱼᱟ᱾ ᱥᱚᱱᱚᱛ ᱥᱟᱥᱛᱚᱨ ᱨᱮ ᱚᱞ ᱟᱠᱟᱱ ᱞᱮᱠᱟ, ᱫᱷᱚᱨᱚᱢᱤᱡ ᱫᱚ ᱯᱟᱹᱛᱭᱟᱹᱣ ᱦᱚᱛᱮ ᱛᱮᱜᱮ ᱡᱤᱭᱚᱱᱮ ᱧᱟᱢᱟ᱾ ᱛᱚᱵᱮ ᱱᱚᱰᱮ ᱫᱚᱵᱚᱱ ᱧᱮᱞᱮᱫ ᱠᱟᱱᱟ ᱡᱮ ᱟᱯᱚᱥᱛᱚᱞ ᱯᱚᱞ ᱫᱚ ᱵᱷᱟᱜᱮ ᱥᱚᱢᱵᱟᱫ ᱯᱨᱚᱪᱟᱨ ᱞᱟᱹᱜᱤᱫ ᱮ ᱠᱷᱟᱲᱟ ᱜᱮᱭᱟ᱾ ᱩᱱᱤ ᱫᱚ ᱨᱳᱢ ᱨᱮᱱ ᱦᱚᱲ ᱠᱚ ᱵᱷᱟᱜᱮ ᱥᱚᱢᱵᱟᱫ ᱟᱸᱡᱚᱢ ᱟᱠᱚ ᱨᱮᱭᱟᱜ ᱢᱤᱫᱴᱮᱱ ᱥᱟᱱᱟ ᱛᱟᱦᱮᱱ ᱛᱟᱭ ᱠᱟᱱ ᱛᱟᱭᱟ᱾ ᱟᱨ ᱮ ᱢᱮᱱᱫᱟ, "ᱤᱧ ᱫᱚ ᱵᱷᱟᱜᱮ ᱥᱚᱢᱵᱟᱫ ᱤᱭᱟᱹᱛᱮ ᱵᱟᱹᱧ ᱞᱟᱡᱟᱜ ᱠᱟᱱᱟ᱾" ᱪᱮᱫᱟᱜ ᱵᱟᱭ ᱞᱟᱡᱟᱜ ᱠᱟᱱᱟ? ᱪᱮᱫᱟᱜ ᱡᱮ ᱵᱷᱟᱜᱮ ᱥᱚᱢᱵᱟᱫ ᱨᱮᱫᱚ ᱤᱥᱚᱨᱟᱜ ᱫᱟᱲᱮ ᱢᱮᱱᱟᱜᱼᱟ᱾ ᱵᱷᱟᱜᱮ ᱥᱚᱢᱵᱟᱫ ᱨᱮᱫᱚ ᱦᱚᱲ ᱠᱚ ᱵᱟᱧᱪᱟᱣ ᱠᱚ ᱨᱮᱭᱟᱜ ᱫᱟᱲᱮ ᱢᱮᱱᱟᱜᱼᱟ᱾ 16 ᱠᱟᱹᱞᱤ ᱢᱮᱱᱫᱟ, ᱡᱤᱥᱩ ᱢᱟᱹᱥᱤ ᱨᱮᱭᱟᱝ ᱱᱚᱣᱟ ᱵᱷᱟᱜᱮ ᱥᱚᱢᱵᱟᱫ ᱤᱭᱟᱹᱛᱮ ᱤᱧ ᱫᱚ ᱵᱟᱹᱧ ᱞᱟᱡᱟᱜ ᱠᱟᱱᱟ᱾ ᱮᱱᱛᱮ ᱱᱚᱣᱟ ᱵᱷᱟᱜᱮ ᱥᱚᱢᱵᱟᱫ ᱫᱚ ᱤᱥᱚᱨᱟᱜ ᱫᱟᱲᱮ ᱠᱟᱱᱟ, ᱚᱱᱮ ᱚᱠᱟ ᱦᱚᱛᱮᱛᱮ ᱩᱱᱤ ᱫᱚ ᱥᱟᱱᱟᱢ ᱵᱤᱥᱣᱟᱹᱥᱤ ᱠᱚ, ᱥᱮ ᱵᱚᱱ ᱢᱮᱱᱟ ᱯᱟᱹᱛᱭᱟᱹᱜ ᱠᱚ ᱠᱟᱹᱭ ᱠᱷᱚᱱᱮ ᱵᱟᱧᱪᱟᱣ ᱠᱚ, ᱯᱟᱹᱦᱤᱞ ᱛᱮᱫᱚ ᱡᱤᱦᱩᱫᱤ ᱠᱚ ᱟᱨ ᱚᱱᱟ ᱛᱟᱭᱚᱢ ᱫᱚ ᱵᱚᱸᱜᱟᱱ ᱦᱚᱲ ᱡᱟᱹᱛ ᱨᱮᱱ ᱠᱚᱜᱮ᱾ ᱟᱹᱰᱤ ᱫᱷᱟᱣ ᱥᱮᱵᱚᱱ ᱢᱮᱱ ᱠᱮᱭᱟ, ᱟᱭᱢᱟ ᱦᱚᱲ ᱫᱚ ᱵᱷᱟᱜᱮ ᱥᱚᱢᱵᱟᱫ ᱤᱭᱟᱹ ᱛᱮᱠᱚ ᱞᱟᱡᱟᱜᱼᱟ ᱟᱨ ᱟᱠᱚ ᱛᱮᱫ ᱫᱚᱠᱚ ᱠᱷᱨᱤᱥᱴᱟᱱ ᱠᱟᱱᱟ ᱢᱮᱱᱛᱮ, ᱭᱤᱥᱩ ᱨᱮ ᱯᱟᱹᱛᱭᱟᱹᱣ ᱦᱚᱲ ᱠᱟᱱᱟ ᱠᱚ ᱢᱮᱱᱛᱮ ᱚᱱᱟ ᱞᱟᱹᱞᱟᱹᱭ ᱦᱚᱸᱠᱚ ᱞᱟᱡᱟᱜ ᱜᱮᱭᱟ᱾ ᱢᱮᱱᱠᱷᱟᱱ ᱡᱤᱥᱩ ᱢᱟᱹᱥᱤᱭᱟᱜ ᱠᱟᱛᱷᱟ ᱨᱮ ᱟᱵᱚ ᱫᱚ ᱱᱚᱣᱟ ᱪᱮᱛᱟᱣᱱᱤ ᱵᱚᱱ ᱧᱟᱢᱮᱫ ᱠᱟᱱᱟ ᱡᱮ ᱚᱱᱠᱟᱱ ᱞᱟᱡᱟᱜ ᱦᱚᱲ ᱠᱚᱫᱚ ᱥᱮᱨᱢᱟ ᱨᱟᱡᱽ ᱞᱮᱠ ᱫᱚ ᱵᱟᱠᱚ ᱦᱩᱭ ᱫᱟᱲᱮᱭᱟᱜᱼᱟ᱾ ᱡᱟᱦᱟᱸᱭ ᱜᱮ ᱡᱤᱥᱩ ᱢᱟᱹᱥᱤᱭᱟᱜ ᱵᱷᱟᱜᱮ ᱥᱚᱢᱵᱟᱫ ᱤᱭᱟᱹ ᱛᱮᱠᱚ ᱞᱟᱡᱟᱜᱼᱟ, ᱩᱱᱠᱩ ᱤᱭᱟᱹ ᱛᱮᱦᱚᱸ ᱯᱨᱚᱵᱷᱩ ᱫᱚᱭ ᱞᱟᱡᱟᱜᱼᱟ᱾ ᱢᱟᱨᱠᱟᱜ ᱵᱷᱟᱜᱮ ᱥᱚᱢᱵᱟᱫ 8 ᱦᱟᱹᱴᱤᱧ ᱟᱨ ᱚᱱᱟ ᱨᱮᱭᱟᱜ 38 ᱠᱟᱹᱞᱤ ᱫᱚᱭ ᱢᱮᱱᱫᱟ, ᱱᱤᱭᱟᱹ ᱯᱤᱲᱦᱤ ᱨᱮᱱ ᱵᱮᱯᱟᱹᱛᱭᱟᱹᱨ ᱟᱨ ᱠᱟᱹᱭ ᱦᱚᱲ ᱠᱚ ᱛᱟᱞᱟᱨᱮ ᱤᱧ ᱟᱨ ᱤᱧᱟᱹᱜ ᱠᱟᱛᱷᱟ ᱠᱚ ᱤᱭᱟᱹᱛᱮ ᱡᱟᱦᱟᱸᱭ ᱜᱮᱭᱮ ᱞᱟᱡᱟᱣ, ᱮᱸᱰᱮᱠᱷᱟᱱ ᱢᱟᱱᱣᱟ ᱦᱚᱯᱚᱱ ᱦᱚᱸ ᱥᱚᱱᱚᱛ ᱜᱚᱰᱮᱛ ᱠᱚ ᱥᱚᱸᱜᱮ ᱠᱟᱛᱮ ᱟᱡ ᱨᱮᱱ ᱟᱯᱟᱛᱟᱜ ᱴᱷᱚᱱᱚᱠ ᱛᱮᱭᱮ ᱦᱤᱡᱩᱜ ᱨᱮ ᱩᱱᱤ ᱦᱚᱲ ᱤᱭᱟᱹᱛᱮ ᱭᱮ ᱞᱟᱡᱟᱜᱼᱟ᱾ ᱱᱚᱰᱮ ᱵᱚᱱ ᱧᱮᱞᱮᱫ ᱠᱟᱱᱟ, ᱡᱤᱥᱩ ᱢᱟᱹᱥᱤᱭᱟᱜ ᱠᱟᱛᱷᱟ ᱛᱮ ᱡᱟᱦᱟᱸᱭ ᱠᱚ ᱞᱟᱡᱟᱜ ᱠᱟᱱ, ᱢᱮᱛᱟᱜ ᱢᱮ, ᱵᱷᱟᱜᱮ ᱥᱚᱢᱵᱟᱫ ᱠᱟᱛᱷᱟ ᱯᱨᱚᱪᱟᱨ ᱛᱮ ᱡᱩᱫᱤ ᱡᱟᱦᱟᱸᱭ ᱠᱚ ᱞᱟᱡᱟᱜ ᱠᱟᱱ, ᱡᱤᱥᱩ ᱢᱟᱹᱥᱤ ᱦᱚᱸ ᱩᱱᱠᱩ ᱧᱮᱞᱛᱮ ᱢᱤᱫ ᱫᱤᱱ ᱦᱤᱞᱳᱜ ᱫᱚᱭ ᱞᱟᱡᱟᱜᱼᱟ᱾ ᱯᱟᱹᱦᱤᱞ ᱢᱟᱱᱰᱤ ᱨᱮᱱ ᱦᱚᱲ ᱠᱚ, ᱵᱚᱱ ᱢᱮᱱ ᱠᱮᱭᱟ, ᱥᱮ ᱯᱟᱹᱦᱤᱞ ᱢᱟᱱᱰᱤ ᱨᱮᱱ ᱦᱚᱲ ᱠᱚ ᱥᱮ ᱵᱤᱥᱣᱟᱥᱤ ᱠᱚ ᱵᱷᱟᱜᱮ ᱥᱚᱢᱵᱟᱫ ᱠᱚ ᱯᱨᱚᱪᱟᱨᱮᱫ ᱠᱟᱱ ᱛᱟᱦᱮᱸᱜᱼᱟ᱾ ᱢᱮᱱᱠᱷᱟᱱ ᱩᱱᱟᱹᱜ ᱟᱞᱜᱟ ᱠᱟᱛᱷᱟ ᱫᱚ ᱵᱟᱝ ᱛᱟᱦᱮᱸ ᱠᱟᱱᱟ᱾ ᱪᱮᱫᱟᱜ ᱡᱮ ᱡᱤᱥᱩ ᱢᱟᱹᱥᱤᱭᱟᱜ ᱡᱤᱣᱮᱫ ᱵᱤᱨᱤᱫᱚᱜ ᱨᱮᱭᱟᱜ ᱵᱷᱟᱜᱮ ᱥᱚᱢᱵᱟᱫ ᱠᱚ ᱯᱨᱚᱪᱟᱨᱮᱫ ᱠᱟᱱ ᱛᱟᱦᱮᱸ ᱠᱟᱱᱟ᱾ ᱟᱨ ᱟᱸᱡᱚᱢ ᱦᱚᱲ ᱠᱚᱫᱚ ᱩᱱᱠᱩ ᱠᱚ ᱱᱤᱥᱲᱟᱹᱣᱮᱫ ᱠᱚ ᱛᱟᱦᱮᱸᱜᱼᱟ᱾ ᱟᱯᱚᱥᱛᱚᱞ ᱠᱟᱹᱢᱤ ᱯᱩᱛᱷᱤ ᱯᱨᱮᱨᱤᱛ ᱟᱨ ᱚᱱᱟ ᱨᱮᱭᱟᱜ 17 ᱦᱟᱹᱴᱤᱧ ᱟᱨ 32 ᱠᱟᱹᱞᱤ ᱨᱮ ᱚᱞ ᱠᱟᱱᱟ᱾ ᱩᱱᱠᱩ ᱫᱚ ᱱᱚᱣᱟ ᱠᱚ ᱢᱮᱱᱮᱫ ᱠᱟᱱ ᱛᱟᱦᱮᱸᱜᱼᱟ, ᱟᱫᱚ ᱜᱚᱡ ᱠᱚ ᱟᱨᱦᱚᱸ ᱠᱚ ᱡᱤᱣᱮᱫ ᱵᱮᱨᱮᱫᱚᱜᱼᱟ ᱢᱮᱱᱛᱮ ᱠᱚ ᱟᱸᱡᱚᱢ ᱠᱮᱫ ᱠᱷᱟᱱ, ᱩᱱᱠᱩ ᱢᱩᱫᱽᱨᱮᱱ ᱟᱫᱚᱢ ᱠᱚ ᱫᱚᱠᱚ ᱪᱤᱜᱟᱹᱨᱤ ᱭᱟᱫᱮᱭᱟ᱾ ᱢᱮᱱᱠᱷᱟᱱ ᱮᱴᱟᱜ ᱠᱚ ᱫᱚᱠᱚ ᱢᱮᱱ ᱠᱮᱫᱟ, ᱟᱞᱮ ᱫᱚ ᱱᱚᱣᱟ ᱨᱮᱭᱟᱜ ᱟᱨ ᱦᱚᱸᱞᱮ ᱟᱸᱡᱚᱢᱟ᱾ ᱟᱭᱢᱟ ᱦᱚᱲ ᱩᱱ ᱚᱠᱛᱮ ᱨᱮ ᱛᱤᱨᱮ ᱵᱷᱟᱜᱮ ᱥᱚᱢᱵᱟᱫ, ᱵᱤᱥᱮᱥ ᱠᱟᱛᱮ ᱡᱤᱥᱩ ᱢᱟᱹᱥᱤᱭᱟᱜ ᱡᱤᱣᱮᱫ ᱵᱤᱨᱤᱫᱚᱜ ᱵᱟᱵᱚᱫ ᱠᱚ ᱞᱟᱹᱭᱮᱫ ᱠᱟᱱ ᱛᱟᱦᱮᱸᱜᱼᱟ, ᱦᱚᱲ ᱫᱚ ᱢᱤᱫᱴᱮᱱ ᱞᱮᱞᱦᱟ ᱠᱟᱛᱷᱟ ᱠᱚ ᱢᱮᱛᱟᱣᱟᱜ ᱠᱟᱱ ᱛᱟᱦᱮᱸᱜᱼᱟ, ᱵᱟᱠᱚ ᱯᱟᱹᱛᱭᱟᱹᱜ ᱠᱟᱱ ᱛᱟᱦᱮᱸ ᱠᱟᱱᱟ᱾ ᱦᱮᱸ? ᱟᱨ ᱩᱱᱤ ᱫᱚ ᱟᱯᱚᱥᱛᱚᱞ ᱯᱚᱞ ᱫᱚ ᱱᱚᱣᱟ ᱠᱟᱛᱷᱟ ᱦᱚᱸᱭ ᱵᱟᱰᱟᱭ ᱠᱟᱱ ᱛᱟᱦᱮᱸᱜᱼᱟ, ᱦᱚᱲ ᱠᱚᱫᱚ ᱠᱚ ᱞᱟᱡᱟᱣᱜᱼᱟ ᱢᱮᱱᱛᱮ᱾ ᱚᱱᱟ ᱛᱮᱜᱮ ᱯᱟᱹᱦᱤᱞ ᱠᱚᱨᱚᱱᱛᱷᱤ ᱟᱨ ᱱᱚᱣᱟ ᱨᱮᱭᱟᱜ ᱯᱟᱹᱦᱤᱞ ᱦᱟᱹᱴᱤᱧ ᱨᱮᱭᱟᱜ 26 ᱠᱟᱹᱞᱤ ᱠᱷᱚᱱ 29 ᱠᱟᱹᱞᱤ ᱨᱮ ᱩᱱᱤ ᱫᱚᱭ ᱢᱮᱱᱮᱫ ᱠᱟᱱᱟ ᱡᱮ ᱤᱥᱚᱨ ᱫᱚ ᱞᱮᱞᱦᱟ ᱦᱚᱲ ᱠᱚᱭ ᱵᱟᱪᱷᱟᱣ ᱠᱮᱫ ᱠᱚᱣᱟ ᱢᱮᱱᱛᱮ, ᱚᱱᱟ ᱠᱚ ᱠᱟᱛᱷᱟ ᱚᱸᱰᱮ ᱫᱚ ᱩᱱᱤ ᱫᱚᱭ ᱨᱚᱲᱮᱫ ᱠᱟᱱᱟ᱾ ᱚᱸᱰᱮ ᱨᱳᱢ ᱞᱮᱠᱟᱱ ᱡᱟᱭᱜᱟ ᱨᱮ, ᱨᱳᱢ ᱞᱮᱠᱟᱱ ᱱᱟᱜᱽᱨᱟᱦᱟ ᱨᱮ ᱢᱤᱫᱴᱮᱱ ᱥᱟᱫᱷᱟᱨᱚᱱ ᱦᱚᱲ ᱠᱷᱚᱱ ᱡᱟᱱᱟᱢ ᱟᱠᱟᱱ, ᱢᱮᱛᱟᱜ ᱢᱮ, ᱵᱩᱰᱷᱟᱹᱭ ᱨᱮᱱ ᱦᱚᱯᱚᱱ, ᱵᱟᱹᱰᱤ ᱨᱮᱱ ᱦᱚᱯᱚᱱ ᱵᱟᱵᱟᱧᱪᱟᱣᱤᱡ ᱠᱟᱱᱟᱭ ᱢᱮᱱᱛᱮ ᱯᱨᱚᱪᱟᱨ ᱫᱚ ᱢᱤᱫᱴᱮᱱ ᱢᱩᱥᱠᱤᱞ ᱠᱟᱛᱷᱟ ᱛᱟᱦᱮᱸ ᱠᱟᱱᱟ᱾ ᱪᱮᱫᱟᱜ ᱡᱮ ᱦᱚᱲ ᱫᱚ ᱵᱟᱠᱚ ᱯᱟᱹᱛᱭᱟᱹᱜ ᱠᱟᱱ ᱛᱟᱦᱮᱸ ᱠᱟᱱᱟ᱾ ᱟᱨ ᱱᱚᱣᱟ ᱠᱟᱛᱷᱟ ᱞᱟᱹᱞᱟᱹᱭ ᱫᱚ ᱢᱩᱥᱠᱤᱞ ᱜᱮ ᱵᱩᱡᱷᱟᱹᱜ ᱠᱟᱱ ᱛᱟᱦᱮᱸᱫ ᱡᱮ ᱢᱤᱫᱴᱮᱱ ᱥᱟᱫᱷᱟᱨᱚᱱ ᱦᱚᱲ ᱨᱮᱱ ᱦᱚᱯᱚᱱ, ᱢᱮᱛᱟᱜ ᱢᱮ ᱵᱩᱰᱷᱟᱹᱭ ᱨᱮᱱ ᱦᱚᱯᱚᱱ, ᱛᱚ ᱢᱤᱫᱴᱮᱱ ᱫᱷᱟᱹᱨᱛᱤ ᱨᱮᱱ ᱵᱟᱵᱟᱧᱪᱟᱣᱤᱡ ᱠᱟᱱᱟᱭ ᱢᱮᱱᱛᱮ ᱪᱤᱠᱟ ᱛᱮᱠᱚ ᱯᱟᱹᱛᱭᱟᱹᱜᱼᱟ? ᱱᱤᱛ ᱦᱚᱸ ᱚᱱᱠᱟ ᱫᱚᱥᱟ ᱫᱚ ᱢᱮᱱᱟᱜ ᱜᱮᱭᱟ᱾ ᱛᱮᱦᱮᱧ ᱦᱚᱸ ᱫᱷᱟᱹᱨᱛᱤ ᱨᱮᱱ ᱦᱚᱲ ᱠᱚ ᱢᱮᱱᱟ ᱡᱮ ᱠᱷᱨᱤᱥᱴᱟᱱ ᱫᱷᱚᱨᱚᱢ ᱫᱚ ᱠᱟᱹᱴᱤᱡ ᱡᱟᱹᱛ ᱠᱚ ᱞᱟᱹᱜᱤᱫ ᱠᱟᱱᱟ᱾ ᱢᱮᱱᱠᱷᱟᱱ ᱟᱯᱚᱥᱛᱚᱞ ᱯᱚᱞ ᱫᱚ ᱟᱵᱚᱭ ᱞᱟᱹᱭ ᱵᱚᱱ ᱠᱟᱱᱟ ᱡᱮ ᱟᱵᱚ ᱫᱚ ᱵᱟᱝ ᱞᱟᱡᱟᱜ ᱡᱟᱹᱨᱩᱲ ᱠᱟᱱ ᱛᱟᱵᱚᱱᱟ᱾ ᱦᱚᱲ ᱫᱚ ᱡᱩᱫᱤ ᱨᱮᱦᱚᱸ ᱱᱚᱣᱟ ᱫᱚ ᱠᱟᱹᱴᱤᱡ ᱫᱷᱚᱨᱚᱢ ᱠᱚ ᱢᱮᱛᱟᱜ ᱟᱨ ᱠᱚ ᱞᱤᱥᱲᱟᱹᱣ ᱵᱚᱱ, ᱢᱮᱱᱠᱷᱟᱱ ᱱᱤᱭᱟᱹ ᱵᱟᱰᱟᱭ ᱡᱟᱹᱨᱩᱲ ᱠᱟᱱ ᱛᱟᱵᱚᱱᱟ ᱡᱮ ᱱᱚᱣᱟ ᱨᱮᱫᱚ ᱤᱥᱥᱚᱨᱟᱜ ᱫᱟᱲᱮ ᱢᱮᱱᱟᱜᱼᱟ ᱢᱟᱱᱣᱟ ᱠᱚ ᱵᱟᱧᱪᱟᱣ ᱠᱚ ᱞᱟᱹᱜᱤᱫ᱾ ᱩᱱ ᱚᱠᱛᱮ ᱨᱮ ᱛᱤᱨᱮ ᱟᱯᱚᱥᱛᱚᱞ ᱯᱚᱞ ᱮ ᱡᱤᱣᱮᱫᱚᱜ ᱠᱟᱱ ᱛᱟᱦᱮᱸᱜᱼᱟ, ᱨᱳᱢ ᱨᱮᱱ ᱦᱚᱲ ᱠᱚ ᱞᱟᱹᱜᱤᱫ ᱟᱭᱢᱟ ᱠᱟᱛᱷᱟ ᱚᱱᱠᱟᱱᱟᱜ ᱛᱟᱦᱮᱸ ᱠᱟᱱᱟ, ᱚᱱᱮ ᱚᱠᱟᱴᱟᱜ ᱨᱮᱠᱚ ᱫᱷᱚᱢᱚᱠ ᱫᱟᱲᱮ ᱠᱮᱭᱟ᱾ ᱩᱱᱠᱩᱣᱟᱜ ᱚᱠᱟᱴᱟᱜ ᱚᱲᱟᱜ ᱫᱩᱣᱟᱹᱨ ᱠᱚ ᱵᱮᱱᱟᱣᱮᱫ ᱠᱟᱱ ᱛᱟᱦᱮᱸᱜ, ᱚᱱᱟᱨᱮ ᱩᱱᱠᱩ ᱫᱚᱠᱚ ᱫᱷᱚᱢᱚᱠ ᱫᱟᱲᱮᱭᱟᱜ ᱠᱟᱱ ᱛᱟᱦᱮᱸᱜᱼᱟ᱾ ᱟᱠᱚᱨᱮᱱ ᱥᱤᱯᱟᱹᱦᱤ ᱨᱮᱭᱟᱜ ᱫᱟᱲᱮ ᱨᱮ ᱩᱱᱠᱩ ᱫᱚᱠᱚ ᱫᱷᱚᱢᱚᱠᱮᱫ ᱠᱟᱱ ᱛᱟᱦᱮᱸᱜᱼᱟ᱾ ᱟᱨ ᱩᱱᱠᱩ ᱨᱮᱱ ᱥᱤᱯᱟᱹᱦᱤ ᱠᱚᱫᱚ ᱫᱟᱜ ᱨᱮ, ᱡᱟᱞᱟᱯᱩᱨᱤ ᱪᱮᱛᱟᱱ ᱨᱮᱠᱚ ᱫᱟᱬᱟᱱ ᱠᱟᱱ ᱛᱟᱦᱮᱸᱫ, ᱩᱱᱠᱩ ᱨᱮᱠᱚ ᱫᱷᱚᱢᱚᱠ ᱫᱟᱲᱮ ᱠᱮᱭᱟ᱾ ᱟᱨ ᱩᱱᱠᱩᱣᱟᱜ ᱟᱹᱨᱤᱪᱟᱹᱞᱤ ᱚᱱᱠᱟᱱᱟᱜ ᱛᱟᱦᱮᱸ ᱠᱟᱱ ᱛᱟᱠᱚᱣᱟ, ᱟᱨ ᱩᱱᱠᱩᱣᱟᱜ ᱴᱮᱠᱱᱤᱠᱟᱞ ᱯᱟᱣᱟᱨ ᱚᱱᱠᱟᱱᱟᱜ ᱛᱟᱦᱮᱸ ᱠᱟᱱ ᱛᱟᱠᱚᱣᱟ, ᱚᱱᱟ ᱡᱚᱛᱚ ᱨᱮ ᱩᱱᱠᱩ ᱫᱚᱠᱚ ᱫᱷᱚᱢᱚᱠᱮᱫ ᱠᱟᱱ ᱛᱟᱦᱮᱸᱜᱼᱟ᱾ ᱢᱮᱱᱠᱷᱟᱱ ᱟᱯᱚᱥᱛᱚᱞ ᱯᱚᱞ ᱫᱚ ᱵᱟᱲᱟᱭ ᱠᱟᱱ ᱛᱟᱦᱮᱸᱜᱼᱟ ᱡᱮ ᱱᱚᱣᱟ ᱠᱚ, ᱪᱟᱦᱮ ᱫᱚ ᱴᱮᱠᱱᱤᱠᱟᱞ ᱯᱟᱣᱟᱨ ᱠᱟᱱ, ᱪᱟᱦᱮ ᱫᱚ ᱢᱤᱞᱤᱴᱟᱨᱤ ᱯᱟᱣᱟᱨ ᱠᱟᱱ, ᱪᱟᱦᱮ ᱫᱚ ᱥᱴᱨᱟᱠᱪᱟᱨ ᱯᱟᱣᱟᱨ ᱠᱟᱱ, ᱪᱟᱦᱮ ᱫᱚ ᱠᱟᱞᱪᱟᱨᱟᱞ ᱯᱟᱣᱟᱨ ᱠᱟᱱ, ᱚᱱᱟᱛᱮ ᱢᱟᱱᱣᱟ ᱡᱤᱭᱚᱱ ᱫᱚ ᱵᱟᱭ ᱵᱚᱫᱚᱞ ᱫᱟᱲᱮᱭᱟᱜᱼᱟ᱾ ᱮᱠᱮᱱ ᱡᱤᱥᱩ ᱢᱟᱥᱤᱭᱟᱜ ᱵᱷᱟᱜᱮ ᱥᱚᱢᱵᱟᱫ ᱜᱮ ᱢᱟᱱᱣᱟ ᱡᱤᱭᱚᱱ ᱫᱚᱭ ᱵᱚᱫᱚᱞ ᱫᱟᱲᱮᱭᱟᱜᱼᱟ᱾ ᱟᱨ ᱚᱱᱟᱛᱮ ᱟᱯᱚᱥᱛᱚᱞ ᱯᱚᱞ ᱫᱚᱭ ᱢᱮᱱᱫᱟ ᱡᱮ ᱤᱧ ᱫᱚ ᱵᱟᱹᱧ ᱞᱟᱡᱟᱜ ᱠᱟᱱᱟ᱾ ᱟᱨ ᱮᱴᱟᱜ ᱟᱯᱚᱥᱛᱚᱞ ᱠᱚᱦᱚᱸ ᱵᱟᱵᱚᱫ ᱛᱮᱵᱚᱱ ᱯᱟᱲᱦᱟᱣ ᱞᱮᱠᱷᱟᱱ ᱩᱱᱠᱩ ᱦᱚᱸ ᱵᱟᱠᱚ ᱞᱟᱡᱟᱣ ᱞᱮᱱᱟ᱾ ᱟᱯᱚᱥᱛᱚᱞ ᱠᱟᱹᱢᱤ ᱯᱩᱛᱷᱤ ᱫᱚᱥᱟᱨ ᱦᱟᱹᱴᱤᱧ ᱟᱨ ᱚᱱᱟ ᱨᱮᱭᱟᱜ 36 ᱠᱟᱹᱞᱤ ᱠᱷᱚᱱ 37 ᱠᱟᱹᱞᱤ ᱫᱚᱭ ᱢᱮᱱᱫᱟ, ᱚᱱᱟᱛᱮ ᱥᱟᱱᱟᱢ ᱤᱥᱨᱟᱭᱮᱞ ᱡᱟᱹᱛ ᱨᱮᱱ ᱠᱚᱫᱚ ᱱᱚᱣᱟ ᱠᱟᱛᱷᱟ ᱠᱷᱟᱹᱴᱤ ᱜᱮᱠᱚ ᱵᱟᱰᱟᱭ ᱢᱟ ᱡᱮ ᱟᱯᱮ ᱚᱠᱚᱭ ᱯᱮ ᱠᱨᱩᱥ ᱞᱮᱫᱮ, ᱤᱥᱥᱚᱨ ᱫᱚ ᱩᱱᱤ ᱡᱤᱥᱩ ᱜᱮ ᱯᱨᱚᱵᱷᱩ ᱦᱚᱸ ᱟᱨ ᱢᱟᱹᱥᱤ ᱦᱚᱸᱭ ᱦᱩᱭ ᱦᱚᱪᱚ ᱟᱠᱟᱫᱮᱭᱟ᱾ ᱱᱚᱣᱟ ᱠᱟᱛᱷᱟ ᱟᱸᱡᱚᱢ ᱠᱟᱛᱮ ᱦᱚᱲ ᱠᱚᱫᱚ ᱢᱚᱱ ᱨᱮ ᱫᱩᱠ ᱠᱚ ᱧᱟᱢ ᱠᱮᱫᱟ᱾ ᱩᱱᱠᱩ ᱫᱚ ᱯᱟᱛᱨᱟᱥ ᱟᱨ ᱮᱴᱟᱜ ᱟᱯᱚᱥᱛᱚᱞ ᱠᱚᱠᱚ ᱠᱩᱞᱤ ᱠᱮᱫ ᱠᱚᱣᱟ, "ᱮ ᱵᱚᱭᱦᱟ ᱠᱚ, ᱟᱞᱮ ᱫᱚ ᱪᱮᱫ ᱞᱮ ᱪᱤᱠᱟᱭᱟ?" ᱦᱮᱸ, ᱟᱯᱚᱥᱛᱚᱞ ᱠᱚ ᱠᱩᱞᱤ ᱠᱮᱫ ᱠᱚᱣᱟ, "ᱪᱮᱫ ᱞᱮ ᱪᱤᱠᱟᱭᱟ?" ᱫᱚᱲᱮ ᱠᱚ, ᱟᱵᱚ ᱫᱚ ᱵᱟᱝ ᱞᱟᱡᱟᱜ ᱡᱟᱹᱨᱩᱲ ᱠᱟᱱ ᱛᱟᱵᱚᱱᱟ᱾ ᱛᱤᱨᱮ ᱡᱤᱥᱩ ᱢᱟᱹᱥᱤ ᱚᱠᱚᱭ ᱫᱚᱭ ᱵᱟᱵᱟᱧᱪᱟᱣᱤᱡ ᱠᱟᱱ, ᱩᱱᱤ ᱠᱚ ᱠᱩᱨᱩᱥ ᱞᱮᱫᱮ ᱟᱨ ᱮ ᱡᱤᱣᱮᱫ ᱵᱮᱨᱮᱫ ᱮᱱ, ᱚᱱᱟ ᱠᱟᱛᱷᱟ ᱵᱚᱱ ᱞᱟᱹᱭ ᱡᱟᱹᱦᱤᱨᱟ, ᱢᱟᱱᱣᱟ ᱡᱤᱭᱚᱱ ᱫᱚ, ᱢᱟᱱᱣᱟ ᱫᱚᱠᱚ ᱵᱟᱧᱪᱟᱣᱜᱼᱟ᱾ ᱟᱯᱚᱥᱛᱚᱞ ᱯᱚᱞ ᱯᱟᱹᱦᱤᱞ ᱠᱚᱨᱤᱱᱛᱷᱤ ᱚᱱᱟᱨᱮ 18 ᱠᱟᱹᱨᱤ ᱨᱮᱦᱚᱸᱭ ᱢᱮᱱᱮᱫ ᱠᱟᱱᱟ, ᱚᱠᱚᱭ ᱱᱚᱥᱴᱚᱜ ᱨᱮᱭᱟᱜ ᱦᱚᱨ ᱛᱮᱠᱚ ᱛᱟᱲᱟᱢᱮᱫ, ᱩᱱᱠᱩ ᱴᱷᱮᱱ ᱢᱟᱹᱥᱤᱭᱟᱜ ᱜᱩᱡᱩᱜ ᱨᱮᱭᱟᱜ ᱠᱟᱛᱷᱟ ᱫᱚ ᱞᱮᱞᱦᱟᱣᱟᱱᱟᱜ ᱪᱷᱟᱰᱟ ᱟᱨ ᱪᱮᱫ ᱜᱮ ᱵᱟᱝ ᱠᱟᱱᱟ᱾ ᱢᱮᱱᱠᱷᱟᱱ ᱚᱠᱚᱭ ᱵᱟᱧᱪᱟᱣ ᱠᱚ ᱧᱟᱢ ᱞᱟᱹᱜᱤᱫᱚᱜ ᱠᱟᱱ, ᱟᱵᱚ ᱴᱷᱮᱱ ᱚᱱᱟ ᱫᱚ ᱤᱥᱥᱚᱨᱟᱜ ᱫᱟᱲᱮ ᱠᱟᱱᱟ᱾ ᱡᱩᱫᱤ ᱠᱚ ᱡᱟᱦᱟᱸᱭ ᱵᱷᱟᱜᱮ ᱥᱚᱢᱵᱟᱫ ᱵᱟᱠᱚ ᱟᱸᱡᱚᱢᱟ, ᱩᱱᱠᱩ ᱞᱟᱹᱜᱤᱫ ᱫᱚ ᱞᱮᱞᱦᱟᱣᱟᱱᱟᱜ ᱠᱟᱱᱟ᱾ ᱢᱮᱱᱠᱷᱟᱱ ᱡᱟᱦᱟᱸᱭ ᱵᱷᱟᱜᱮ ᱥᱚᱢᱵᱟᱫ ᱠᱚ ᱟᱸᱡᱚᱢᱟ, ᱚᱱᱟ ᱨᱮᱠᱚ ᱯᱟᱹᱛᱭᱟᱹᱜᱼᱟ, ᱩᱱᱠᱩ ᱞᱟᱹᱜᱤᱫ ᱫᱚ ᱤᱥᱥᱚᱨᱟᱜ ᱫᱟᱲᱮ ᱠᱟᱱᱟ ᱵᱟᱧᱪᱟᱣ ᱞᱟᱹᱜᱤᱫ᱾ ᱟᱵᱚ ᱡᱚᱛᱚ ᱠᱚ, ᱟᱵᱚ ᱫᱚ ᱵᱷᱟᱜᱮ ᱥᱚᱢᱵᱟᱫ ᱤᱭᱟᱹᱛᱮ ᱵᱟᱝ ᱞᱟᱡᱟᱣ ᱡᱟᱹᱨᱩᱲ ᱠᱟᱱᱟ᱾ ᱪᱮᱫᱟᱜ ᱡᱮ ᱱᱚᱣᱟ ᱫᱚ ᱵᱟᱧᱪᱟᱣ ᱮ ᱮᱢᱚᱜ ᱠᱟᱱᱟ᱾ ᱵᱷᱟᱜᱮ ᱥᱚᱢᱵᱟᱫ ᱫᱚ ᱢᱤᱢᱤᱫ ᱡᱟᱹᱛ ᱡᱟᱹᱛ ᱨᱮᱱ ᱠᱚ, ᱡᱟᱦᱟᱸ ᱡᱟᱭᱜᱟ ᱨᱮᱱ ᱠᱟᱱ ᱜᱮ ᱠᱤ, ᱡᱚᱛᱚ ᱜᱮ ᱵᱟᱧᱪᱟᱣ ᱨᱮᱭᱟᱜ ᱫᱟᱲᱮ ᱚᱱᱟ ᱵᱷᱟᱜᱮ ᱥᱚᱢᱵᱟᱫ ᱨᱮᱫᱚ ᱢᱮᱱᱟᱜᱼᱟ᱾ ᱮᱱᱛᱮ ᱱᱚᱣᱟ ᱵᱷᱟᱜᱮ ᱥᱚᱢᱵᱟᱫ ᱫᱚ ᱡᱚᱛᱚ ᱦᱚᱲ ᱠᱚ ᱞᱟᱹᱜᱤᱫ ᱠᱟᱱᱟ᱾ ᱯᱟᱹᱦᱤᱞ ᱫᱚ ᱡᱤᱦᱩᱫᱤ ᱠᱚ ᱞᱟᱹᱜᱤᱫ, ᱟᱨ ᱤᱱᱟᱹ ᱠᱟᱛᱮ ᱮᱴᱟᱜ ᱡᱟᱹᱛ ᱠᱚ ᱞᱟᱹᱜᱤᱫ ᱦᱚᱸ᱾ ᱟᱵᱚ ᱫᱚ ᱱᱚᱣᱟ ᱤᱭᱟᱹᱛᱮ ᱦᱚᱸ ᱵᱟᱝ ᱞᱟᱡᱟᱜ ᱡᱟᱹᱨᱩᱲ ᱠᱟᱱᱟ᱾ ᱯᱟᱹᱦᱤᱞᱟᱜ ᱫᱚᱵᱚᱱ ᱧᱮᱞ ᱠᱮᱫᱟ, ᱪᱮᱫᱟᱜ ᱡᱮ ᱱᱚᱣᱟ ᱫᱚ ᱤᱥᱥᱚᱨᱟᱜ ᱫᱟᱲᱮ ᱢᱮᱱᱟᱜᱼᱟ ᱱᱚᱣᱟ ᱨᱮ᱾ ᱫᱚᱥᱟᱨᱟᱜ ᱫᱚ, ᱮᱱᱛᱮ ᱵᱷᱟᱜᱮ ᱥᱚᱢᱵᱟᱫ ᱫᱚ ᱤᱥᱥᱚᱨᱮ ᱚᱠᱚᱭ ᱠᱟᱱᱟ, ᱚᱱᱟᱭ ᱥᱚᱫᱚᱨ ᱤᱫᱤ ᱠᱟᱱᱟ᱾ ᱟᱫᱚ ᱚᱱᱟᱛᱮ ᱛᱤᱨᱮ ᱵᱷᱟᱜᱮ ᱥᱚᱢᱵᱟᱫ ᱵᱚᱱ ᱞᱟᱹᱭᱮᱫ ᱠᱟᱱᱟ, ᱟᱵᱚ ᱫᱚ ᱤᱥᱥᱚᱨ ᱵᱚᱱ ᱥᱚᱫᱚᱨ ᱤᱫᱤ ᱠᱟᱱᱟ᱾ ᱟᱫᱚ ᱵᱷᱟᱜᱮ ᱥᱚᱢᱵᱟᱫ ᱫᱚ ᱪᱮᱫ ᱮ ᱥᱚᱫᱚᱨᱮᱫ ᱠᱟᱱᱟ? ᱵᱷᱟᱜᱮ ᱥᱚᱢᱵᱟᱫ ᱫᱚ ᱱᱚᱣᱟᱭ ᱥᱚᱫᱚᱨᱮᱫ ᱠᱟᱱᱟ ᱡᱮ ᱤᱥᱥᱚᱨ ᱫᱚᱭ ᱚᱠᱚᱭ ᱠᱟᱱᱟ ᱢᱮᱱᱛᱮ᱾ ᱡᱮᱱᱮᱥᱤᱥ ᱯᱩᱛᱷᱤ ᱟᱨ 18 ᱦᱟᱹᱴᱤᱧ 20 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟ ᱵᱚᱱ ᱧᱮᱞᱮᱫ ᱠᱟᱱᱟ ᱡᱮ ᱩᱱᱤ ᱫᱚ ᱫᱷᱟᱹᱨᱛᱤ ᱨᱮᱱ ᱵᱤᱪᱟᱹᱨᱤᱡ ᱠᱟᱱᱟᱭ ᱢᱮᱱᱛᱮ᱾ ᱩᱱᱤ ᱫᱚ ᱫᱷᱚᱨᱚᱢ ᱛᱮ ᱫᱷᱟᱹᱨᱛᱤ ᱵᱤᱪᱟᱹᱨᱟ᱾ ᱚᱞ ᱠᱟᱱᱟ, ᱱᱚᱣᱟ ᱫᱚ ᱟᱢ ᱞᱟᱹᱜᱤᱫ ᱵᱟᱝ ᱦᱩᱭ ᱫᱟᱲᱮᱭᱟᱜᱼᱟ᱾ ᱵᱟᱹᱲᱤᱡ ᱦᱚᱲ ᱠᱚ ᱥᱟᱶᱛᱮ ᱫᱷᱚᱨᱚᱢ ᱦᱚᱲ ᱠᱚᱢ ᱢᱟᱨᱟᱣ ᱠᱚ, ᱚᱱᱟ ᱫᱚ ᱵᱟᱝ ᱦᱩᱭ ᱫᱟᱲᱮᱭᱟᱜᱼᱟ᱾ ᱫᱷᱟᱹᱨᱛᱤ ᱨᱮᱱ ᱵᱤᱪᱟᱹᱨᱤᱡ ᱫᱚ ᱪᱮᱫ ᱦᱚᱠ ᱨᱮᱭᱟᱜ ᱵᱟᱭ ᱵᱤᱪᱟᱹᱨᱟ? ᱟᱹᱰᱤ ᱯᱩᱥᱴᱟᱹᱣ ᱛᱮ ᱤᱥᱥᱚᱨ ᱫᱚᱭ ᱫᱷᱟᱹᱨᱛᱤ ᱨᱮᱱ ᱵᱤᱪᱟᱹᱨᱤᱡ ᱠᱟᱱᱟ᱾ ᱚᱱᱟ ᱵᱷᱟᱜᱮ ᱥᱚᱢᱵᱟᱫ ᱛᱮ ᱱᱚᱣᱟᱭ ᱥᱚᱫᱚᱨ ᱤᱫᱤ ᱠᱟᱱᱟ᱾ ᱟᱨ ᱤᱱᱟᱹ ᱠᱟᱛᱮ ᱵᱚᱱ ᱧᱮᱞᱮᱫ ᱠᱟᱱᱟ, ᱤᱥᱥᱚᱨ ᱫᱚ ᱪᱮᱫ ᱮ ᱪᱤᱠᱟ ᱠᱮᱫᱟ, ᱚᱱᱟ ᱦᱚᱸ ᱵᱷᱟᱜᱮ ᱥᱚᱢᱵᱟᱫ ᱫᱚᱭ ᱥᱚᱫᱚᱨᱮᱫ ᱠᱟᱱᱟ᱾ ᱤᱥᱥᱚᱨ ᱫᱚᱭ ᱪᱮᱫ ᱪᱤᱠᱟ ᱠᱮᱫᱟ? ᱩᱱᱤ ᱫᱚ ᱡᱤᱥᱩ ᱢᱟᱹᱥᱤ ᱠᱩᱞ ᱠᱮᱫᱮᱭᱟ ᱢᱟᱱᱣᱟ ᱠᱚ ᱫᱷᱚᱨᱚᱢ ᱦᱩᱭ ᱦᱚᱪᱚ ᱠᱚ ᱞᱟᱹᱜᱤᱫ᱾ ᱟᱨ ᱩᱱᱤ ᱡᱤᱥᱩ ᱢᱟᱹᱥᱤ ᱦᱮᱡ ᱮᱱᱛᱮ, ᱩᱱᱤ ᱠᱨᱩᱥ ᱨᱮ ᱜᱚᱡ ᱮᱱᱛᱮ, ᱩᱱᱤ ᱨᱮᱠᱚ ᱯᱟᱹᱛᱭᱟᱹᱜ ᱦᱚᱲ ᱫᱚ ᱫᱷᱚᱨᱚᱢ ᱠᱚ ᱦᱩᱭᱩᱜᱼᱟ᱾ ᱟᱨ ᱵᱷᱟᱜᱮ ᱥᱚᱢᱵᱟᱫ ᱫᱚ ᱤᱥᱚᱨ ᱪᱤᱞᱤᱭ ᱥᱚᱫᱚᱨ ᱫᱮ ᱠᱟᱱᱟ? ᱩᱱᱤ ᱫᱚ ᱱᱚᱣᱟᱭ ᱥᱚᱫᱚᱨᱮᱫ ᱠᱟᱱᱟ ᱡᱮ ᱤᱥᱚᱨ ᱫᱚ ᱪᱮᱫ ᱮ ᱮᱢᱟᱜ ᱵᱚᱱᱟ ᱢᱮᱱᱛᱮ, ᱪᱮᱫ ᱮ ᱮᱢᱟᱜ ᱵᱚᱱᱟ? ᱩᱱᱤ ᱫᱚ ᱫᱷᱚᱨᱚᱢ ᱨᱮᱭᱟᱜ ᱫᱟᱱ ᱠᱚᱭ ᱮᱢᱟᱜ ᱵᱚᱱᱟ᱾ ᱡᱤᱥᱩ ᱢᱟᱹᱥᱤ ᱠᱨᱩᱥ ᱨᱮ ᱜᱚᱡ ᱮᱱᱛᱮ ᱟᱵᱚ ᱫᱷᱚᱨᱚᱢ ᱨᱮᱭᱟᱜ ᱫᱟᱱ ᱠᱚᱭ ᱮᱢᱟᱜ ᱵᱚᱱᱟ᱾ ᱫᱩᱲᱤ ᱠᱚ, ᱱᱚᱣᱟ ᱨᱳᱢᱤ ᱠᱚᱣᱟᱜ ᱪᱤᱴᱷᱤ ᱨᱮ ᱫᱷᱚᱨᱚᱢ ᱛᱮ ᱥᱮ ᱫᱷᱟᱨᱢᱤᱠᱛᱟ, ᱱᱚᱣᱟ ᱫᱚ ᱢᱤᱫᱴᱮᱱ ᱠᱷᱟᱥ ᱵᱤᱥᱚᱭ ᱠᱟᱱᱟ᱾ ᱠᱚᱢ ᱥᱮ ᱠᱚᱢ 33 ᱫᱷᱟᱣ ᱜᱟᱱ ᱱᱚᱣᱟ ᱫᱚ ᱥᱚᱵᱫᱚ ᱫᱚ ᱞᱟᱲᱪᱟᱲ ᱠᱟᱱᱟ᱾ ᱡᱤᱥᱩ ᱢᱟᱹᱥᱤ ᱦᱚᱛᱮᱛᱮ ᱟᱵᱚ ᱡᱚᱛᱚ ᱠᱚ ᱵᱷᱟᱜᱮ ᱥᱚᱢᱵᱟᱫ ᱟᱸᱡᱚᱢ ᱠᱟᱛᱮ ᱟᱵᱚ ᱫᱚ ᱫᱷᱚᱨᱚᱢ ᱵᱚᱱ ᱦᱩᱭ ᱠᱟᱱᱟ᱾ ᱚᱱᱟ ᱛᱮᱜᱮ ᱟᱵᱚ ᱫᱚ ᱵᱟᱝ ᱞᱟᱡᱟᱣ ᱡᱟᱹᱨᱩᱲ ᱠᱟᱱᱟ᱾ ᱟᱫᱚ ᱚᱱᱟ ᱛᱮᱜᱮ ᱤᱥᱚᱨ ᱵᱟᱵᱟ ᱟᱵᱚ ᱡᱚᱛᱚ ᱠᱚᱭ ᱜᱚᱲᱚ ᱟᱵᱚᱱ ᱢᱟ, ᱡᱮᱢᱚᱱ ᱟᱵᱚ ᱫᱚ ᱵᱷᱟᱜᱮ ᱥᱚᱢᱵᱟᱫ ᱯᱨᱚᱪᱟᱨ ᱦᱚᱲ ᱠᱚᱵᱚᱱ ᱦᱩᱭᱩᱜ, ᱡᱟᱦᱟᱸ ᱨᱮᱜᱮ ᱵᱚᱱ ᱪᱟᱞᱟᱜ, ᱡᱮᱢᱚᱱ ᱵᱷᱟᱜᱮ ᱥᱚᱢᱵᱟᱫ ᱵᱚᱱ ᱯᱨᱚᱪᱟᱨ ᱫᱟᱲᱮᱭᱟᱜ᱾ ᱤᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ᱾ परमेश्वर हम सबों को आशीष देने पाए᱾ ᱟᱵᱚ ᱫᱚ ᱵᱤᱥᱣᱟᱥᱤᱭᱟᱜ ᱵᱷᱟᱜᱤ ᱜᱩᱱ ᱠᱚ ᱵᱟᱵᱚᱫ ᱛᱮ ᱟᱵᱚ ᱫᱚᱵᱚᱱ ᱟᱸᱡᱚᱢ ᱠᱮᱫᱟ᱾ ᱫᱮᱞᱟ, ᱟᱵᱚᱣᱟᱜ ᱡᱤᱭᱚᱱ ᱨᱮ ᱱᱚᱣᱟ ᱜᱩᱱ ᱠᱚ ᱵᱟᱲᱟᱭ ᱦᱩᱭᱩᱜ ᱡᱟᱹᱨᱩᱲ ᱠᱟᱱ ᱛᱟᱵᱚᱱᱟ, ᱡᱮ ᱟᱵᱚ ᱫᱚ ᱤᱥᱚᱨ ᱥᱟᱨᱦᱟᱣ ᱜᱩᱱ ᱟᱵᱚ ᱨᱮᱫᱚ ᱦᱩᱭᱩᱜ ᱡᱟᱹᱨᱩᱲ ᱠᱟᱱᱟ᱾ ᱟᱵᱚ ᱨᱮᱫᱚ ᱠᱚᱭ ᱡᱚᱝ ᱡᱤᱵᱚᱱ ᱦᱩᱭᱩᱜ ᱡᱟᱹᱨᱩᱲ ᱠᱟᱱᱟ᱾ ᱟᱵᱚ ᱨᱮᱫᱚ ᱦᱚᱲ ᱩᱥᱠᱩᱨ ᱠᱚᱣᱟᱜ ᱜᱩᱱ ᱦᱩᱭᱩᱜ ᱡᱟᱹᱨᱩᱲ ᱠᱟᱱᱟ᱾ ᱟᱵᱚ ᱨᱮᱫᱚ ᱟᱵᱚᱣᱟᱜ ᱡᱤᱭᱚᱱ ᱫᱚ ᱡᱚ ᱵᱟᱦᱟ ᱜᱩᱱ ᱦᱩᱭᱩᱜ ᱡᱟᱹᱨᱩᱲ ᱠᱟᱱᱟ᱾ ᱟᱵᱚ ᱞᱟᱹᱜᱤᱫ ᱫᱚ ᱵᱷᱟᱜᱮ ᱥᱚᱢᱵᱟᱫ ᱞᱟᱹᱜᱤᱫ ᱛᱮ ᱨᱤᱱ ᱟᱠᱟᱱ ᱞᱮᱠᱟ ᱦᱚᱲ ᱦᱩᱭ ᱟᱴᱠᱟᱨᱚᱜ ᱡᱟᱹᱨᱩᱲ ᱠᱟᱱᱟ᱾ ᱨᱤᱱ ᱟᱠᱟᱫ ᱦᱚᱲ ᱵᱚᱱ ᱵᱩᱡᱷᱟᱹᱜ ᱢᱟ᱾ ᱟᱨ ᱤᱱᱟᱹ ᱠᱟᱛᱮ ᱵᱚᱱ ᱧᱮᱞ ᱠᱮᱫᱟ, ᱢᱩᱪᱟᱹᱫᱟᱜ ᱫᱚ ᱟᱵᱚ ᱫᱚ ᱵᱷᱟᱜᱮ ᱥᱚᱢᱵᱟᱫ ᱯᱨᱚᱪᱟᱨ ᱦᱚᱲ ᱦᱩᱭᱩᱜ ᱡᱟᱹᱨᱩᱲ ᱠᱟᱱᱟ᱾ ᱢᱤᱫᱴᱮᱱ ᱵᱤᱥᱣᱟᱥᱤ ᱫᱚ ᱵᱷᱟᱜᱮ ᱥᱚᱢᱵᱟᱫ ᱯᱨᱚᱪᱟᱨ ᱨᱮᱭᱟᱜ ᱜᱩᱱ ᱦᱩᱭᱩᱜ ᱡᱟᱹᱨᱩᱲ ᱠᱟᱱᱟ᱾ ᱤᱥᱚᱨ ᱵᱟᱵᱟ ᱱᱤᱭᱟᱹ ᱠᱚ ᱠᱟᱛᱷᱟ ᱛᱮ ᱟᱵᱚ ᱡᱚᱛᱚ ᱠᱚᱭ ᱵᱷᱚᱨ ᱵᱚᱱ ᱢᱟ᱾ ᱡᱩᱫᱤ ᱱᱚᱣᱟ ᱠᱚ ᱜᱩᱱ ᱟᱵᱚᱣᱟᱜ ᱡᱤᱭᱚᱱ ᱨᱮ ᱚᱠᱩᱞᱟᱹᱝ ᱮᱱ ᱠᱷᱟᱱ, ᱟᱵᱚ ᱫᱮᱵᱚᱱ ᱦᱟᱨᱟᱭ ᱢᱟ᱾ ᱤᱥᱚᱨ ᱵᱟᱵᱟ ᱟᱵᱚ ᱡᱚᱛᱚ ᱠᱚ, ᱟᱯᱮ ᱡᱚᱛᱚ ᱠᱚᱭ ᱵᱷᱚᱨ ᱯᱮ ᱢᱟ᱾ परमेश्वर हम सबों को आशीष दे᱾ ᱫᱮᱞᱟ ᱵᱚᱱ ᱠᱚᱭᱟ᱾ आइए हम लोग प्रार्थना करें। ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱢ ᱫᱚ ᱛᱮᱦᱮᱧ ᱟᱢᱟᱜ ᱠᱟᱛᱷᱟ ᱠᱚ ᱜᱟᱱᱰᱚᱱ ᱨᱮᱢ ᱵᱷᱚᱨᱟᱫ ᱞᱮᱭᱟ᱾ ᱟᱨ ᱵᱤᱥᱣᱟᱥᱤᱭᱟᱜ ᱵᱷᱟᱹᱜᱤ ᱜᱩᱱ ᱠᱚ ᱱᱚᱣᱟ ᱵᱚᱦᱚᱜ ᱠᱟᱛᱷᱟ ᱠᱷᱚᱱ ᱜᱟᱱᱰᱚᱱ ᱨᱮᱢ ᱟᱹᱭᱩᱨ ᱠᱮᱫ ᱞᱮᱭᱟ᱾ ᱠᱚᱭᱮᱜ ᱠᱟᱹᱱᱟᱹᱧ ᱵᱟᱵᱟ, ᱛᱤᱱᱟᱹᱜ ᱦᱚᱲ ᱫᱚ ᱟᱢᱟᱜ ᱠᱟᱛᱷᱟ ᱠᱚ ᱟᱸᱡᱚᱢ ᱠᱮᱫᱟ ᱟᱨ ᱠᱚ ᱟᱸᱡᱚᱢᱟ, ᱡᱚᱛᱚ ᱜᱮ ᱢᱤᱫᱴᱮᱱ ᱵᱷᱟᱹᱜᱤ ᱜᱩᱱ ᱠᱚᱛᱮ, ᱡᱚᱛᱚᱣᱟᱜ ᱵᱷᱟᱹᱜᱤ ᱜᱩᱱ ᱠᱚᱛᱮ ᱯᱮᱨᱮᱡ ᱟᱨ ᱯᱩᱨᱩᱱ ᱟᱠᱟᱭ ᱫᱚᱦᱚ ᱠᱚᱢᱮ᱾ ᱮ ᱯᱨᱚᱵᱷᱩ, ᱟᱢᱨᱮᱱ ᱜᱩᱛᱤᱢ ᱞᱟᱲᱪᱟᱲ ᱠᱮᱫᱮᱭᱟ, ᱚᱱᱟ ᱧᱩᱛᱩᱢ ᱛᱮ ᱟᱹᱰᱤ ᱟᱹᱰᱤ ᱥᱟᱨᱦᱟᱣ᱾ ᱯᱨᱚᱵᱷᱩᱧ ᱠᱚᱭᱮᱫ ᱠᱟᱱᱟ, ᱟᱞᱮ ᱡᱚᱛᱚ ᱠᱚᱣᱟᱜ ᱡᱤᱭᱚᱱ ᱨᱮ ᱱᱚᱣᱟ ᱵᱷᱟᱹᱜᱤ ᱜᱩᱱ ᱠᱚ ᱦᱩᱭ ᱦᱚᱪᱚᱭ ᱢᱮ ᱵᱟᱲᱮ᱾ ᱦᱮᱸ ᱯᱨᱚᱵᱷᱩ, ᱥᱟᱱᱟᱢ ᱠᱚ ᱟᱢᱟᱜ ᱛᱤ ᱨᱮᱜᱮ ᱞᱮ ᱡᱤᱢᱟᱹᱭᱮᱱᱟ ᱯᱨᱚᱵᱷᱩ᱾ ᱟᱢᱟᱜ ᱢᱚᱦᱤᱢᱟ ᱞᱟᱹᱜᱤᱫ ᱫᱟᱨᱟ ᱠᱟᱱ ᱫᱤᱱ ᱨᱮ ᱵᱟᱹᱲᱛᱤ ᱜᱮ ᱞᱟᱲᱪᱟᱲ ᱞᱮᱢᱮ᱾ ᱡᱚᱛᱚ ᱟᱢᱟᱜ ᱛᱤ ᱨᱮ ᱡᱤᱢᱟᱹ ᱛᱩᱞᱩᱡ ᱱᱤᱭᱟᱹ ᱦᱩᱰᱤᱧ ᱱᱟᱹᱨ ᱠᱚᱭ ᱡᱚᱝ ᱫᱩᱲᱤ ᱵᱟᱵᱟᱧᱪᱚᱭ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ᱾ ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧᱨᱮᱱ ᱤᱥᱚᱨ, ᱤᱧᱨᱮᱱ ᱜᱚᱲᱚ ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛ ᱮᱫ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛ ᱮᱫ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛ ᱮᱫ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛ